ᱫᱩᱲᱩᱵᱼᱟ᱾ ᱟᱨ ᱞᱟᱛᱟᱨ ᱨᱮᱫᱚ ᱴᱷᱟᱹᱠᱩᱨ ᱫᱟᱜ ᱮ ᱵᱟᱸᱫᱤ ᱫᱚᱦᱚ ᱟᱠᱟᱫᱟ, ᱮᱠᱷᱚᱱᱳ ᱥᱤᱞ ᱠᱚᱨᱟ ᱜᱮ ᱢᱮᱱᱟᱜᱼᱟ᱾ ᱡᱟᱛᱮ ᱫᱷᱟᱹᱨᱛᱤ ᱨᱮ ᱟᱭᱟᱜ ᱥᱤᱨᱡᱚᱱ ᱨᱮᱱ ᱦᱚᱲ ᱡᱟᱦᱟᱸᱭ ᱚᱱᱟ ᱡᱤᱵᱟᱱᱩ ᱥᱮ ᱨᱳᱜᱚ ᱥᱮ ᱱᱩᱠᱩ ᱱᱟᱥᱟᱣ ᱠᱟᱛᱮ ᱢᱟᱹᱱᱢᱤ ᱵᱟᱠᱚ ᱱᱚᱥᱴᱚ ᱫᱟᱲᱮᱭᱟᱠᱚ, ᱪᱤᱞᱤ ᱦᱚᱸ ᱵᱟᱠᱚ ᱱᱚᱥᱴᱚ ᱫᱟᱲᱮᱭᱟᱠᱚ᱾ ᱚᱱᱟᱛᱮ ᱟᱵᱚᱣᱟᱜ ᱯᱨᱚᱛᱛᱮᱠᱴᱤ ᱟᱴᱷᱟᱲ ᱟᱴᱷᱟᱲ ᱞᱮᱭᱟᱨ ᱱᱚᱣᱟ ᱫᱷᱤᱨᱤ ᱵᱩᱨᱩ ᱞᱟᱛᱟᱨ ᱨᱮ ᱴᱷᱟᱹᱠᱩᱨ ᱥᱟᱡᱟᱣ ᱮ ᱫᱚᱦᱚ ᱟᱠᱟᱫᱟ᱾ ᱚᱱᱟ ᱫᱚ ᱯᱟᱛᱟᱞ ᱯᱩᱨᱤ ᱠᱚ ᱢᱮᱛᱟᱜ ᱠᱟᱱᱟ᱾ ᱛᱟᱦᱞᱮ ᱯᱟᱛᱟᱞ ᱯᱩᱨᱤ ᱫᱚ ᱮᱠᱮᱱ ᱱᱚᱝᱠᱟ ᱫᱟᱜ ᱟᱨ ᱫᱟᱜ, ᱥᱮᱨᱢᱟ ᱯᱩᱨᱤ ᱫᱚ ᱴᱷᱟᱹᱠᱩᱨ ᱴᱷᱟᱹᱠᱨᱟᱹᱱ, ᱢᱚᱧᱪᱚᱯᱩᱨᱤ ᱫᱚ ᱫᱷᱩᱛ ᱜᱮ ᱫᱚᱲᱚᱢ ᱛᱷᱤᱨ ᱛᱷᱟᱨ ᱛᱟᱦᱮᱸ ᱠᱟᱱᱟ᱾ ᱴᱷᱟᱹᱠᱩᱨ ᱚᱱᱟ ᱢᱚᱧᱪᱚᱵᱟᱱᱤ ᱤᱥᱤᱱ ᱠᱚᱬ ᱨᱮ ᱟᱭᱟᱜ ᱥᱤᱥᱤᱨᱡᱚᱱ ᱨᱮ ᱞᱩᱜᱩ ᱵᱩᱨᱩ ᱜᱷᱟᱱᱴᱟ ᱵᱟᱲᱮ ᱧᱩᱛᱩᱢ ᱛᱮ ᱢᱤᱫᱴᱟᱝ ᱵᱩᱨᱩ ᱫᱚᱦᱚ ᱞᱮᱫᱟ᱾ ᱚᱱᱟ ᱫᱚ ᱟᱯᱟᱞᱮᱫ ᱠᱟᱛᱷᱟ ᱠᱟᱱᱟ, ᱫᱷᱟᱹᱨᱛᱤ ᱨᱮᱱᱟᱜ ᱠᱳᱱᱳ ᱵᱩᱨᱩ ᱫᱚ ᱵᱟᱝ ᱠᱟᱱᱟ᱾ ᱦᱟᱱᱟ ᱞᱟᱞᱜᱚᱲ ᱨᱮᱱᱟᱜ ᱵᱩᱨᱩ ᱥᱮ ᱵᱳᱠᱟᱨᱳ ᱨᱮᱱᱟᱜ ᱵᱩᱨᱩ, ᱚᱱᱟ ᱵᱩᱨᱩ ᱫᱚ ᱵᱟᱝ ᱠᱟᱱᱟ᱾ ᱥᱤᱥᱤᱨᱡᱚᱱ ᱨᱟᱹᱲ ᱠᱟᱱᱟ ᱱᱚᱣᱟ ᱫᱚ᱾ ᱱᱚᱣᱟ ᱠᱟᱛᱷᱟ ᱦᱤᱥᱟᱹᱵ ᱞᱮᱠᱷᱟᱱ ᱫᱚ ᱡᱤᱣᱤ ᱛᱟᱞᱟᱨᱮ ᱱᱚᱣᱟ ᱢᱮᱱᱟᱜᱼᱟ᱾ ᱛᱟᱦᱞᱮ ᱚᱱᱟ ᱤᱥᱤᱱ ᱠᱚᱬ ᱨᱮ ᱞᱩᱜᱩ ᱵᱩᱨᱩ ᱛᱟᱦᱮᱸ ᱠᱟᱱᱟ, ᱞᱩᱜᱩ ᱵᱩᱨᱩ ᱢᱤᱫᱴᱟᱝ ᱰᱷᱚᱸᱰᱚᱨᱮ ᱫᱚᱦᱚ ᱞᱮᱫᱟ ᱴᱷᱟᱹᱠᱩᱨ᱾ ᱱᱚᱣᱟ ᱰᱷᱚᱸᱰᱚᱨ ᱛᱮ ᱟᱭᱟᱜ ᱥᱤᱥᱤᱨᱡᱚᱱ ᱨᱟᱹᱲ ᱫᱟᱯᱟᱞᱮ ᱫᱚᱦᱚ ᱞᱮᱫᱟ᱾ ᱫᱷᱤᱨᱤ ᱜᱚᱨᱥᱤᱱᱤ ᱠᱟᱯᱟᱴ ᱛᱮ ᱱᱚᱣᱟ ᱥᱤᱧ ᱮ ᱫᱚᱦᱚ ᱞᱮᱫᱟ᱾ ᱛᱚ ᱴᱷᱟᱹᱠᱩᱨ ᱟᱡ ᱨᱮᱱ ᱚᱲᱟᱜ ᱜᱚᱢᱠᱮ ᱢᱮᱱᱮ ᱴᱷᱟᱹᱠᱨᱟᱹᱱ ᱥᱚᱸᱜᱮ, ᱟᱵᱚᱨᱮᱱ ᱟᱭᱳ ᱥᱚᱸᱜᱮ, ᱭᱩ ᱥᱚᱸᱜᱮ, ᱱᱚᱣᱟ ᱛᱨᱤᱵᱷᱩᱵᱚᱱ ᱨᱮᱱ ᱡᱟᱦᱟᱸᱭ ᱭᱩ, ᱩᱱᱤ ᱥᱚᱸᱜᱮ ᱯᱚᱨᱟᱢᱚᱨᱥᱚ ᱠᱟᱛᱮ ᱢᱮᱱ ᱠᱮᱫᱟᱭ, ᱮ ᱴᱷᱟᱹᱠᱨᱟᱹᱱ, ᱱᱚᱜᱼᱚᱭ ᱟᱞᱟᱝ ᱫᱚ ᱮᱥᱠᱟᱨ ᱜᱮ ᱥᱮᱨᱢᱟ ᱯᱩᱨᱤ ᱨᱮ ᱢᱮᱱᱟᱜ ᱞᱟᱝᱟ, ᱯᱮ ᱯᱩᱨᱤ ᱨᱮ ᱫᱮᱞᱟᱝ ᱫᱟᱨᱥᱟ ᱫᱟᱲᱮᱭᱟᱜᱼᱟ᱾ ᱟᱞᱟᱝ ᱨᱮᱱᱟᱜ ᱥᱟᱱᱟᱢ ᱥᱤᱥᱤᱨᱡᱚᱱ ᱨᱟᱹᱲ ᱯᱮ ᱯᱩᱨᱤ ᱞᱟᱝ ᱟᱹᱛᱤᱧ ᱛᱮ ᱯᱮ ᱯᱩᱨᱤ ᱞᱟᱝ ᱠᱷᱚᱞᱚᱱᱟ, ᱟᱞᱟᱝ ᱨᱮᱱ ᱥᱟᱯᱟᱵ ᱵᱚᱸᱜᱟ ᱵᱩᱨᱩ ᱞᱟᱝ ᱵᱮᱨᱮᱫ ᱡᱚᱝᱟ᱾ ᱛᱟᱵᱚ ᱴᱷᱟᱹᱠᱩᱨᱟᱜ ᱱᱚᱣᱟ ᱡᱮᱢᱚᱱ ᱠᱟᱛᱷᱟᱭ ᱞᱟᱹᱭ ᱠᱮᱫ, ᱴᱷᱟᱹᱠᱨᱟᱹᱱᱮ ᱢᱮᱱ ᱠᱮᱫᱟ, ᱪᱮᱫ ᱤᱧ ᱞᱟᱹᱭᱟ ᱤᱧ ᱫᱚ? ᱤᱧ ᱢᱟ ᱟᱢ ᱜᱮ ᱜᱟᱹᱞᱤᱢ ᱠᱟᱱ ᱛᱤᱧ, ᱜᱚᱸᱥᱟᱭ ᱠᱟᱱ ᱛᱤᱧ᱾ ᱟᱢ ᱡᱟᱢ ᱩᱭᱦᱟᱹᱨᱮᱫ ᱛᱟᱞᱟᱝ ᱚᱱᱠᱟ ᱜᱮ ᱠᱟᱹᱢᱤ ᱢᱮ᱾ ᱴᱷᱟᱹᱠᱩᱨ ᱫᱚ ᱜᱚᱸᱥᱟᱭᱮ ᱢᱮᱛᱟᱭᱟ, ᱴᱷᱟᱹᱠᱨᱟᱹᱱᱮ ᱢᱮᱛᱟᱭ ᱜᱚᱸᱥᱟᱭ᱾ ᱟᱵᱚ ᱫᱚ ᱱᱩᱭ ᱴᱷᱟᱹᱠᱩᱨ ᱫᱚ ᱟᱵᱚ ᱫᱮᱵᱟᱞᱳᱠ ᱨᱮᱱ ᱦᱚᱸ ᱫᱮᱵᱟᱞᱳᱠ ᱠᱟᱱ ᱛᱮ, ᱢᱮᱱᱠᱷᱟᱱ ᱢᱟᱨᱟᱝ ᱵᱩᱨᱩ ᱡᱟᱦᱮᱨ ᱮᱨᱟ ᱨᱮᱱ ᱦᱚᱸ ᱟᱨᱚ ᱥᱤᱥᱤᱨᱡᱟᱹᱣᱤᱡ ᱠᱟᱱ ᱛᱮ, ᱴᱷᱟᱹᱠᱩᱨ ᱫᱚ ᱥᱚᱡᱷᱮ ᱵᱟᱵᱚᱱ ᱫᱮᱵᱟ ᱥᱮᱵᱟ ᱫᱟᱲᱮᱭᱟᱭᱟ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱟᱨ ᱢᱚᱬᱮ ᱠᱚ ᱛᱩᱨᱩᱭ ᱠᱚ, ᱱᱩᱠᱩ ᱥᱟᱱᱟᱢ ᱫᱤᱥᱚᱢ ᱵᱚᱸᱜᱟ ᱵᱩᱨᱩ ᱛᱟᱞᱟᱛᱮ ᱴᱷᱟᱹᱠᱩᱨ ᱫᱚᱵᱚᱱ ᱥᱮᱵᱟᱭᱮᱭᱟ᱾ ᱚᱱᱟᱛᱮ ᱡᱚᱠᱷᱚᱱ ᱵᱚᱱ ᱵᱚᱸᱜᱟᱭᱟ, ᱮᱱᱟᱝ ᱵᱚᱱ ᱵᱚᱸᱜᱟ ᱠᱮᱫ ᱫᱚ, ᱢᱮᱱᱟᱵᱚᱱ, "ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱮᱨᱟ, ᱡᱚᱛᱚᱢ ᱠᱟᱛᱷᱟ ᱨᱮᱜᱮ ᱡᱚᱦᱟᱨ ᱜᱚᱸᱥᱟᱭ ᱵᱚᱱ ᱞᱟᱹᱭᱮᱜᱼᱟ᱾ ᱱᱚᱣᱟ ᱡᱮ ᱜᱚᱸᱥᱟᱭ ᱵᱚᱱ ᱞᱟᱹᱭᱮᱫ ᱫᱚ, ᱱᱩᱭ ᱜᱮ ᱴᱷᱟᱹᱠᱩᱨ ᱠᱟᱱᱟᱭ᱾ ᱛᱚ ᱱᱩᱭ ᱴᱷᱟᱹᱠᱨᱟᱹᱱᱮ ᱢᱮᱛᱟᱫᱮᱭᱟ, "ᱜᱚᱸᱥᱟᱭ, ᱟᱢ ᱜᱮᱛᱚ ᱜᱟᱹᱞᱤᱢ ᱠᱟᱱᱟᱢ ᱯᱮ ᱯᱩᱨᱤ ᱨᱮᱱ, ᱟᱢ ᱡᱩᱫᱤᱢ ᱢᱚᱱᱮ ᱠᱷᱟᱱ ᱫᱚ ᱢᱟ ᱤᱱᱠᱟᱹ ᱜᱮ ᱠᱟᱹᱢᱤ ᱛᱟᱞᱟᱝ ᱢᱮ᱾" ᱛᱚ ᱴᱷᱟᱹᱠᱩᱨ ᱟᱭᱟᱜ ᱩᱫᱩᱜ ᱠᱟᱹᱴᱩᱵ ᱛᱮ ᱚᱱᱟ ᱢᱚᱧᱪᱚᱯᱩᱨᱤ ᱦᱩᱨ ᱦᱩᱨ ᱟᱹᱪᱩᱨ ᱮᱦᱚᱵ ᱠᱮᱫᱟ᱾ ᱦᱩᱨ ᱦᱩᱨ ᱠᱟᱛᱮ ᱟᱹᱪᱩᱨ ᱠᱮᱫ ᱠᱷᱟᱱ ᱫᱚ ᱚᱱᱟ ᱤᱥᱟᱹᱱ ᱠᱚᱬ ᱨᱮ ᱢᱮᱱᱟᱜ ᱞᱩᱜᱩᱵᱩᱨᱩ ᱜᱷᱟᱱᱴᱟ ᱵᱟᱲᱮ ᱨᱮᱱᱟᱜ ᱫᱷᱤᱨᱤ ᱜᱚᱲᱪᱤᱱᱤ ᱠᱟᱯᱟᱴ ᱡᱷᱤᱡ ᱮᱱᱟ᱾ ᱡᱷᱤᱡ ᱮᱱ ᱠᱷᱟᱱ ᱦᱩᱨ ᱦᱩᱨ ᱛᱟᱞᱟᱛᱮ ᱚᱱᱟ ᱵᱷᱤᱛᱨᱤ ᱠᱷᱚᱱᱟᱜ, ᱴᱷᱚᱸᱰᱚᱨ ᱠᱷᱚᱱᱟᱜ ᱥᱟᱱᱟᱢ ᱵᱚᱸᱜᱟ ᱵᱩᱨᱩ ᱴᱷᱟᱹᱠᱩᱨᱮ ᱞᱟᱰᱟ ᱩᱰᱩᱠ ᱠᱮᱫ ᱠᱚᱣᱟ᱾ ᱱᱩᱠᱩ ᱥᱟᱱᱟᱢ ᱵᱚᱸᱜᱟ ᱠᱚ ᱞᱟᱰᱟ ᱩᱰᱩᱠ ᱠᱟᱛᱮ ᱴᱷᱟᱹᱠᱩᱨ ᱥᱮᱨᱢᱟᱯᱩᱨᱤ ᱨᱮ ᱵᱷᱟᱱᱰᱚ ᱨᱟᱠᱟᱵ ᱮᱱᱟ᱾ ᱥᱮᱨᱢᱟᱯᱩᱨᱤ ᱠᱚ ᱵᱷᱟᱱᱰᱚ ᱛᱟᱞᱟ ᱛᱮᱠᱚ ᱦᱩᱨ ᱦᱩᱨ ᱨᱟᱠᱟᱵ ᱮᱱᱟ᱾ ᱥᱮᱨᱢᱟᱯᱩᱨᱤ ᱨᱮ ᱴᱷᱟᱹᱠᱩᱨ ᱟᱭᱟᱜ ᱴᱷᱮᱱᱮ ᱰᱤ ᱵᱟᱲᱜᱮ ᱠᱟᱛᱮ ᱜᱤᱨᱟᱹᱵᱟᱹᱥᱤ ᱠᱮᱫ ᱠᱚᱣᱟᱭ᱾ ᱱᱩᱠᱩ ᱛᱟᱞᱟᱨᱮ ᱟᱡ ᱮᱱ ᱦᱤᱞᱳᱜ ᱴᱷᱟᱹᱠᱩᱨᱮ ᱢᱟᱹᱡᱷᱤ ᱦᱟᱲᱟᱢ ᱮᱱᱟ᱾ ᱢᱤᱫᱴᱟᱝ ᱪᱟᱹᱣᱲᱤᱭᱟᱹ ᱢᱮᱞᱟᱭ ᱵᱮᱱᱟᱣ ᱠᱮᱫᱟ, ᱫᱮᱵ ᱥᱚᱵᱷᱟᱭ ᱵᱮᱱᱟᱣ ᱠᱮᱫᱟ᱾ ᱟᱵᱚ ᱛᱟᱞᱟᱨᱮ ᱛᱮᱦᱮᱧ ᱢᱟᱹᱡᱷᱤ ᱦᱟᱲᱟᱢᱟᱜ ᱡᱟᱦᱟᱸ ᱯᱟᱴᱟ ᱢᱮᱱᱟᱜ ᱫᱚ, ᱚᱱᱟ ᱫᱚ ᱩᱱᱤ ᱴᱷᱟᱹᱠᱩᱨᱟᱜ ᱯᱟᱴᱟ ᱠᱟᱱᱟ᱾ ᱴᱷᱟᱹᱠᱩᱨᱟᱜ ᱡᱟᱦᱟᱸ ᱪᱟᱹᱣᱲᱤᱭᱟᱹ ᱢᱮᱞᱟ ᱢᱮᱱᱟᱜ ᱫᱚ, ᱢᱚᱧᱪᱚᱯᱩᱨᱤ ᱡᱟᱦᱟᱸ ᱢᱟᱹᱡᱷᱤ ᱛᱷᱟᱱ ᱫᱚ ᱢᱮᱱᱟᱜ ᱫᱚ, ᱚᱸᱰᱮ ᱠᱷᱚᱱᱟᱜ ᱢᱟᱹᱡᱷᱤ ᱦᱟᱲᱟᱢ ᱵᱤᱪᱟᱹᱨᱮᱫ ᱛᱟᱵᱚᱱ ᱫᱚ, ᱱᱚᱣᱟ ᱫᱚ ᱟᱵᱚ ᱥᱮᱨᱢᱟᱯᱩᱨᱤ ᱨᱮᱱᱟᱜ ᱠᱚᱱᱥᱮᱯᱴ ᱠᱟᱱᱟ, ᱚᱸᱰᱮᱱᱟᱜ ᱫᱷᱟᱨᱚᱱᱟ ᱠᱟᱱᱟ᱾ ᱛᱟᱦᱞᱮ ᱴᱷᱟᱹᱠᱩᱨ ᱱᱚᱣᱟ ᱢᱚᱧᱪᱚᱯᱩᱨᱤ ᱦᱩᱨ ᱦᱩᱨ ᱟᱹᱪᱩᱨ ᱠᱟᱛᱮ ᱵᱚᱸᱜᱟ ᱵᱩᱨᱩ ᱠᱚ ᱦᱩᱨ ᱦᱩᱨ ᱠᱟᱛᱮ ᱩᱰᱩᱠ ᱠᱮᱫ ᱠᱚᱫᱚ, ᱱᱩᱠᱩ ᱢᱚᱫᱽᱫᱷᱮ ᱯᱮᱱᱮ ᱵᱚᱸᱜᱟ ᱫᱚ ᱴᱷᱟᱹᱠᱩᱨ ᱟᱭᱟᱜ ᱵᱚᱸᱜᱟ ᱵᱟᱠᱷᱳᱞ ᱨᱮ ᱫᱚᱦᱚ ᱠᱮᱫ ᱠᱚᱣᱟᱭ᱾ ᱱᱩᱭ ᱫᱚ ᱵᱚᱭᱦᱟ ᱥᱟᱹᱜᱟᱹᱭ ᱨᱮᱱ ᱠᱟᱱᱟ ᱠᱚ᱾ ᱢᱟᱨᱟᱝᱤᱡ ᱫᱚ ᱦᱩᱭᱩᱜ ᱠᱟᱱᱟ ᱡᱟᱦᱮᱨ ᱵᱩᱰᱷᱤ ᱢᱮᱱᱛᱮ ᱦᱚᱦᱚᱣᱟᱭ ᱠᱮᱭᱟᱭ᱾ ᱟᱵᱚ ᱛᱟᱞᱟᱨᱮ ᱩᱱᱤᱜᱮ ᱡᱟᱦᱮᱨ ᱮᱨᱟ᱾ ᱩᱱᱤ ᱠᱷᱚᱱ ᱦᱩᱰᱤᱧ ᱫᱚ ᱵᱚᱭᱦᱟ ᱠᱟᱱᱟᱭ, ᱱᱩᱭ ᱫᱚ ᱞᱤᱴᱟᱹ ᱢᱮᱱᱛᱮ ᱴᱷᱟᱹᱠᱩᱨᱮ ᱦᱚᱦᱚᱣᱟᱭ ᱠᱮᱭᱟ᱾ ᱟᱨ ᱩᱱᱤ ᱠᱷᱚᱱ ᱡᱷᱚᱛᱚ ᱠᱷᱚᱱ ᱦᱩᱰᱤᱧ ᱡᱟᱦᱟᱸᱭ ᱵᱚᱭᱦᱟ, ᱱᱩᱭ ᱫᱚ ᱫᱷᱚᱨᱚᱢ ᱢᱮᱱᱛᱮ ᱴᱷᱟᱹᱠᱩᱨᱮ ᱦᱚᱦᱚᱣᱟᱭ ᱠᱮᱭᱟ᱾ ᱛᱟᱦᱞᱮ ᱡᱟᱦᱮᱨ ᱵᱩᱰᱷᱤ, ᱞᱤᱴᱟᱹ ᱟᱨ ᱫᱷᱚᱨᱚᱢ, ᱯᱮᱱᱮ ᱵᱚᱸᱜᱟ ᱥᱮᱨᱢᱟᱯᱩᱨᱤ ᱨᱮ ᱴᱷᱟᱹᱠᱩᱨ ᱟᱡ ᱴᱷᱮᱱ ᱜᱤᱨᱟᱹᱵᱟᱹᱥᱤ ᱠᱟᱛᱮ ᱫᱚᱦᱚ ᱠᱮᱫ ᱠᱚᱣᱟᱭ, ᱠᱟᱹᱢᱤ ᱨᱮ ᱞᱟᱜᱚᱫ ᱠᱮᱫ ᱠᱚᱣᱟᱭ᱾ ᱛᱟ ᱱᱩᱠᱩ ᱦᱩᱨ ᱦᱩᱨ ᱠᱟᱛᱮ ᱵᱚᱸᱜᱟ ᱵᱩᱨᱩ ᱠᱚ ᱞᱟᱰᱟ ᱩᱰᱩᱠᱮᱱ ᱫᱚ, ᱥᱮᱴᱮᱨᱮᱱ ᱫᱚᱠᱚ, ᱚᱱᱟᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱡᱚᱠᱷᱚᱱ ᱟᱵᱚ ᱢᱤᱫᱴᱟᱝ ᱢᱟᱲᱜᱷᱟᱴ ᱦᱚᱲᱮ ᱜᱚᱡ ᱮᱱᱟ, ᱦᱩᱨᱤ ᱵᱚᱱ ᱢᱮᱱ ᱠᱟᱛᱮ ᱴᱷᱟᱹᱠᱩᱨ ᱴᱷᱮᱱ ᱵᱚᱱ ᱥᱩᱯᱨᱩᱫᱮᱭᱟ, ᱡᱤᱣᱤ ᱨᱮᱱᱟᱜ ᱫᱟᱲᱮ ᱵᱚᱱ ᱪᱟᱞᱟᱭᱟ᱾ ᱟᱨ ᱡᱚᱠᱷᱚᱱ ᱵᱟᱯᱞᱟᱜ ᱟᱵᱚᱱ, ᱵᱟᱯᱞᱟᱜ ᱥᱚᱢᱚᱭ ᱦᱚᱨᱤ ᱵᱚᱞ ᱢᱮᱱ ᱠᱟᱛᱮ ᱟᱵᱚ ᱫᱚ ᱥᱤᱥᱤᱨᱡᱚᱱ ᱨᱟᱹᱲ ᱨᱮᱱᱟᱜ ᱠᱟᱹᱢᱤ ᱦᱚᱨᱟ ᱨᱮ ᱴᱷᱟᱹᱠᱩᱨᱟᱜ ᱫᱟᱲᱮ ᱵᱟᱹᱦᱩ ᱠᱩᱲᱤ ᱟᱨ ᱡᱟᱶᱟᱭ ᱠᱚᱲᱟ ᱵᱚᱱ ᱥᱩᱯᱨᱩᱫ ᱟᱹᱠᱤᱱᱟ᱾ ᱱᱩᱠᱤᱱ ᱡᱮ ᱵᱟᱹᱦᱩ ᱠᱩᱲᱤ ᱡᱟᱶᱟᱭ ᱠᱚᱲᱟ ᱠᱟᱱ ᱫᱚᱠᱤᱱ, ᱱᱩᱠᱤᱱ ᱜᱮ ᱴᱷᱟᱹᱠᱩᱨ ᱴᱷᱟᱹᱠᱨᱟᱹᱱ ᱠᱟᱱᱟ ᱠᱤᱱ᱾ ᱥᱤᱥᱤᱨᱡᱚᱱ ᱨᱟᱹᱲ ᱨᱮ ᱱᱩᱠᱤᱱ ᱛᱟᱞᱟᱛᱮ ᱢᱟᱹᱱᱢᱤ ᱴᱷᱟᱹᱠᱩᱨᱟᱜ ᱥᱤᱥᱤᱨᱡᱚᱱ ᱨᱟᱹᱲ ᱥᱮ ᱯᱚᱝᱲᱟ ᱯᱟᱨᱪᱟᱣ ᱨᱮᱱᱟᱜ ᱠᱟᱹᱢᱤ ᱦᱚᱨᱟ ᱨᱮᱱᱟᱜ ᱦᱤᱸᱥ ᱜᱮ ᱵᱟ ᱯᱟᱞᱟ, ᱵᱟᱵᱟ ᱦᱩᱭᱩᱜ ᱨᱮᱱᱟᱜ ᱯᱟᱞᱟ, ᱵᱟ ᱯᱟᱞᱟ ᱢᱟᱱᱮ ᱯᱟᱞᱟ ᱠᱟᱱᱟ ᱵᱚᱱ᱾ ᱛᱚ ᱴᱷᱟᱹᱠᱩᱨ ᱱᱚᱝᱠᱟ ᱦᱩᱨ ᱦᱩᱨᱮ ᱟᱹᱪᱩᱨ ᱠᱮᱫ ᱟᱨ ᱵᱚᱸᱜᱟ ᱵᱩᱨᱩ ᱠᱚ ᱟᱹᱪᱩᱨ ᱠᱮᱫ, ᱴᱷᱟᱹᱠᱩᱨ ᱦᱩᱨᱤ ᱠᱚ ᱢᱮᱛᱟᱭᱟ, ᱪᱤᱠᱟᱹ ᱛᱮᱵᱚᱱ ᱵᱟᱲᱟᱭ ᱠᱟᱱᱟ? ᱟᱵᱚᱣᱟᱜ ᱵᱟᱦᱟ ᱥᱮᱨᱮᱧ ᱧᱮᱞ ᱛᱟᱵᱚᱱ ᱯᱮ, ᱱᱚᱣᱟ ᱠᱟᱛᱷᱟ ᱪᱮᱫ ᱞᱮᱠᱟ ᱟᱴᱷᱟᱝ ᱟᱴᱷᱟᱝ ᱠᱟᱛᱷᱟ ᱨᱮ ᱢᱮᱱᱟᱜ ᱛᱟᱵᱚᱱᱟ᱾ ᱱᱚᱜᱼᱚᱭ ᱡᱮ ᱴᱷᱟᱹᱠᱩᱨ ᱫᱮᱥ ᱫᱤᱥᱚᱢ ᱮ ᱟᱹᱪᱩᱨ ᱠᱮᱫ ᱫᱚ ᱵᱟᱦᱟ ᱥᱮᱨᱮᱧ ᱨᱮ, ᱱᱚᱣᱟ ᱠᱟᱛᱷᱟ ᱦᱟᱱᱮ ᱟᱹᱫ ᱠᱷᱚᱱᱟᱜ ᱛᱤᱱᱟᱹᱜ ᱫᱤᱱ ᱠᱷᱚᱱ ᱪᱚ ᱟᱹᱫ ᱡᱩᱜᱽ ᱠᱷᱚᱱ ᱟᱵᱚ ᱛᱟᱞᱟᱨᱮ ᱟᱹᱲᱛᱤ ᱦᱤᱡᱩᱜ ᱠᱟᱱ ᱫᱚ, ᱚᱱᱟ ᱱᱤᱛ ᱦᱚᱸ ᱟᱵᱚ ᱛᱟᱞᱟᱨᱮ ᱵᱚᱦᱚᱨ ᱵᱚᱦᱚᱨ ᱞᱤᱸᱡᱤ ᱟᱠᱟ ᱜᱮ ᱢᱮᱱᱟᱜᱼᱟ᱾ ᱱᱚᱣᱟ ᱫᱚ ᱞᱤᱴᱟᱹ ᱞᱟᱹᱭᱟᱜ ᱨᱟᱦᱟ ᱠᱟᱱᱟ, ᱢᱚᱬᱮ ᱠᱚ ᱛᱩᱨᱩᱭ ᱠᱚᱣᱟᱜ ᱠᱟᱱᱦᱮᱲ ᱥᱮᱬᱟ ᱨᱟᱦᱟ ᱠᱟᱱᱟ᱾ ᱚᱱᱟᱛᱮ ᱟᱵᱚᱨᱮᱱ ᱵᱚᱸᱜᱟ ᱵᱩᱨᱩ ᱥᱟᱶ ᱱᱚᱣᱟ ᱠᱟᱛᱷᱟ ᱨᱮᱱᱟᱜ ᱡᱚᱯᱲᱟᱣ ᱢᱮᱱᱟᱜᱼᱟ᱾ ᱫᱷᱟᱹᱨᱛᱤ ᱨᱮ ᱱᱩᱱ ᱢᱟᱨᱟᱝ ᱟᱸᱰᱮᱞ ᱮᱠᱷᱚᱱ ᱟᱹᱣᱨᱤ ᱠᱚ ᱦᱩᱭᱩᱜᱼᱟ, ᱡᱟᱦᱟᱸ ᱢᱤᱫᱴᱟᱝ ᱵᱟᱦᱟ ᱥᱮᱨᱮᱧ ᱮ ᱚᱞ ᱫᱟᱲᱮᱭᱟᱜᱼᱟ᱾ ᱫᱷᱟᱹᱨᱛᱤ ᱨᱮ ᱱᱩᱱ ᱢᱟᱨᱟᱝ ᱚᱱᱚᱞᱤᱭᱟᱹ ᱟᱹᱣᱨᱤ ᱠᱚ ᱦᱩᱭᱩᱜᱼᱟ, ᱡᱮ ᱡᱟᱦᱟᱸᱭ ᱢᱤᱫᱴᱟᱝ ᱫᱟᱸᱥᱟᱭ ᱥᱮᱨᱮᱧ ᱮ ᱚᱞ ᱫᱟᱲᱮᱭᱟᱜᱼᱟ ᱟᱨ ᱚᱱᱟ ᱥᱮᱨᱮᱧ ᱨᱟᱦᱟᱛᱮ ᱵᱚᱸᱜᱟ ᱠᱚ ᱟᱬᱜᱚᱱᱟ᱾ ᱟᱵᱚᱣᱟᱜ ᱫᱚ ᱱᱚᱣᱟ ᱫᱚ ᱚᱞ ᱛᱚᱞ ᱜᱮ ᱢᱮᱱᱟᱜᱼᱟ, ᱨᱟᱦᱟ ᱫᱚ ᱛᱮᱭᱟᱨ ᱜᱮ ᱢᱮᱱᱟᱜᱼᱟ᱾ ᱛᱟᱦᱞᱮ ᱚᱱᱠᱟ ᱢᱚᱡᱽ ᱟᱹᱪᱩᱨ ᱠᱮᱫᱟ᱾ ᱟᱹᱰᱤ ᱥᱮᱨᱢᱟ ᱛᱟᱭᱚᱢ ᱨᱮ, ᱩᱱ ᱨᱮᱜᱮ ᱫᱷᱟᱹᱨᱛᱤ ᱟᱹᱪᱩᱨ ᱵᱤᱦᱩᱨᱚᱜ ᱠᱟᱱ ᱫᱚ, ᱥᱤᱧ ᱪᱟᱸᱫᱚ ᱨᱟᱠᱟᱵ ᱠᱟᱱ ᱫᱚ, ᱥᱤᱧ ᱪᱟᱸᱫᱚ ᱰᱮᱲᱟ ᱛᱮ ᱫᱷᱟᱹᱨᱛᱤ ᱟᱹᱪᱩᱨᱚᱜ ᱠᱟᱱ ᱫᱚ, ᱤᱛᱟᱞᱤᱭᱟᱱ ᱢᱤᱫᱴᱟᱝ ᱵᱤᱜᱽᱜᱟᱱᱤ ᱞᱟᱹᱭ ᱠᱮᱫᱟᱭ, "The earth move round the sun." ᱥᱤᱧ ᱪᱟᱸᱫᱚ ᱵᱮᱲᱦᱟᱭ ᱛᱮ ᱫᱷᱟᱹᱨᱛᱤ ᱟᱹᱪᱩᱨᱚᱜ ᱠᱟᱱᱟ᱾ ᱟᱵᱚ ᱥᱮᱫᱟᱭ ᱠᱷᱚᱱ ᱜᱮ ᱱᱚᱣᱟ ᱟᱹᱪᱩᱨ ᱵᱤᱦᱩᱨ ᱟᱠᱟᱫᱟ ᱢᱮᱱᱟᱜᱼᱟ᱾ ᱟᱵᱚᱣᱟᱜ ᱥᱮᱨᱮᱧ ᱱᱚᱣᱟ ᱠᱟᱛᱷᱟ ᱥᱟᱠᱠᱷᱚᱭ ᱮᱢ ᱮᱫᱟ᱾ ᱵᱤᱜᱽᱜᱟᱱ ᱛᱮᱦᱮᱧ ᱡᱟᱦᱟᱸ ᱠᱟᱛᱷᱟᱭ ᱢᱮᱱ ᱮᱫᱟ, ᱚᱱᱟ ᱠᱷᱚᱱᱟᱜ ᱛᱮᱦᱮᱧ ᱞᱟᱠᱷᱚ ᱥᱮᱨᱢᱟ ᱞᱟᱦᱟᱨᱮ ᱟᱵᱚ ᱫᱷᱚᱨᱚᱢ ᱨᱮ ᱱᱚᱣᱟ ᱠᱟᱛᱷᱟ ᱟᱹᱴᱷᱤ ᱠᱟᱱᱟ᱾ ᱟᱵᱚ ᱚᱠᱟ ᱥᱮᱫ ᱛᱮᱵᱚᱱ ᱱᱚᱣᱟ ᱫᱷᱟᱹᱨᱛᱤ ᱟᱹᱪᱩᱨᱚᱜ ᱠᱟᱱᱟ, ᱟᱵᱚ ᱵᱚᱱ ᱵᱟᱲᱟᱭᱟ᱾ ᱱᱚᱣᱟ ᱮᱱᱴᱤ ᱠᱞᱚᱠᱣᱟᱭᱤᱡ ᱟᱹᱪᱩᱨᱚᱜ ᱠᱟᱱᱟ᱾ ᱚᱠᱟ ᱞᱮᱠᱟ ᱫᱷᱟᱹᱨᱛᱤ ᱟᱹᱪᱩᱨᱚᱜ ᱠᱟᱱᱟ, ᱟᱵᱚ ᱵᱚᱸᱜᱟ ᱚᱱᱠᱟ ᱛᱮᱵᱚᱱ ᱪᱩᱢᱟᱹᱲᱟᱭᱟ᱾ ᱚᱠᱟ ᱥᱮᱫ ᱛᱮ ᱱᱟᱦᱮᱞ ᱟᱹᱪᱩᱨᱚᱜ ᱠᱟᱱᱟ, ᱚᱱᱠᱟ ᱞᱮᱠᱟᱛᱮ ᱫᱷᱟᱹᱨᱛᱤ ᱟᱹᱪᱩᱨᱚᱜ ᱠᱟᱱᱟ᱾ ᱚᱠᱟ ᱞᱮᱠᱟᱛᱮ ᱡᱟᱦᱮᱨ ᱵᱚᱱ ᱪᱩᱢᱟᱹᱲᱟ, ᱵᱮᱲᱦᱟᱭ ᱟᱹᱪᱩᱨᱚᱜ ᱠᱟᱱᱟ, ᱮᱫᱟ ᱫᱷᱟᱹᱨᱛᱤ ᱚᱱᱠᱟ ᱞᱮᱠᱟᱛᱮ ᱟᱹᱪᱩᱨᱚᱜ ᱠᱟᱱᱟ᱾ ᱢᱤᱫᱴᱟᱝ ᱫᱟᱨᱮ, ᱢᱤᱫᱴᱟᱝ ᱱᱟᱹᱲᱤ ᱚᱱᱠᱟ ᱞᱮᱠᱟᱛᱮ ᱵᱮᱫᱷᱟᱣ ᱟᱹᱪᱩᱨᱮ ᱠᱟᱱᱟ᱾ ᱱᱚᱣᱟ ᱢᱤᱫᱴᱟᱝ ᱵᱤᱜᱽᱜᱟᱱ ᱨᱮᱱᱟᱜ ᱥᱤᱥᱤᱨᱡᱚᱱ ᱨᱟᱹᱲ ᱠᱟᱱᱟ ᱥᱟᱹᱨᱤ ᱫᱷᱚᱨᱚᱢ᱾ ᱛᱟᱦᱞᱮ ᱚᱱᱠᱟ ᱥᱮᱨᱢᱟᱯᱩᱨ ᱨᱮ ᱴᱷᱟᱹᱠᱩᱨᱮ ᱨᱚᱦᱚᱭ ᱠᱮᱫ ᱠᱚᱣᱟ, ᱪᱟᱹᱣᱲᱤᱭᱟᱹ ᱢᱮᱞᱟ ᱵᱮᱱᱟᱣ ᱠᱮᱫ ᱠᱚᱣᱟ, ᱵᱮᱱᱟᱣ ᱠᱮᱫᱟ᱾ ᱚᱸᱰᱮ ᱞᱤᱴᱟᱹ ᱜᱚᱰᱮᱛ ᱮᱱᱟᱭ᱾ ᱪᱟᱹᱣᱲᱤᱭᱟᱹ ᱢᱮᱞᱟ ᱨᱮᱱᱟᱜ ᱠᱟᱛᱷᱟ, ᱴᱷᱟᱹᱠᱩᱨᱟᱜ ᱠᱟᱛᱷᱟ ᱫᱮᱵᱟᱞᱳ ᱴᱷᱮᱱ, ᱟᱨ ᱫᱮᱵᱟᱞᱳᱟᱜ ᱠᱟᱛᱷᱟ ᱴᱷᱟᱹᱠᱩᱨ ᱴᱷᱮᱱ ᱤᱫᱤ ᱟᱹᱜᱩ ᱠᱟᱹᱢᱤ ᱨᱮ ᱛᱟᱦᱮᱸᱭᱮᱱᱟ᱾ ᱚᱱᱟᱛᱮ ᱱᱩᱭ ᱫᱚ ᱞᱤᱴᱟᱹ ᱜᱚᱰᱮᱛ ᱠᱚ ᱢᱮᱛᱟᱭᱟ᱾ ᱟᱵᱚ ᱛᱟᱞᱟᱨᱮ ᱡᱟᱦᱟᱸ ᱜᱚᱰᱮᱛ ᱯᱟᱴᱟ ᱢᱮᱱᱟᱜ ᱫᱚ, ᱚᱱᱟ ᱫᱚ ᱢᱟᱹᱱᱢᱤᱭᱟᱜ ᱯᱟᱴᱟ ᱫᱚ ᱵᱟᱝ ᱠᱟᱱᱟ, ᱞᱤᱴᱟᱹᱣᱟᱜ ᱯᱟᱴᱟ ᱠᱟᱱᱟ᱾ ᱟᱨ ᱡᱟᱦᱮᱨ ᱠᱩᱰᱤ ᱫᱚ ᱤᱥᱤᱱ ᱚᱲᱟᱜ ᱨᱮ ᱡᱚᱜ ᱨᱟᱪᱟ ᱠᱮᱜᱼᱟᱭ, ᱜᱮᱡ ᱜᱩᱨᱤᱡ ᱠᱮᱜᱼᱟᱭ, ᱦᱟᱴᱟᱜ ᱛᱟᱭ, ᱫᱟᱹᱨᱩᱣᱟᱹ ᱛᱟᱭ, ᱡᱚᱱᱚᱜ ᱛᱟᱭ ᱥᱟᱯᱟᱵ᱾ ᱟᱨ ᱩᱱᱤ ᱠᱷᱚᱱ ᱡᱷᱚᱛᱚ ᱠᱷᱚᱱ ᱦᱩᱰᱤᱧ ᱡᱟᱦᱟᱸ ᱵᱚᱭᱦᱟ ᱫᱷᱚᱨᱚᱢ, ᱡᱟᱦᱟᱸ ᱫᱚ ᱢᱚᱧᱪᱚᱯᱩᱨᱤ ᱨᱮ ᱩᱱᱤᱭᱟᱜ ᱧᱩᱛᱩᱢ ᱛᱮ ᱴᱷᱟᱹᱠᱩᱨᱟᱜ ᱴᱷᱟᱶ ᱛᱮᱭᱟᱨ ᱟᱠᱟᱱ ᱫᱚ, ᱫᱷᱚᱨᱚᱢ ᱴᱷᱟᱶ ᱛᱮᱭᱟᱨ ᱟᱠᱟᱱ ᱫᱚ, ᱱᱩᱭ ᱫᱷᱚᱨᱚᱢ ᱫᱚ ᱴᱷᱟᱹᱠᱨᱟᱹᱱ ᱥᱚᱸᱜᱮ ᱥᱟᱹᱦᱤ ᱡᱩᱦᱤ ᱠᱟᱛᱮ ᱭᱩᱣᱟᱜ ᱤᱥᱤᱱ ᱵᱟᱥᱟᱝ ᱨᱮ ᱛᱤᱱᱟᱹᱜ ᱡᱤᱵᱽ ᱨᱮᱱ, ᱯᱮ ᱯᱩᱨᱟᱹᱱ ᱢᱟᱹᱱᱢᱤᱭᱟᱜ ᱡᱤᱵᱽ ᱨᱮᱱᱟᱜ ᱛᱤᱱᱟᱹᱜ ᱤᱥᱤᱱ ᱵᱟᱥᱟᱝ ᱦᱩᱭᱩᱜ ᱠᱟᱱ ᱫᱚ, ᱡᱚᱢ ᱦᱩᱭᱩᱜ ᱠᱟᱱ ᱫᱚ, ᱥᱮᱨᱢᱟ ᱯᱩᱨᱟᱹ ᱨᱮ ᱴᱷᱟᱹᱠᱨᱟᱹᱱ ᱮ ᱟᱹᱥᱩᱞ ᱮᱫᱟ, ᱟᱨ ᱩᱱᱤ ᱫᱷᱚᱨᱚᱢᱮ ᱜᱚᱲᱚᱜ ᱠᱟᱱᱟ᱾ ᱟᱵᱚ ᱥᱟᱹᱨᱤ ᱫᱷᱚᱨᱚᱢ ᱨᱮᱱᱟᱜ ᱢᱩᱞ ᱠᱟᱛᱷᱟ ᱨᱮ ᱫᱷᱚᱨᱚᱢ ᱥᱮᱨᱢᱟ ᱯᱩᱨᱤ ᱤᱥᱤᱱᱮᱫ ᱛᱮ ᱥᱟᱱᱟᱢ ᱫᱮᱵᱟᱞᱳᱠ ᱠᱚᱣᱟᱜ ᱡᱚᱢ, ᱟᱵᱚᱣᱟᱜ ᱡᱚᱢ ᱥᱤᱨᱡᱚᱱᱚᱜ ᱠᱟᱱᱟ᱾ ᱟᱵᱚ ᱡᱟᱦᱟᱸ ᱵᱚᱱ ᱡᱚᱢᱟ, ᱚᱱᱟᱛᱮ ᱵᱚᱸᱜᱟ ᱮᱢ ᱠᱟᱛᱮ, ᱯᱟᱛ ᱨᱮ ᱜᱤᱰᱤ ᱠᱟᱛᱮ ᱵᱚᱸᱜᱟ ᱤᱛᱟᱹᱫ ᱵᱚᱱ ᱡᱚᱢ ᱮᱫᱟ᱾ ᱱᱚᱣᱟ ᱫᱚ ᱦᱟᱱᱮ ᱥᱮᱨᱢᱟ ᱯᱩᱨᱤ ᱠᱷᱚᱱ, ᱚᱱᱟ ᱛᱮᱠᱚ ᱞᱟᱹᱭᱫᱟ, ᱱᱩᱭᱟᱜ ᱫᱚ ᱥᱮᱨ ᱪᱟᱣᱞᱮ ᱪᱟᱵᱟᱭᱮᱱᱟ᱾ ᱛᱟ ᱩᱱᱤ ᱫᱷᱚᱨᱚᱢ ᱫᱚ ᱚᱱᱮ ᱤᱥᱤᱱ ᱵᱟᱥᱟᱝ ᱚᱠᱟᱨᱮ ᱢᱮᱱᱟᱭ, ᱴᱷᱟᱹᱠᱩᱨᱮ ᱜᱚᱲᱚᱭ ᱠᱟᱱᱟ᱾ ᱛᱟ ᱢᱤᱫ ᱫᱤᱱ ᱟᱹᱰᱤ ᱫᱤᱱ ᱥᱮᱨᱢᱟ ᱯᱩᱨᱤ ᱛᱟᱦᱮᱸ ᱠᱟᱛᱮ ᱴᱷᱟᱹᱠᱩᱨ ᱞᱤᱴᱟᱹᱭ ᱢᱮᱛᱟ ᱫᱮᱭᱟ, "ᱮ ᱞᱤᱴᱟᱹ, ᱫᱩ ᱡᱟᱦᱟᱸ ᱨᱮᱜᱮ ᱟᱹᱞᱤᱧ ᱫᱚ ᱯᱚᱛ ᱪᱤᱭᱟᱹ ᱞᱤᱧ ᱢᱮ᱾ ᱟᱹᱞᱤᱧ ᱟᱢ ᱵᱟᱵᱩᱭ ᱢᱤᱛᱟᱹᱧ ᱠᱟᱱᱟ ᱡᱮ ᱟᱞᱟᱝ ᱫᱚ ᱱᱚᱜᱼᱚᱭ ᱥᱮᱨᱢᱟ ᱯᱩᱨᱤ ᱢᱤᱫ ᱫᱷᱟᱣ ᱢᱮᱱᱟᱜ ᱞᱟᱝᱟ, ᱪᱚᱞᱚ ᱵᱟᱨᱥᱤᱧ ᱜᱟᱱ ᱞᱟᱝ ᱡᱤᱣᱤ ᱞᱟᱝ ᱡᱤᱨᱡᱟᱹᱣ ᱟᱹᱜᱩᱭ ᱛᱟᱞᱟᱝᱟ᱾ ᱛᱚ ᱚᱱᱟᱛᱮ ᱞᱤᱴᱟᱹᱧ ᱢᱮᱛᱟᱢ ᱠᱟᱱᱟ, ᱫᱩ ᱟᱢ ᱫᱚ ᱟᱹᱞᱤᱧ ᱯᱚᱛ ᱪᱤᱭᱟᱹ ᱞᱤᱧ ᱢᱮ᱾" ᱛᱟᱦᱞᱮ ᱞᱤᱴᱟᱹ ᱢᱚᱧᱪᱚᱯᱩᱨᱤ ᱨᱮ ᱴᱷᱟᱹᱠᱩᱨ ᱟᱨ ᱴᱷᱟᱹᱠᱨᱟᱹᱱᱟᱜ ᱚᱲᱟᱜ ᱮ ᱵᱮᱱᱟᱣ ᱠᱮᱫᱟ᱾ ᱢᱚᱧᱪᱚᱯᱩᱨᱤ ᱨᱮ ᱴᱷᱟᱹᱠᱩᱨᱟᱜ ᱯᱚᱫ ᱮ ᱪᱤᱭᱟᱹᱭᱮᱫᱟ᱾ ᱟᱡ ᱫᱟᱹᱭ ᱢᱮᱛᱟ ᱫᱮᱭᱟ, "ᱮ ᱫᱟᱹᱭ, ᱪᱚᱞᱚ ᱜᱚᱲᱚᱣᱟᱹᱧ ᱢᱮ, ᱟᱢ ᱫᱚ ᱡᱚᱞᱚᱢ ᱛᱟᱞᱟᱝ ᱢᱮ, ᱤᱧ ᱫᱩᱧ ᱢᱟᱜᱟ, ᱚᱲᱟᱜ ᱤᱧ ᱵᱮᱱᱟᱣᱟ᱾" ᱱᱚᱜᱼᱚᱭ ᱭᱩ ᱟᱨ ᱵᱟᱵᱟ ᱠᱤᱱ ᱟᱬᱜᱚᱱᱟ ᱢᱚᱧᱪᱚᱯᱩᱨᱤ ᱛᱮ, "ᱪᱚᱞᱚ ᱵᱮᱱᱟᱣᱟᱹᱧ ᱢᱮ᱾" ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱱᱩᱠᱩ ᱫᱚ ᱥᱤᱵ ᱯᱩᱨᱩᱥ ᱫᱚᱠᱤᱱ ᱵᱟᱝ ᱠᱟᱱᱟ, ᱱᱩᱠᱤᱱ ᱫᱚ ᱰᱤᱸᱜᱤ ᱰᱟᱺᱜᱩᱣᱟᱹ ᱜᱮᱭᱟ ᱠᱤᱱ᱾ ᱱᱩᱠᱩ ᱫᱚ ᱥᱟᱱᱟᱢ ᱠᱚ ᱰᱤᱸᱜᱤ ᱰᱟᱺᱜᱩᱣᱟᱹ ᱜᱮ ᱠᱷᱟᱹᱛᱤᱨ ᱛᱮ, ᱵᱚᱭᱦᱟ ᱥᱟᱹᱜᱟᱹᱭ ᱨᱮᱱ ᱠᱟᱱ ᱠᱚ ᱠᱷᱟᱹᱛᱤᱨ ᱛᱮ, ᱩᱱᱤ ᱫᱚ ᱧᱩᱛᱩᱢ ᱧᱩᱢ ᱛᱮ ᱦᱚᱦᱚᱣᱟᱭᱟ ᱞᱤᱴᱟᱹ ᱫᱚ, ᱟᱨ ᱱᱩᱭ ᱫᱚ ᱫᱟᱹᱭ ᱟᱭᱟᱭ, ᱵᱳᱭᱳ ᱟᱭᱟᱭ᱾ ᱱᱩᱠᱩ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱟᱵᱚᱨᱮᱱ ᱰᱟᱺᱜᱩᱣᱟᱹ ᱠᱩᱲᱤ ᱜᱤᱫᱽᱨᱟᱹ, ᱠᱚᱲᱟ ᱜᱤᱫᱽᱨᱟᱹ ᱜᱮ ᱥᱟᱹᱜᱩᱱᱟᱱ ᱠᱟᱱᱟ ᱠᱚ᱾ ᱱᱩᱠᱩ ᱰᱤᱸᱜᱤ ᱰᱟᱺᱜᱩᱣᱟᱹ ᱠᱷᱟᱹᱛᱤᱨ ᱛᱮ ᱟᱵᱚᱨᱮᱱ ᱞᱩᱝᱛᱤᱡ ᱦᱚᱸ ᱰᱟᱺᱜᱩᱣᱟᱹ ᱠᱩᱲᱤ, ᱰᱟᱺᱜᱩᱣᱟᱹ ᱠᱚᱲᱟ, ᱞᱩᱝᱛᱤᱡ ᱞᱩᱝᱛᱟ᱾ ᱟᱵᱚᱨᱮᱱ ᱡᱟᱦᱟᱸ ᱛᱮᱛᱨᱮ ᱠᱩᱲᱤ ᱜᱤᱫᱽᱨᱟᱹ, ᱱᱤᱪᱷᱩᱨᱟ ᱰᱟᱺᱜᱩᱣᱟᱹ, ᱵᱚᱸᱜᱟ ᱯᱟᱴᱟ ᱠᱟᱱᱟ᱾ ᱟᱵᱚᱨᱮᱱ ᱥᱟᱹᱜᱩᱱ ᱴᱷᱤᱞᱤ ᱜᱚᱜ ᱠᱤᱱ ᱰᱟᱺᱜᱩᱣᱟᱹ ᱜᱤᱫᱽᱨᱟᱹ ᱠᱟᱱᱟ ᱠᱤᱱ᱾ ᱱᱚᱝᱠᱟ ᱡᱮ ᱱᱚᱣᱟ ᱟᱵᱚ ᱵᱚᱱ ᱥᱟᱹᱜᱩᱱ ᱟᱠᱚ ᱟᱵᱚᱨᱮᱱ, ᱱᱚᱣᱟ ᱨᱮᱱᱟᱜ ᱠᱟᱛᱷᱟ ᱵᱤᱥᱥᱚ ᱫᱚᱨᱵᱟᱨ ᱨᱮ, ᱫᱷᱟᱹᱨᱛᱤ ᱡᱟᱠᱟᱛ ᱨᱮ ᱢᱟᱹᱱᱢᱤ ᱴᱷᱮᱱ ᱱᱚᱣᱟ ᱨᱮᱱᱟᱜ ᱥᱟᱹᱜᱩᱱ ᱠᱟᱛᱷᱟ ᱵᱟᱹᱱᱩᱜᱼᱟ, ᱢᱮᱱᱠᱷᱟᱱ ᱩᱱᱠᱩᱣᱟᱜ ᱯᱟᱞᱟᱣ ᱢᱮᱱᱟᱜᱼᱟ᱾ ᱡᱚᱠᱷᱚᱱ ᱵᱤᱥᱥᱚ ᱠᱟᱯ ᱦᱩᱭᱩᱜ ᱠᱟᱱᱟ, ᱣᱟᱨᱞᱰ ᱠᱟᱯ ᱦᱩᱭᱩᱜ ᱠᱟᱱᱟ, ᱢᱤᱫᱴᱟᱝ ᱢᱤᱫᱴᱟᱝ ᱯᱞᱮᱭᱟᱨ, ᱰᱟᱺᱜᱩᱣᱟᱹ ᱠᱩᱲᱤ ᱜᱤᱫᱽᱨᱟᱹ, ᱰᱟᱺᱜᱩᱣᱟᱹ ᱠᱚᱲᱟ ᱜᱤᱫᱽᱨᱟᱹ ᱥᱟᱵ ᱠᱟᱛᱮ ᱢᱟᱴᱷ ᱨᱮ ᱟᱬᱜᱚᱱ ᱠᱟᱱᱟ, ᱧᱮᱞ ᱟᱠᱟᱫ ᱠᱚᱣᱟ ᱵᱚᱱ᱾ ᱢᱮᱱᱠᱷᱟᱱ ᱚᱱᱟ ᱥᱤᱥᱤᱨᱡᱚᱱ ᱨᱮ ᱟᱵᱚ ᱴᱷᱮᱱ ᱢᱮᱱᱟᱜᱼᱟ, ᱩᱱᱠᱩ ᱴᱷᱮᱱ ᱵᱟᱹᱱᱩᱜᱼᱟ᱾ ᱛᱟᱦᱞᱮ ᱩᱱᱠᱤᱱ ᱚᱲᱟᱜ ᱠᱤᱱ ᱵᱮᱱᱟᱣ ᱮᱫᱟ, ᱢᱮᱛᱟ ᱫᱮᱭᱟ, ᱟᱨ ᱤᱱ ᱛᱮᱜᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱡᱚᱲ ᱤᱯᱤᱞ ᱯᱟᱨᱟᱭ ᱢᱚᱧᱪᱚᱯᱩᱨᱤ ᱨᱮᱠᱤᱱ ᱟᱬᱜᱚᱭᱮᱱᱟ, ᱛᱟᱨᱟ ᱪᱟᱞ ᱠᱤᱱ ᱵᱮᱱᱟᱣ ᱞᱮᱫᱟ᱾ ᱚᱱᱛᱮ ᱯᱩᱵ ᱨᱮᱜᱮ ᱟᱨ ᱟᱬᱜᱚᱭᱮᱱ ᱠᱷᱟᱱ ᱜᱮ ᱟᱵᱚ ᱱᱩᱠᱤᱱᱟᱜ ᱚᱱᱟ ᱟᱵᱚ ᱢᱤᱫᱴᱟᱝ ᱵᱚᱸᱜᱟ ᱜᱩᱢᱴᱤ ᱥᱮᱨᱮᱧ ᱟᱸᱡᱚᱢᱟᱵᱚᱱ᱾ ᱜᱚᱨᱟᱜ ᱠᱟᱱᱟ ᱢᱤᱫ ᱯᱷᱤᱴ ᱧᱮᱞ ᱫᱚ ᱵᱟᱝ ᱱᱚᱛᱮ ᱠᱟᱱᱟ᱾ ᱵᱚᱸᱜᱟ ᱜᱩᱢᱴᱤ ᱨᱮᱠᱚ ᱥᱮᱨᱮᱧᱮᱫ ᱛᱟᱵᱚᱱᱟ, ᱚᱱᱟ ᱩᱱᱠᱤᱱ ᱡᱟᱦᱮᱨ ᱵᱩᱰᱷᱤ ᱵᱚᱠᱚᱛ ᱛᱮᱫ ᱮ ᱢᱮᱛᱟᱭ ᱠᱟᱱᱟ᱾ ᱢᱟᱨᱮ ᱢᱟᱜᱽ ᱢᱮᱥᱮ ᱢᱟᱨᱟᱝ ᱦᱚᱲᱟ ᱥᱮᱱ ᱨᱮᱫᱚ᱾ ᱢᱟᱨᱮ ᱢᱟᱜᱽ ᱢᱮᱥᱮ ᱢᱟᱨᱟᱝ ᱦᱚᱲᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱤᱞ ᱫᱚᱠᱤᱱ ᱨᱟᱠᱟᱵ ᱮᱱᱟ ᱨᱮ᱾ ᱦᱚᱯᱚᱱ ᱡᱚᱲ ᱤᱯᱤᱞ ᱵᱟᱨᱮ ᱴᱷᱟᱹᱠᱩᱨ ᱟᱨ ᱴᱷᱟᱹᱠᱨᱟᱹᱱ ᱢᱚᱧᱪᱚᱯᱩᱨᱤ ᱨᱮ ᱟᱬᱜᱚ ᱠᱟᱛᱮ ᱚᱱᱟ ᱛᱟᱨᱟ ᱪᱟᱞ ᱚᱲᱟᱜ ᱨᱮᱠᱤᱱ ᱫᱩᱲᱩᱵ ᱮᱱᱟ᱾ ᱮᱱᱫᱚ ᱞᱤᱴᱟᱹ ᱛᱮ ᱟᱡ ᱫᱟᱹᱭ ᱛᱮ ᱡᱟᱦᱟᱸ ᱛᱟᱨᱟ ᱪᱟᱞ ᱚᱲᱟᱜ ᱠᱤᱱ ᱵᱮᱱᱟᱣ ᱞᱮᱫ ᱫᱚ, ᱛᱮᱦᱮᱧ ᱫᱚ ᱚᱱᱟ ᱜᱮ ᱟᱵᱚᱣᱟᱜ ᱡᱟᱦᱮᱨ ᱥᱟᱹᱲᱤᱢ ᱠᱟᱱᱟ᱾ ᱱᱚᱣᱟ ᱫᱚ ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱱᱚᱣᱟ internet.com ᱨᱮᱱᱟᱜ ᱡᱩᱜᱽ ᱨᱮ ᱡᱚᱠᱷᱚᱱ 12 ᱪᱩᱲᱟᱹ ᱦᱚᱲᱟᱜ ᱢᱚᱱᱫᱤᱨ ᱦᱩᱭᱩᱜ ᱠᱟᱱᱟ, ᱟᱵᱚᱣᱟᱜ ᱥᱟᱹᱨᱤ ᱥᱟᱨᱡᱚᱢ ᱵᱩᱨᱩ ᱨᱮ ᱛᱟᱨᱟ ᱪᱟᱞ ᱵᱩᱥᱩᱵ ᱛᱮ ᱫᱟᱵ ᱚᱲᱟᱜ ᱪᱮᱫᱟᱜ? ᱟᱵᱚᱨᱮᱱ ᱜᱤᱫᱟᱹᱨ ᱯᱤᱫᱟᱹᱨ ᱱᱚᱣᱟ ᱠᱟᱛᱷᱟ ᱵᱟᱵᱚᱱ ᱞᱟᱹᱭ ᱫᱟᱲᱮᱭᱟᱠᱚ ᱠᱟᱱᱟ᱾ ᱢᱮᱱᱠᱷᱟᱱ ᱥᱤᱨᱡᱚᱱ ᱨᱮᱱᱟᱜ ᱦᱤᱸᱥ ᱨᱮᱱᱟᱜ ᱢᱩᱞ ᱡᱟᱦᱟᱸ ᱠᱟᱛᱷᱟ, ᱡᱩᱫᱤ ᱱᱚᱣᱟ ᱠᱟᱛᱷᱟ ᱠᱚ ᱵᱟᱲᱟᱭ ᱠᱮᱫᱟ, ᱜᱤᱫᱽᱨᱟᱹ ᱯᱤᱫᱽᱨᱟᱹ ᱡᱮᱱᱟᱨᱮᱥᱚᱱ ᱠᱚ ᱵᱟᱲᱟᱭ ᱠᱮᱫᱟ, ᱛᱟᱦᱞᱮ ᱠᱚ ᱢᱮᱱ ᱠᱮᱫᱟ, "ᱵᱟᱝ, ᱚᱱᱟᱜᱮ ᱟᱞᱮᱭᱟᱜ ᱥᱟᱹᱲᱤ ᱠᱟᱱᱟ᱾" ᱫᱟᱨᱮ ᱨᱩᱯ ᱨᱮ ᱥᱚᱭᱚᱝ ᱥᱟᱱᱟᱢ ᱵᱚᱸᱜᱟ ᱵᱩᱨᱩ ᱢᱮᱱᱟᱜ ᱠᱚ ᱠᱷᱟᱹᱛᱤᱨ ᱛᱮ ᱫᱷᱟᱹᱨᱛᱤ ᱨᱮᱱᱟᱜ ᱡᱚᱛᱚ ᱢᱚᱱᱫᱤᱨ ᱢᱚᱥᱡᱤᱫ ᱦᱚᱲ ᱠᱚ ᱫᱷᱚᱝᱥᱚ ᱜᱤᱰᱤ ᱠᱮᱫ ᱨᱮᱦᱚᱸ, ᱥᱮ ᱜᱤᱨᱡᱟ ᱠᱚᱠᱚ ᱫᱷᱚᱝᱥᱚᱭ ᱨᱮᱦᱚᱸ, ᱫᱷᱟᱹᱨᱛᱤ ᱨᱮᱱᱟᱜ ᱫᱚ ᱪᱮᱫ ᱦᱚᱸ ᱵᱟᱝ ᱦᱤᱡᱩᱜᱼᱟ, ᱡᱟᱭ ᱟᱥᱮ ᱱᱟ, ᱥᱨᱤᱥᱴᱤ ᱵᱟᱝ ᱱᱚᱥᱴᱚᱜᱼᱟ, ᱵᱟᱝ ᱚᱪᱚᱞᱚᱜᱼᱟ᱾ ᱢᱮᱱᱠᱷᱟᱱ ᱫᱟᱨᱮ ᱡᱩᱫᱤ ᱵᱚᱱ ᱢᱟᱜᱟ, ᱛᱟᱦᱞᱮ ᱫᱷᱟᱹᱨᱛᱤ ᱱᱚᱥᱴᱚᱜᱼᱟ᱾ ᱚᱱᱟᱛᱮ ᱫᱟᱨᱮ ᱵᱩᱴᱟᱹ ᱨᱮᱜᱮ ᱟᱵᱚᱣᱟᱜ ᱵᱚᱸᱜᱟ ᱵᱩᱨᱩ ᱠᱟᱱ ᱛᱟᱵᱚᱱᱟ᱾ ᱟᱵᱚ ᱡᱚᱠᱷᱚᱱ ᱵᱟᱯᱞᱟ ᱠᱟᱹᱢᱤ ᱵᱚᱱ ᱠᱟᱹᱢᱤᱭᱟ, ᱛᱤᱱᱟᱹᱜ ᱥᱮᱬᱟ ᱥᱮᱬᱟ ᱚᱲᱟᱜ ᱵᱚᱱ ᱵᱮᱱᱟᱣ ᱟᱠᱟᱫ ᱨᱮᱦᱚᱸ, ᱟᱵᱚᱣᱟᱜ ᱫᱚ ᱨᱟᱪᱟ ᱨᱮ, ᱪᱷᱟᱢᱰᱟ ᱞᱟᱛᱟᱨ ᱨᱮ, ᱥᱟᱨᱡᱚᱢ ᱰᱟᱹᱨ ᱞᱟᱛᱟᱨ ᱨᱮ ᱢᱟᱰᱣᱟ ᱛᱮᱭᱟᱨ ᱠᱟᱛᱮ ᱚᱸᱰᱮ ᱟᱵᱚᱣᱟᱜ ᱵᱚᱸᱜᱟ ᱵᱩᱨᱩ ᱥᱟᱱᱟᱢ ᱠᱟᱹᱢᱤ ᱦᱩᱭᱩᱜ ᱛᱟᱵᱚᱱᱟ᱾ ᱛᱟᱦᱞᱮ ᱩᱱᱤ ᱛᱟᱞᱟ ᱛᱟᱞᱟ ᱨᱮ ᱱᱩᱠᱤᱱ ᱵᱚᱭᱦᱟ ᱠᱤᱱ ᱵᱮᱱᱟᱣ ᱠᱮᱫᱟ, ᱟᱹᱰᱤ ᱫᱤᱱ ᱢᱚᱧᱪᱚᱯᱩᱨᱤ ᱨᱮ ᱠᱤᱱ ᱛᱟᱦᱮᱸᱭᱮᱱ ᱠᱷᱟᱱ ᱥᱮᱨᱢᱟᱯᱩᱨᱤ ᱠᱷᱚᱱ ᱥᱟᱱᱟᱢ ᱫᱮᱵᱟᱞᱳᱠ ᱠᱚ ᱢᱚᱧᱪᱚᱯᱩᱨᱤ ᱛᱮᱠᱚ ᱟᱬᱜᱚ ᱦᱮᱡ ᱮᱱᱟ᱾ ᱱᱩᱠᱩ ᱠᱚ ᱟᱬᱜᱚ ᱮᱱ ᱠᱷᱟᱱ ᱴᱷᱟᱹᱠᱩᱨᱮ ᱢᱮᱱ ᱠᱮᱫᱟ, "ᱮᱭᱟ ᱫᱮᱵᱟᱞᱳᱠ ᱠᱚ, ᱥᱮᱨᱢᱟᱯᱩᱨᱤ ᱯᱮ ᱵᱟᱹᱜᱤᱭᱟᱜ ᱫᱚ, ᱛᱟᱦᱞᱮ ᱚᱠᱚᱭ ᱪᱟᱞᱟᱣ ᱛᱟᱵᱚᱱᱟ ᱯᱮ ᱯᱩᱨᱤ ᱫᱚ? ᱪᱚᱞᱚ ᱵᱟᱵᱟ, ᱪᱟᱞᱟᱜ ᱯᱮ ᱪᱚ, ᱟᱹᱞᱤᱧ ᱫᱚ ᱵᱟᱨᱥᱤᱧ ᱜᱟᱱ ᱞᱤᱧ ᱦᱮᱡ ᱟᱠᱟᱱᱟ, ᱨᱩᱣᱟᱹᱲ ᱥᱮᱱᱚᱜ ᱟᱹᱞᱤᱧ ᱦᱟᱸᱜ ᱪᱚ ᱥᱮ᱾" ᱫᱮᱵᱟᱞᱳᱠ ᱠᱚ ᱵᱟᱠᱚ ᱩᱯᱟᱹᱫ ᱞᱮᱱᱟ, ᱵᱚᱞᱮ, "ᱵᱟᱝᱞᱮ ᱪᱟᱞᱟᱜᱼᱟ᱾" ᱟᱵᱚ ᱚᱲᱟᱜ ᱨᱮ ᱭᱩ ᱛᱟᱹᱠᱤᱱ ᱵᱟᱹᱠᱤᱱ ᱛᱟᱦᱮᱸ ᱞᱮᱱᱠᱷᱟᱱ ᱜᱤᱫᱽᱨᱟᱹ ᱠᱚ ᱪᱤᱠᱟᱹᱭᱟ? ᱯᱟᱸᱡᱟ ᱠᱤᱱᱟ᱾ ᱢᱟᱢᱟ ᱛᱟᱠᱚ ᱚᱲᱟᱜ ᱠᱚ ᱥᱮᱱᱟ, ᱟᱵᱚ ᱪᱚᱞᱚ ᱵᱚᱱ᱾ ᱵᱩᱰᱷᱤ ᱜᱚ ᱩᱱᱫᱤᱱᱮ ᱥᱮᱱ ᱟᱠᱟᱱᱟ, ᱵᱟᱭ ᱦᱤᱡᱩᱜ ᱠᱟᱱᱟ, ᱦᱟᱲᱟᱢᱵᱟ ᱵᱟᱭ ᱦᱤᱡᱩᱜ ᱠᱟᱱᱟ, ᱟᱵᱚ ᱵᱟᱵᱚᱱ ᱛᱟᱦᱮᱱᱟ᱾ ᱮᱠᱫᱚᱢ ᱡᱷᱩᱱᱟᱹ ᱡᱷᱩᱱᱟᱹ ᱠᱚ ᱪᱟᱞᱟᱜᱼᱟ᱾ ᱟᱵᱟᱨ ᱜᱤᱫᱽᱨᱟᱹ ᱦᱚᱸ ᱞᱟᱜᱟ ᱠᱚᱣᱟ ᱠᱚ ᱟᱵᱚᱨᱮ᱾ ᱡᱷᱩ ᱡᱷᱩ ᱞᱟᱜᱟᱭ ᱠᱟᱱᱟ, "ᱮ ᱵᱩᱰᱷᱤ ᱜᱚ, ᱤᱧ ᱦᱚᱧ ᱪᱟᱞᱟᱜᱼᱟ, ᱮ ᱵᱟᱵᱟ ᱭᱩ, ᱤᱧ ᱦᱚᱧ ᱪᱟᱞᱟᱜᱼᱟ᱾" ᱞᱮ, "ᱢᱟᱭᱟ ᱵᱟᱵᱟ, ᱨᱩᱣᱟᱹᱲ ᱯᱮ, ᱵᱟᱨᱥᱤᱧ ᱜᱟᱱ ᱤᱧ ᱥᱮᱱ ᱵᱟᱯᱮ ᱥᱮᱱ ᱦᱚᱪᱚᱧᱟ᱾" ᱚᱱᱟ ᱥᱤᱥᱤᱨᱡᱚᱱ ᱨᱮᱱᱟᱜ ᱵᱚᱸᱜᱟ ᱵᱩᱨᱩᱣᱟᱜ ᱦᱤᱸᱥ ᱟᱵᱚ ᱛᱟᱞᱟᱨᱮ ᱱᱤᱛ ᱦᱚᱸ ᱢᱮᱱᱟᱜ ᱜᱮᱭᱟ᱾ ᱟᱵᱚ ᱫᱚ ᱟᱭᱳ ᱵᱟᱵᱟ ᱵᱮᱜᱚᱨ ᱵᱟᱵᱚᱱ ᱛᱟᱦᱮᱱᱟ, ᱦᱟᱲᱟᱢ ᱵᱩᱰᱷᱤ ᱵᱮᱜᱚᱨ ᱵᱟᱵᱚᱱ ᱛᱟᱦᱮᱱᱟ᱾ ᱚᱱᱟᱛᱮ ᱟᱵᱚᱨᱮᱱ ᱵᱟᱵᱟ ᱟᱭᱳ ᱦᱟᱲᱟᱢ ᱵᱟᱜ ᱫᱚ ᱫᱩᱠ ᱵᱟᱹᱱᱩᱜᱼᱟ, ᱮᱴᱟᱜ ᱡᱟᱹᱛᱤᱭᱟᱜ ᱫᱚ ᱢᱮᱱᱟᱜᱼᱟ, ᱡᱚᱢ ᱵᱟᱠᱚ ᱧᱟᱢᱟ᱾ ᱩᱱᱟᱹᱜ ᱴᱟᱠᱟ ᱢᱮᱱᱟᱜ ᱛᱟᱠᱚᱣᱟ, ᱱᱩᱠᱩᱣᱟᱜ ᱡᱚᱢ ᱵᱟᱝ ᱠᱚᱲᱟ, ᱟᱵᱚᱣᱟᱜ ᱫᱚ ᱚᱱᱟ ᱵᱟᱹᱱᱩᱜ ᱛᱟᱵᱚᱱᱟ᱾ ᱥᱟᱹᱨᱤ ᱫᱷᱚᱨᱚᱢ ᱨᱮᱱᱟᱜ ᱦᱤᱸᱥ ᱢᱮᱱᱟᱜᱼᱟ ᱡᱤᱣᱤ ᱨᱮ, ᱡᱮ ᱱᱩᱠᱤᱱ ᱜᱮ ᱢᱚᱧᱪᱚᱯᱩᱨᱤ ᱨᱮᱱ ᱵᱚᱸᱜᱟ ᱵᱩᱨᱩ ᱠᱟᱱᱟ ᱠᱤᱱ᱾ ᱛᱮᱦᱮᱧ ᱡᱟᱦᱟᱸ ᱵᱟᱵᱟ ᱢᱮᱱᱟᱭ ᱫᱚ, ᱜᱟᱯᱟ ᱜᱚᱡ ᱞᱮᱱᱠᱷᱟᱱ ᱱᱩᱭ ᱜᱮ ᱟᱵᱚᱨᱮᱱ ᱵᱚᱸᱜᱟ ᱨᱮᱱ ᱟᱥᱚᱞ ᱛᱟᱞᱟ ᱚᱲᱟᱜ ᱨᱮᱱ ᱵᱚᱸᱜᱟ ᱠᱟᱱᱟᱭ᱾ ᱚᱲᱟᱜ ᱨᱮ ᱡᱟᱦᱟᱸ ᱟᱹᱭᱩᱵ ᱵᱮᱲᱟ ᱢᱟ ᱥᱚᱱᱫᱷᱮ ᱫᱚ, ᱟᱹᱭᱩᱵ ᱠᱚ ᱥᱚᱱᱫᱷᱮ ᱫᱚ, ᱚᱠᱚᱭ ᱠᱚ ᱥᱚᱱᱫᱷᱮ ᱟᱭ ᱠᱟᱱᱟ? ᱩᱱᱤ ᱵᱟᱵᱟ ᱠᱚ ᱢᱮᱛᱟᱭ ᱠᱟᱱᱟ, "ᱮ ᱵᱟ, ᱵᱟᱹᱵᱩ ᱴᱷᱟᱹᱠᱩᱨ ᱦᱚᱯᱚᱱ ᱛᱤᱧ, ᱵᱟᱵᱟ ᱜᱚ, ᱱᱚᱜᱼᱚᱭ ᱛᱮ ᱧᱩᱛ ᱧᱤᱫᱟᱹ ᱟᱬᱜᱚᱱ ᱠᱟᱱᱟ, ᱤᱧᱟᱹᱜ ᱥᱚᱝᱥᱟᱨ ᱨᱮ ᱫᱮ ᱛᱟᱦᱮᱸ ᱠᱟᱛᱮ ᱟᱢᱟᱜ ᱤᱧᱟᱹᱜ ᱱᱚᱣᱟ ᱜᱤᱫᱽᱨᱟᱹ ᱯᱤᱫᱽᱨᱟᱹ ᱱᱟᱭ ᱨᱮ ᱱᱟᱯᱟᱭ ᱨᱮ ᱫᱚᱦᱚ ᱠᱚᱢ᱾" ᱡᱩᱫᱤ ᱟᱵᱚ ᱵᱚᱸᱜᱟ ᱵᱩᱨᱩ ᱵᱚᱱ ᱟᱫ ᱠᱚᱣᱟ, ᱟᱯᱜᱮ ᱵᱚᱸᱜᱟ, ᱠᱟᱨᱟᱢ ᱵᱚᱸᱜᱟ ᱥᱮ ᱡᱟᱦᱟᱸᱭ ᱵᱚᱸᱜᱟ ᱵᱚᱱ ᱟᱫ ᱟᱠᱟᱫ ᱠᱚᱣᱟ, ᱠᱷᱚᱸᱰ ᱵᱚᱸᱜᱟ ᱟᱫ ᱠᱟᱱᱟ ᱵᱚᱱ, ᱵᱟᱵᱟ ᱥᱟᱵ ᱞᱮᱠᱷᱟᱱ ᱜᱮ ᱵᱟᱵᱟᱭ ᱥᱟᱢᱴᱟᱣ ᱠᱚᱣᱟ ᱡᱚᱛᱚ᱾ ᱛᱟᱦᱞᱮ ᱩᱱᱠᱩ ᱠᱟᱱᱟ ᱠᱚ ᱟᱵᱚᱨᱮᱱ ᱵᱚᱸᱜᱟ ᱠᱟᱱᱟ ᱠᱚ, ᱟᱵᱚᱨᱮᱱ ᱵᱟᱵᱟ ᱜᱮ ᱯᱳᱭᱞᱳ ᱵᱚᱸᱜᱟ ᱠᱟᱱᱟᱭ᱾ ᱚᱱᱟᱛᱮ ᱟᱵᱚ ᱫᱚ, ᱫᱤᱠᱩ ᱫᱚ ᱯᱤᱛᱟ ᱥᱚᱨᱜᱚ ᱯᱤᱛᱟ ᱫᱷᱚᱨᱢᱚ ᱯᱤᱛᱟ ᱦᱤ ᱯᱚᱨᱢᱚᱝ ᱛᱚᱯᱚ ᱯᱤᱛᱩᱨ ᱯᱨᱤᱭᱚ ᱛᱚᱯᱚᱱ ᱯᱨᱤᱭᱚᱱᱛᱮ ᱥᱚᱨᱵᱚ ᱫᱮᱵᱚᱛᱟ, ᱱᱚᱝᱠᱟ ᱠᱚ ᱞᱟᱹᱭᱟᱠᱚ, ᱢᱟᱱᱛᱟᱨᱟᱠᱚ᱾ ᱟᱵᱚ ᱫᱚ ᱥᱚᱡᱷᱮ ᱠᱟᱛᱷᱟ ᱥᱚᱡᱷᱮ ᱠᱟᱱᱟ ᱡᱮ ᱵᱟᱵᱟ ᱜᱮ ᱵᱚᱸᱜᱟ ᱠᱟᱱᱟ᱾ ᱟᱢ ᱵᱟᱵᱟ ᱪᱤᱠᱟᱹᱭᱮᱱᱟ? ᱢᱮᱱᱟᱭ ᱜᱮᱭᱟ ᱥᱮ ᱵᱟᱝ ᱟᱢ ᱵᱟᱵᱟ ᱫᱚ? ᱵᱚᱞᱮ ᱤᱧ ᱵᱟᱵᱟ ᱫᱚ ᱦᱟᱱᱮ 2 ᱥᱮᱨᱢᱟ ᱦᱩᱭᱱᱟ ᱵᱚᱸᱜᱟ ᱟᱠᱟᱱᱟᱭ᱾ ᱮᱠᱫᱚᱢ ᱠᱟᱛᱷᱟ ᱜᱮ ᱢᱮᱱᱟᱜᱼᱟ, ᱥᱟᱹᱨᱤ ᱚᱲᱟᱜ ᱨᱮᱜᱮ, ᱵᱷᱤᱛᱤᱨ ᱨᱮᱜᱮ ᱢᱮᱱᱟᱜᱼᱟ᱾ ᱛᱟᱦᱞᱮ ᱚᱸᱰᱮ ᱠᱚ ᱵᱚᱸᱜᱟ ᱠᱚ ᱛᱟᱦᱮᱱ ᱠᱷᱟᱱ ᱦᱮᱡ ᱱᱟᱠᱚ ᱢᱚᱧᱪᱚᱯᱩᱨᱤ ᱨᱮ, ᱟᱨᱚ ᱪᱟᱹᱣᱲᱤᱭᱟᱹ ᱠᱚ ᱵᱮᱱᱟᱣ ᱠᱮᱫᱟ᱾ ᱛᱟᱦᱞᱮ ᱮᱱᱦᱤᱞᱳᱜ ᱡᱟᱦᱟᱸ ᱩᱱᱠᱩ ᱞᱟᱹᱜᱤᱫ ᱢᱚᱧᱪᱚᱯᱩᱨᱤ ᱵᱮᱱᱟᱣ ᱦᱩᱭ ᱞᱮᱱ ᱫᱚ, ᱢᱚᱧᱪᱚᱯᱩᱨᱤ ᱨᱮ ᱪᱟᱹᱣᱲᱤᱭᱟᱹ ᱢᱟᱱᱮ ᱴᱷᱟᱹᱠᱩᱨᱮ ᱵᱮᱱᱟᱣ ᱞᱮᱫ ᱫᱚ, ᱚᱱᱟᱜᱮ ᱟᱵᱚ ᱛᱟᱞᱟᱨᱮ ᱢᱟᱹᱡᱷᱤ ᱛᱷᱟᱱ ᱠᱟᱱᱟ᱾ ᱡᱚᱠᱷᱚᱱ ᱢᱚᱧᱪᱚᱯᱩᱨᱤ ᱰᱩᱵᱩᱡ ᱦᱚᱴᱚ ᱠᱟᱛᱮ ᱥᱮᱨᱢᱟᱯᱩᱨᱤ ᱨᱮ ᱫᱮᱵᱟᱞᱳᱠ ᱠᱚ ᱨᱟᱠᱟᱵ ᱠᱮᱫ ᱠᱚᱣᱟ, ᱛᱟᱭᱚᱢ ᱫᱟᱨᱟᱢ ᱢᱚᱧᱪᱚᱯᱩᱨᱤ ᱨᱟᱠᱟᱵ ᱮᱱ ᱫᱚ, ᱚᱸᱰᱮ ᱚᱱᱟ ᱯᱚᱫ ᱠᱚ ᱴᱷᱟᱹᱠᱩᱨ ᱟᱨᱚᱭ ᱵᱮᱨᱮᱫ ᱫᱚᱦᱲᱟ ᱠᱮᱫᱟ, ᱞᱤᱴᱟᱹ ᱛᱮ ᱵᱮᱨᱮᱫ ᱦᱚᱪᱚ ᱠᱮᱫᱟᱭ, ᱢᱟᱹᱱᱢᱤ ᱛᱟᱞᱟᱨᱮ ᱪᱟᱞ ᱠᱮᱫᱟᱭ᱾ ᱴᱷᱟᱹᱠᱩᱨ ᱴᱷᱟᱹᱠᱨᱟᱹᱱ ᱡᱟᱦᱟᱸ ᱨᱮᱠᱤᱱ ᱟᱬᱜᱚ ᱞᱮᱱᱟ, ᱚᱱᱟᱜᱮ ᱡᱟᱦᱮᱨ ᱛᱷᱟᱱ, ᱟᱨ ᱴᱷᱟᱹᱠᱩᱨ ᱡᱟᱦᱟᱸ ᱨᱮ ᱟᱪᱟᱨ ᱵᱤᱪᱟᱹᱨ ᱞᱮᱫᱟ, ᱚᱱᱟᱜᱮ ᱢᱟᱹᱡᱷᱤ ᱛᱷᱟᱱ ᱠᱟᱱᱟ᱾ ᱛᱮᱦᱮᱧ ᱢᱟᱹᱡᱷᱤ ᱛᱷᱟᱱ ᱨᱮᱵᱚᱱ ᱵᱚᱸᱜᱟ ᱵᱩᱨᱩᱭᱮᱫᱟ, ᱢᱟᱱᱮ ᱵᱤᱪᱟᱹᱨ ᱫᱟᱵᱚᱱ, ᱢᱟᱱᱮ ᱟᱵᱚᱣᱟᱜ ᱛᱚᱨᱚᱯ ᱥᱮᱱᱤ ᱵᱟᱹᱱᱩᱜᱼᱟ᱾ ᱛᱮᱦᱮᱧ ᱟᱹᱛᱩ ᱨᱮ ᱢᱟᱹᱡᱷᱤ ᱛᱷᱟᱱ ᱵᱟᱝ ᱛᱟᱦᱮᱸ ᱞᱮᱱᱟ, ᱡᱟᱦᱮᱨ ᱛᱷᱟᱱ ᱵᱟᱝ ᱛᱟᱦᱮᱸ ᱞᱮᱱᱟ, ᱟᱵᱚ ᱥᱮᱨᱢᱟᱯᱩᱨᱤ ᱨᱮᱱᱟᱜ ᱴᱷᱟᱹᱠᱩᱨᱟᱜ ᱥᱤᱥᱤᱨᱡᱚᱱ ᱨᱮ ᱟᱵᱚ ᱟᱹᱛᱩ ᱨᱮ ᱵᱟᱝ ᱦᱟᱹᱴᱤᱧ ᱞᱮᱱᱟ᱾ ᱮᱱᱦᱤᱞᱳᱜ ᱴᱷᱟᱹᱠᱩᱨ ᱫᱮᱣᱟᱞᱚ ᱛᱟᱞᱟ ᱨᱮ ᱢᱟᱹᱡᱷᱤ ᱦᱟᱲᱟᱢ ᱢᱮᱱᱟᱭᱟ ᱢᱚᱧᱪᱚᱯᱩᱨᱤ ᱨᱮ, ᱟᱵᱚᱨᱮᱱ ᱟᱹᱛᱩ ᱨᱮ ᱢᱟᱹᱡᱷᱤ ᱦᱟᱲᱟᱢ, ᱡᱷᱚᱛᱚ ᱜᱮ ᱢᱟᱹᱡᱷᱤ ᱦᱚᱯᱚᱱ ᱠᱟᱱᱟ ᱵᱚᱱ, ᱢᱟᱹᱡᱷᱤ ᱦᱚᱯᱚᱱ ᱵᱮᱜᱚᱨ ᱱᱚᱣᱟ ᱥᱤᱥᱴᱮᱢ ᱜᱮ ᱵᱟᱹᱱᱩᱜ ᱛᱟᱵᱚᱱᱟ᱾ ᱛᱟᱦᱞᱮ ᱢᱚᱧᱪᱚᱯᱩᱨᱤ ᱱᱚᱝᱠᱟ ᱛᱟᱦᱮᱸᱭᱮᱱᱟ ᱠᱚ, ᱟᱹᱰᱤ ᱫᱤᱱ ᱛᱟᱦᱮᱸ ᱠᱟᱛᱮ ᱞᱤᱴᱟᱹ ᱱᱚᱣᱟ ᱢᱚᱧᱪᱚᱯᱩᱨᱤ ᱯᱚᱨᱤᱪᱟᱞᱚᱱ ᱠᱮᱫᱟᱭ, ᱜᱚᱰᱮᱛ ᱮᱱᱟᱭ, ᱴᱷᱟᱹᱠᱩᱨᱮ ᱫᱮᱵᱟᱞᱳ ᱠᱟᱛᱮ ᱟᱪᱟᱨ ᱵᱤᱪᱟᱹᱨ ᱠᱮᱫᱟᱭ᱾ ᱴᱷᱟᱹᱠᱩᱨ ᱟᱨᱚ ᱵᱟᱨᱭᱟ ᱢᱟᱹᱱᱢᱤ ᱵᱮᱱᱟᱣ ᱠᱮᱫ ᱠᱤᱱᱟ, ᱡᱟᱛᱮ ᱱᱚᱣᱟ ᱠᱚ ᱢᱟᱹᱱᱢᱤ ᱫᱮᱵᱟᱞᱳ ᱠᱚᱣᱟᱜ ᱤᱛᱟᱹ ᱟᱨᱥᱮ ᱡᱚᱢ ᱠᱟᱛᱮ ᱠᱚ ᱵᱟᱧᱪᱟᱜᱼᱟ ᱟᱨ ᱱᱚᱜᱼᱚ ᱱᱟ ᱯᱚᱫᱽ ᱠᱚᱠᱚ ᱡᱚᱛᱚᱱ ᱡᱚᱜᱟᱣᱟ᱾ ᱱᱩᱠᱤᱱ ᱵᱟᱨᱭᱟ ᱢᱟᱹᱱᱢᱤᱭᱟᱜ ᱥᱮᱨᱢᱟ ᱯᱩᱨᱤ ᱫᱟᱜ ᱟᱹᱜᱩᱛᱮ ᱞᱤᱴᱟᱹᱭ ᱴᱚᱠ ᱡᱚᱜᱚᱜ ᱠᱟᱱᱛᱮ ᱢᱚᱧᱪᱚᱯᱩᱨᱤ ᱠᱩᱸᱭ ᱮ ᱞᱟ ᱦᱚᱪᱚ ᱠᱮᱫ ᱠᱚᱣᱟ᱾ ᱠᱩᱸᱭ ᱞᱟ ᱠᱟᱛᱮ ᱫᱟᱜ ᱩᱰᱩᱠ ᱩᱰᱩᱠ ᱮᱱᱟ᱾ ᱩᱱᱠᱤᱱ ᱵᱟᱨᱭᱟ ᱢᱟᱹᱱᱢᱤ ᱛᱤ ᱡᱟᱸᱜᱟ ᱵᱟᱝ ᱛᱟᱦᱮᱸ ᱠᱟᱱ ᱠᱷᱟᱹᱛᱤᱨ ᱛᱮ ᱱᱤᱜᱩᱲᱤᱭᱟᱹ ᱱᱤᱢᱩᱲᱤᱭᱟᱹ ᱠᱚ ᱢᱮᱛᱟ ᱠᱤᱱᱟ᱾ ᱱᱩᱠᱤᱱ ᱵᱚᱦᱮᱞ ᱮᱱᱟ ᱠᱤᱱ᱾ ᱞᱤᱴᱟᱹᱭ ᱵᱚᱨᱟᱫ ᱠᱤᱱᱟ, ᱡᱟᱦᱟᱸ ᱨᱮᱵᱮᱱ ᱰᱷᱟᱝᱚᱜᱼᱟ, ᱚᱸᱰᱮ ᱜᱮ ᱤᱧ ᱯᱟᱸᱡᱟ ᱵᱮᱱᱟ᱾ ᱫᱮᱵᱟᱞᱳᱠ ᱠᱚ ᱡᱟᱞᱟᱯᱩᱨᱤ ᱦᱚᱴᱚ ᱠᱟᱛᱮ ᱢᱚᱧᱪᱚᱯᱩᱨᱤ ᱟᱨ ᱪᱚᱴ ᱨᱟᱠᱟᱵ ᱠᱮᱫ ᱠᱚᱣᱟ, ᱫᱟᱜ ᱨᱮᱱᱟᱜ ᱥᱤᱨᱡᱚᱱ ᱦᱩᱭᱱᱟ᱾ ᱤᱠᱳᱞᱚᱡᱤᱠᱮᱞ ᱵᱮᱞᱮᱱᱥ ᱢᱚᱧᱪᱚᱯᱩᱨᱤ ᱨᱮ ᱴᱷᱟᱹᱠᱩᱨᱮ ᱥᱤᱨᱡᱚᱱ ᱠᱮᱫᱟ᱾ ᱴᱷᱟᱹᱠᱩᱨᱮ ᱢᱚᱧᱪᱚᱯᱩᱨᱤ ᱩᱱ ᱠᱤᱱ ᱟᱬᱜᱚᱭᱮᱱᱟ, ᱡᱤᱭᱟᱹᱢ ᱮᱱᱟ ᱠᱤᱱ, ᱟᱭᱳ ᱡᱤᱭᱟᱹᱢ ᱮᱱᱟ, ᱩᱵ ᱵᱚᱦᱮᱞ ᱮᱱᱟ᱾ ᱴᱷᱟᱹᱠᱩᱨᱟᱜ ᱥᱤᱨᱡᱚᱱ ᱥᱤᱥᱤᱨᱡᱚᱱ ᱨᱮᱱ ᱟᱡ ᱢᱩᱞ ᱨᱟᱹᱲ ᱠᱟᱱᱟᱭ᱾ ᱡᱟᱦᱟᱸ ᱜᱮ ᱧᱩᱨᱩᱜᱼᱟ, ᱚᱱᱟ ᱠᱷᱚᱱ ᱜᱮ ᱥᱤᱨᱡᱚᱱ ᱛᱮᱭᱟᱨᱚᱜᱼᱟ᱾ ᱩᱵ ᱠᱷᱚᱱᱟᱜ ᱥᱮᱭᱟᱞᱚᱢ ᱛᱮᱭᱟᱨ ᱮᱱᱟ᱾ ᱥᱮᱭᱟᱞᱚᱢ ᱡᱚᱢ ᱞᱟᱹᱜᱤᱫ ᱴᱷᱟᱹᱠᱩᱨ ᱛᱤᱡᱩᱭ ᱵᱮᱱᱟᱣ ᱠᱮᱫ ᱠᱚᱣᱟ᱾ ᱛᱤᱡᱩ ᱡᱚᱢ ᱞᱟᱹᱜᱤᱫ ᱴᱷᱟᱹᱠᱩᱨ ᱦᱟᱹᱠᱩᱭ ᱵᱮᱱᱟᱣ ᱠᱮᱫ ᱠᱚᱣᱟ᱾ ᱦᱟᱹᱠᱩ ᱡᱚᱢ ᱞᱟᱹᱜᱤᱫ ᱢᱚᱡᱽ ᱵᱳᱣᱟᱲ ᱦᱟᱹᱠᱩᱭ ᱵᱮᱱᱟᱣ ᱠᱮᱫ ᱠᱚᱣᱟ᱾ ᱩᱱᱠᱩ ᱥᱟᱱᱟᱢ ᱡᱚᱢ ᱞᱟᱹᱜᱤᱫ ᱢᱟᱸᱜᱟᱲ ᱛᱟᱭᱟᱱᱮ ᱵᱮᱱᱟᱣ ᱠᱮᱫ ᱠᱚᱣᱟ᱾ ᱦᱚᱨᱚᱭ ᱵᱮᱱᱟᱣ ᱠᱮᱫ ᱠᱚᱣᱟ᱾ ᱞᱮᱸᱰᱮᱫ ᱮ ᱵᱮᱱᱟᱣ ᱠᱮᱫ ᱠᱚᱣᱟ᱾ ᱯᱟᱛᱟᱞᱯᱩᱨᱤ ᱨᱮ ᱴᱷᱟᱹᱠᱩᱨᱟᱜ ᱥᱤᱥᱤᱨᱡᱚᱱ ᱨᱮ ᱥᱟᱱᱟᱢ ᱤᱠᱳᱞᱚᱡᱤᱠᱮᱞ ᱵᱮᱞᱮᱱᱥ ᱛᱮᱭᱟᱨ ᱮᱱᱟ᱾ ᱛᱮᱦᱮᱧ ᱵᱤᱥᱥᱚ ᱨᱮᱱᱟᱜ ᱫᱚᱨᱵᱟᱨ ᱨᱮ ᱡᱚᱠᱷᱚᱱ ᱱᱚᱣᱟ ᱥᱤᱨᱡᱚᱱ ᱨᱮᱱᱟᱜ ᱠᱟᱛᱷᱟ ᱠᱚ ᱜᱟᱞᱚᱪ ᱮᱫᱟ, ᱢᱮᱱ ᱫᱟᱠᱚ পৃথিবীতে প্রথম জীবের অস্তিত্ব এসেছিল জলজ উদ্ভিদ থেকে, সেখান থেকে মানুষের পরবর্তী জীব তৈরি হয়েছে। ᱟᱵᱚᱣᱟᱜ ᱡᱚᱢᱥᱤᱢ ᱵᱤᱱᱛᱤ ᱥᱮᱫᱟᱭ ᱞᱟᱹᱭᱫᱟ, ᱴᱷᱟᱹᱠᱩᱨᱮ ᱥᱤᱨᱡᱚᱱ ᱠᱮᱫᱟ᱾ ᱴᱷᱟᱹᱠᱩᱨ ᱥᱮᱨᱢᱟᱯᱩᱨᱤ ᱨᱮᱱ ᱥᱟᱱᱟᱢ ᱵᱚᱸᱜᱟ ᱞᱚ ᱨᱟᱠᱟᱵ ᱠᱮᱫ ᱠᱚᱣᱟ, ᱟᱨᱚ ᱢᱚᱧᱪᱚᱯᱩᱨᱤ ᱟᱬᱜᱚ ᱮᱱᱟ᱾ ᱟᱫᱚ ᱢᱤᱫ ᱫᱤᱱ ᱱᱚᱝᱠᱟ ᱠᱤᱱ ᱟᱬᱜᱚ ᱟᱠᱟᱱᱟ, ᱴᱷᱟᱹᱠᱨᱟᱹᱱᱟᱜ ᱦᱟᱸᱥᱞᱤ ᱡᱟᱝ ᱛᱮ ᱢᱟᱹᱭᱞᱟᱹᱭ ᱛᱤᱨᱢᱤᱫ ᱡᱟᱣᱨᱟ ᱟᱠᱟᱫᱟ, ᱟᱨ ᱫᱟᱜ ᱨᱮ ᱢᱟᱹᱭᱞᱟᱹ ᱢᱟ ᱪᱟᱯᱮᱜ ᱜᱮ᱾ ᱛᱟᱦᱞᱮ ᱴᱷᱟᱹᱠᱩᱨᱮ ᱢᱮᱛᱟᱭ ᱠᱟᱱᱟ, ᱱᱩᱠᱤᱱ ᱵᱟᱨᱭᱟ ᱪᱮᱬᱮ ᱯᱩᱛᱨᱤᱧ ᱵᱮᱱᱟᱣ ᱟᱠᱟᱫ ᱠᱤᱱᱟ, ᱫᱮᱥᱮ ᱴᱷᱟᱹᱠᱩᱨ ᱟᱢᱟᱜ ᱡᱤᱣᱤ ᱦᱟᱹᱴᱤᱧ ᱮᱢᱟ ᱠᱤᱱ ᱢᱮ᱾ ᱩᱱᱤ ᱚᱝ ᱠᱮᱫ ᱠᱤᱱᱟᱹᱭ, ᱴᱷᱟᱹᱠᱩᱨᱟᱜ ᱡᱤᱣᱤ ᱦᱟᱹᱴᱤᱧ ᱮᱢᱟᱫ ᱠᱤᱱᱟ᱾ ᱴᱷᱟᱹᱠᱩᱨ ᱢᱟᱹᱱᱢᱤ ᱥᱤᱨᱡᱚᱱ ᱨᱮᱱᱟᱜ ᱱᱚᱣᱟ ᱢᱚᱧᱪᱚᱯᱩᱨᱤ ᱠᱷᱚᱞᱚᱱ ᱨᱮᱱᱟᱜ ᱡᱟᱞᱟᱯᱩᱨᱤ ᱵᱮᱨᱮᱫ ᱫᱚᱦᱚ ᱨᱮᱱᱟᱜ ᱠᱟᱛᱷᱟ ᱨᱮ ᱜᱩᱬᱮ ᱛᱟᱦᱮᱸ ᱠᱟᱱᱟ, ᱟᱭᱟᱜ ᱡᱤᱣᱤ ᱦᱟᱹᱴᱤᱧ ᱚᱞ ᱠᱟᱛᱮ ᱱᱩᱠᱤᱱ ᱦᱟᱸᱥ ᱦᱟᱸᱥᱤᱞ ᱠᱤᱱ ᱡᱤᱣᱮᱫ ᱮᱱᱟ᱾ ᱱᱩᱠᱤᱱ ᱦᱟᱸᱥ ᱦᱟᱸᱥᱤᱞ ᱠᱤᱱ ᱦᱟᱨᱟᱭᱮᱱᱟ, ᱥᱮᱨᱢᱟ ᱨᱮᱠᱤᱱ ᱩᱰᱟᱹᱣ ᱮᱱᱟ, ᱫᱟᱜ ᱨᱮᱱ ᱦᱟᱹᱠᱩ ᱠᱤᱱ ᱡᱚᱢ ᱠᱮᱫ ᱠᱚᱣᱟ᱾ ᱟᱵᱟᱨ ᱜᱷᱩᱴᱩ ᱫᱚ ᱵᱟᱹᱠᱤᱱ ᱧᱟᱢ ᱮᱫᱟ, ᱚᱱᱟ ᱯᱚᱭᱨᱟᱱᱤ ᱥᱟᱠᱟᱢ ᱨᱮᱠᱤᱱ ᱟᱵᱚᱜ ᱠᱟᱱᱟ᱾ ᱥᱮᱨᱢᱟ ᱯᱩᱨᱤ ᱠᱷᱚᱱ ᱴᱷᱟᱹᱠᱩᱨ, ᱴᱷᱟᱹᱠᱨᱟᱹᱱ ᱴᱷᱟᱹᱠᱩᱨᱟᱜ ᱥᱚᱸᱜᱮ ᱥᱚᱞᱟ ᱯᱚᱨᱟᱢᱚᱨᱥ ᱠᱟᱛᱮ ᱠᱟᱨᱟᱢ ᱫᱟᱨᱮ ᱨᱩᱯ ᱨᱮ ᱴᱷᱟᱹᱠᱩᱨᱟᱜ ᱥᱤᱨᱚᱢ ᱫᱟᱹᱫᱷᱤ ᱨᱮ ᱴᱷᱟᱹᱠᱩᱨ ᱠᱟᱱᱟᱭ, ᱚᱱᱟᱨᱮ ᱠᱟᱨᱟᱢᱮ ᱫᱟᱨᱮ ᱠᱮᱫᱟ, ᱚᱱᱟᱨᱮ ᱩᱱᱠᱤᱱ ᱠᱤᱱ ᱟᱵ ᱮᱱᱟ᱾ ᱠᱟᱨᱟᱢ ᱫᱚ ᱴᱷᱟᱹᱠᱨᱟᱹᱱ ᱠᱟᱱᱟᱭ, ᱥᱤᱨᱚᱢ ᱫᱚ ᱴᱷᱟᱹᱠᱩᱨ ᱠᱟᱱᱟᱭ᱾ ᱥᱤᱨᱚᱢ ᱠᱟᱨᱟᱢ ᱛᱮ ᱟᱵᱚᱣᱟᱜ ᱡᱮᱞᱮᱧ ᱰᱟᱦᱟᱨ ᱨᱮᱱᱟᱜ ᱠᱟᱹᱢᱤ ᱦᱩᱭᱩᱜᱼᱟ᱾ ᱩᱱᱠᱤᱱ ᱦᱟᱸᱥ ᱦᱟᱸᱥᱤᱞ ᱠᱟᱛᱮ ᱚᱱᱟ ᱦᱟᱨᱟᱭᱮᱱᱟ ᱠᱤᱱ, ᱡᱩᱣᱟᱹᱱ ᱮᱱᱟ ᱠᱤᱱ᱾ ᱦᱟᱸᱥᱤᱞ ᱵᱟᱨᱭᱟᱭ ᱵᱤᱞᱤ ᱠᱮᱫᱟ ᱯᱚᱭᱨᱟᱱᱤ ᱥᱟᱠᱟᱢ ᱨᱮ᱾ ᱚᱱᱟ ᱵᱤᱞᱤ ᱦᱚᱵᱚᱨ ᱠᱮᱫᱟ, ᱚᱱᱟ ᱦᱚᱵᱚᱨ ᱠᱷᱚᱱᱟᱜ ᱵᱟᱨᱭᱟ ᱢᱟᱹᱱᱢᱤ ᱠᱤᱱ ᱵᱩᱥᱟᱹᱲ ᱮᱱᱟ᱾ ᱱᱩᱠᱤᱱ ᱜᱮ ᱟᱵᱚᱨᱮᱱ ᱟᱹᱫ ᱦᱟᱯᱲᱟᱢ ᱯᱤᱞᱪᱩ ᱦᱟᱲᱟᱢ ᱯᱤᱞᱪᱩ ᱵᱩᱲᱦᱤ᱾ ᱫᱟᱜ ᱛᱟᱞᱟᱨᱮ ᱩᱱᱤ ᱡᱤᱭᱚᱱ ᱠᱤᱱ ᱥᱤᱨᱡᱚᱱ ᱟᱠᱟᱱ ᱠᱷᱟᱹᱛᱤᱨ ᱛᱮ ᱟᱵᱚ ᱡᱚᱠᱷᱚᱱ ᱢᱤᱫᱴᱟᱝ ᱦᱚᱲᱮ ᱜᱚᱡᱩᱜᱼᱟ, ᱟᱨᱚ ᱫᱟᱜ ᱛᱟᱞᱟ ᱨᱮᱵᱚᱱ ᱩᱱᱤ ᱵᱚᱱ ᱵᱚᱦᱮᱞ ᱜᱚᱡ ᱠᱟᱭᱟ᱾ ᱡᱮᱞᱮᱧ ᱰᱟᱦᱟᱨ ᱠᱟᱹᱢᱤ ᱦᱚᱨᱟ ᱨᱮ ᱟᱹᱛᱩ ᱫᱟᱜ ᱨᱮ ᱟᱵᱟᱨ ᱴᱷᱟᱹᱠᱩᱨ ᱴᱷᱮᱱ ᱡᱤᱣᱤ ᱵᱚᱱ ᱥᱳᱯᱨᱳᱫ ᱟᱵᱚᱱ᱾ ᱱᱩᱠᱤᱱ ᱦᱟᱨᱟ ᱠᱟᱛᱮ ᱠᱤᱱ ᱰᱩᱵᱩᱡᱚᱜ ᱠᱟᱱᱟ᱾ ᱛᱟᱨ ᱢᱤᱫ ᱦᱟᱸᱥ ᱦᱟᱸᱥᱤᱞ ᱱᱩᱠᱤᱱ ᱜᱩᱜᱩ ᱠᱟᱛᱮ ᱪᱚᱴ ᱨᱮᱠᱤᱱ ᱟᱹᱪᱩᱨᱚᱜ ᱠᱟᱱᱟ, ᱦᱟᱭ ᱦᱟᱭ ᱡᱟᱞᱟᱯᱩᱨᱤ ᱨᱮ᱾ ᱠᱟᱨᱚᱱ ᱫᱟᱸᱥᱟᱭ ᱨᱟᱦᱟ ᱛᱮ ᱦᱟᱭ ᱦᱟᱭ ᱩᱰᱩᱠ ᱮᱱᱟ ᱢᱟᱹᱱᱢᱤᱭᱟᱜ ᱦᱚᱲᱢᱚ ᱨᱮ᱾ ᱢᱟᱹᱱᱢᱤ ᱡᱟᱱᱟᱢᱮᱱ, ᱚᱠᱟ ᱨᱮᱞᱤᱧ ᱫᱚᱦᱚ ᱠᱤᱱᱟ ᱱᱩᱠᱤᱱ ᱢᱟᱹᱱᱢᱤ ᱫᱚ, ᱦᱟᱭ ᱦᱟᱭ ᱡᱟᱞᱟᱯᱩᱨᱤ ᱨᱮ᱾ ᱱᱤᱭᱟᱹ ᱥᱚᱢᱚᱭ ᱫᱮᱣᱜᱟᱲᱟ ᱠᱚ ᱢᱤᱫᱴᱟᱝ ᱠᱟᱹᱢᱤ ᱦᱚᱨᱟ ᱦᱩᱭᱱᱟ᱾ ᱦᱟᱱᱠᱤᱱ ᱡᱮ ᱫᱮᱵᱚᱝᱥᱤ ᱦᱚᱲ ᱢᱤᱫ ᱫᱷᱟᱨᱮ ᱠᱤᱱ ᱛᱟᱦᱮᱸ ᱠᱟᱱ ᱫᱚ, ᱞᱤᱴᱟᱹ ᱩᱱᱠᱩ ᱴᱷᱮᱱᱮ ᱥᱮᱱ ᱞᱮᱱᱟ, ᱩᱱᱠᱩᱣᱟᱜ ᱱᱤᱢ ᱫᱟᱜ ᱢᱟᱹᱲᱤ ᱥᱮᱨᱢᱟ ᱯᱩᱨᱤ ᱛᱮ ᱟᱹᱜᱩ ᱞᱮᱱᱟ᱾ ᱴᱷᱟᱹᱠᱩᱨ ᱴᱷᱟᱹᱠᱨᱟᱹᱱᱟᱜ ᱵᱮᱲᱦᱟᱭ ᱨᱮ ᱢᱮᱱᱟᱜ ᱠᱚᱣᱟ᱾ ᱟᱡ ᱫᱟᱹᱭ ᱡᱟᱦᱮᱨ ᱵᱩᱰᱷᱤ ᱨᱟᱸᱜᱟᱣ ᱮᱱᱟᱭ, ᱡᱚᱱᱚᱜ ᱢᱩᱴᱷᱤ ᱛᱮ ᱞᱟᱜᱟ ᱠᱮᱫᱮᱭᱟᱭ᱾ ᱛᱚᱨᱚᱡ ᱮ ᱮᱨᱟᱜ ᱛᱟᱭᱟ ᱚᱱᱟ ᱫᱟᱠᱟ ᱨᱮ᱾ ᱞᱟᱹᱭᱫᱟ, "ᱢᱟᱹᱱᱢᱤᱭᱟᱜ ᱥᱩᱠ ᱵᱩᱠᱩᱛ ᱢᱚᱧᱪᱚᱯᱩᱨᱤ ᱨᱮᱢ ᱟᱹᱜᱩᱭᱮᱫᱟ, ᱟᱢ ᱫᱚ ᱡᱟᱦᱟᱸ ᱥᱮᱫ ᱢᱮᱫ ᱞᱩᱛᱩᱨ ᱪᱟᱞᱟᱜ ᱛᱟᱢᱟ, ᱪᱟᱞᱟᱣ ᱡᱚᱝ ᱢᱮ᱾ ᱞᱤᱴᱟᱹ, ᱟᱢ ᱫᱚ ᱵᱟᱹᱞᱤᱧ ᱜᱟᱛᱮ ᱢᱮᱭᱟ, ᱪᱷᱩᱸᱛ ᱮᱱᱟᱢ᱾ ᱫᱮᱵᱟᱞᱳᱠ ᱨᱮ ᱢᱮᱱᱟᱜ ᱵᱚᱱᱟ, ᱢᱟᱹᱱᱢᱤᱭᱟᱜ ᱪᱷᱩᱸᱛ ᱮᱢ ᱟᱹᱜᱩᱭᱮᱫᱟ, ᱟᱢ ᱢᱮᱱ ᱫᱟᱹᱲ ᱢᱮ᱾" ᱡᱚᱱᱚᱜ ᱢᱩᱴᱷᱤ ᱩᱫᱩᱜ ᱟᱫᱮᱭᱟ᱾ ᱟᱵᱚ ᱟᱭᱳ ᱦᱚᱲ ᱠᱚ ᱡᱚᱱᱚᱜ ᱢᱩᱴᱷᱤ ᱵᱟᱠᱚ ᱩᱫᱩᱜᱟ ᱪᱮᱫᱟᱜ? ᱚᱱᱟ ᱫᱚ ᱮᱱᱦᱤᱞᱳᱜ ᱡᱟᱦᱮᱨ ᱮᱨᱟᱭ ᱵᱟᱦᱟᱣ ᱞᱮᱫᱟ᱾ ᱚᱱᱟᱛᱮ ᱱᱤᱛᱚᱜ ᱦᱚᱸ ᱮᱠᱷᱚᱱ ᱠᱚ ᱞᱟᱹᱭᱟ, "ᱡᱷᱮᱸᱴᱟᱨ ᱢᱩᱲᱟᱹ ᱢᱮᱭᱟᱞᱟᱝ", ᱢᱟᱱᱮ ᱡᱚᱱᱚᱜ ᱢᱩᱴᱷᱤ ᱢᱮᱭᱟᱞᱟᱝ ᱟᱢ ᱫᱚ᱾ ᱡᱚᱱᱚᱜ ᱢᱩᱴᱷᱤ ᱢᱟᱱᱮ ᱚᱱᱟ ᱫᱚ ᱚᱱᱟ ᱮᱱᱦᱤᱞᱳᱜ ᱡᱟᱦᱟᱸ ᱵᱮᱲᱟᱭ ᱵᱟᱦᱟᱣ ᱞᱮᱫᱟ, ᱚᱱᱟ ᱟᱭᱳ ᱠᱚ ᱡᱚᱱᱚᱜ ᱢᱩᱴᱤ ᱵᱟᱠᱚ ᱵᱟᱦᱟᱣ ᱞᱮᱫᱟ᱾ ᱟᱭᱳ ᱦᱚᱲ ᱡᱚᱱᱚᱜ ᱢᱩᱴᱤ ᱥᱟᱵ ᱠᱮᱫ ᱢᱟᱱᱮ ᱠᱷᱩᱵ ᱪᱚᱨᱚᱢ ᱚᱯᱚᱨᱟᱫᱷ ᱪᱷᱟᱲᱟ ᱵᱟᱭ ᱥᱟᱵ᱾ ᱛᱟᱦᱞᱮ ᱚᱱᱟ ᱫᱟᱹᱲ ᱠᱮᱫᱟᱭ ᱞᱤᱴᱟᱹ, ᱚᱸᱰᱮ ᱠᱷᱚᱱ ᱫᱟᱹᱲ ᱠᱟᱛᱮ ᱯᱟᱛᱟᱞᱯᱩᱨᱤ ᱨᱮ ᱵᱚᱞᱚᱭᱮᱱᱟ᱾ ᱱᱩᱠᱩ ᱡᱮ ᱤᱴᱟᱹ ᱨᱟᱡᱽ ᱛᱟᱸᱜᱟᱲ ᱵᱮᱱᱟᱣ ᱞᱮᱫ ᱠᱚᱫᱚ, ᱱᱩᱠᱩ ᱛᱟᱞᱟᱨᱮ ᱵᱤᱵᱟᱹᱫ ᱛᱟᱦᱮᱸ ᱠᱟᱱᱟ᱾ ᱚᱸᱰᱮ ᱩᱱᱠᱩ ᱤᱴᱟᱹ ᱨᱟᱡᱽ, ᱥᱟᱭᱚᱱ ᱨᱟᱡᱽ, ᱢᱟᱸᱜᱟᱲ ᱨᱟᱡᱽ, ᱦᱚᱨᱚ ᱨᱟᱡᱽ, ᱱᱩᱠᱩ ᱛᱟᱞᱟ ᱞᱤᱴᱟᱹᱭ ᱢᱚᱦᱟᱨᱟᱡᱽ ᱮᱱᱟ, ᱥᱮᱨᱢᱟᱯᱩᱨᱤ ᱱᱤᱥᱟᱹᱱ ᱮᱱᱟ᱾ ᱛᱟᱦᱞᱮ ᱴᱷᱟᱹᱠᱩᱨᱮ ᱢᱮᱱ ᱠᱮᱫᱟ, ᱞᱤᱴᱟᱹᱭ ᱚᱠᱟᱭᱮᱱᱟ? ᱡᱟᱦᱮᱨ ᱵᱩᱰᱷᱤ ᱠᱚ ᱦᱚᱦᱚ ᱟᱫᱮᱭᱟ᱾ ᱢᱮᱱ ᱠᱮᱫᱟ, "ᱮ ᱡᱟᱦᱮᱨ, ᱚᱠᱟᱭᱮᱱᱟᱭ ᱞᱤᱴᱟᱹ ᱫᱚ?" ᱡᱟᱦᱮᱨ ᱵᱩᱰᱷᱤ ᱮᱲᱮ ᱠᱟᱛᱷᱟᱭ ᱞᱟᱹᱭ ᱠᱮᱫᱟ, "ᱤᱧ ᱫᱚ ᱵᱟᱹᱧ ᱵᱟᱲᱟᱭᱟ᱾" ᱵᱚᱛᱚᱨ ᱮᱱᱟᱭ, "ᱟᱢ ᱜᱮ ᱜᱚᱰᱮᱛ ᱚᱠᱟ ᱥᱮᱫ ᱢᱮᱱᱟᱭ, ᱚᱲᱟᱜ ᱵᱟᱭ ᱥᱮᱱ ᱠᱟᱱᱟ᱾" ᱴᱷᱟᱹᱠᱩᱨᱮ ᱵᱟᱲᱟᱭ ᱠᱮᱫ ᱨᱟᱸᱜᱟᱣ ᱮᱱᱟᱭ, ᱟᱫᱚ ᱡᱟᱦᱮᱨ ᱮᱲᱮ ᱠᱟᱛᱷᱟᱢ ᱞᱟᱹᱭᱫᱟ, ᱟᱢ ᱫᱚ ᱞᱤᱴᱟᱹᱢ ᱞᱟᱜᱟ ᱟᱠᱟᱫᱮᱭᱟ, ᱡᱟᱦᱟᱸ ᱠᱷᱚᱱ ᱞᱤᱴᱟᱹ ᱟᱹᱜᱩᱭᱟᱢ, ᱵᱟᱠᱷᱟᱱ ᱟᱢ ᱱᱚᱣᱟ ᱪᱟᱹᱣᱲᱤᱭᱟᱹ ᱢᱮᱞᱟ ᱨᱮᱢ ᱜᱚᱰᱮᱛᱚᱜ ᱟᱢ᱾ ᱤᱧ ᱫᱚ ᱵᱷᱟᱹᱜᱤ ᱵᱟᱹᱧ ᱢᱮᱛᱟᱢᱟ, ᱡᱟᱱ ᱵᱟᱪᱟᱧ ᱨᱟᱲᱟᱣ ᱛᱟᱢᱟ, ᱟᱹᱜᱩᱭᱮᱢ ᱫᱩ, ᱢᱟᱱᱮ ᱱᱟᱥᱟᱣ ᱢᱮᱭᱟ ᱞᱟᱝ᱾ ᱛᱟᱦᱞᱮ ᱡᱟᱦᱮᱨ ᱵᱩᱰᱷᱤ ᱚᱲᱟᱜ ᱨᱮ ᱥᱮᱱ ᱠᱟᱛᱮ ᱚᱸᱰᱮ ᱨᱟᱜ ᱠᱮᱫᱟᱭ ᱫᱚᱢᱮ᱾ ᱢᱮᱱ ᱠᱮᱫᱟᱭ, "ᱮ ᱴᱷᱟᱹᱠᱩᱨ, ᱟᱞᱚᱢ ᱱᱟᱥᱟᱣᱤᱧᱟᱹ, ᱮ ᱯᱨᱚᱵᱷᱩ, ᱟᱞᱚᱢ ᱱᱟᱥᱟᱣᱤᱧᱟᱹ᱾ ᱤᱧ ᱫᱚ ᱵᱷᱟᱹᱜᱤ ᱞᱟᱹᱜᱤᱫ ᱜᱤᱧ ᱢᱮᱱ ᱞᱮᱫᱟ, ᱠᱩᱲᱤ ᱦᱚᱯᱚᱱ ᱪᱷᱩᱸᱛ ᱵᱩᱠᱩᱛ ᱵᱟᱞᱮ ᱠᱩᱥᱤᱭᱟᱜᱼᱟ, ᱟᱨ ᱱᱚᱰᱮ ᱟᱹᱜᱩ ᱠᱮᱫᱟ᱾ ᱤᱧ ᱡᱟᱦᱟᱸ ᱠᱷᱚᱱᱤᱧ ᱯᱟᱸᱡᱟ ᱟᱹᱜᱩᱭᱮᱭᱟ ᱯᱨᱚᱵᱷᱩ, ᱫᱮᱱ ᱤᱠᱟᱹ ᱠᱟᱹᱧ ᱢᱮ᱾" ᱨᱟᱜ ᱠᱮᱫᱟᱭ ᱫᱚ ᱦᱩᱲᱤ ᱵᱤᱠᱚᱞ᱾ ᱩᱱᱨᱮ ᱴᱷᱟᱹᱠᱩᱨᱮ ᱢᱮᱱ ᱠᱮᱫᱟ, "ᱟᱞᱚᱢ ᱨᱟᱜᱟ ᱡᱟᱦᱮᱨ, ᱟᱯᱮ ᱠᱩᱲᱤ ᱦᱚᱯᱚᱱ ᱛᱤᱱᱟᱹᱜ ᱫᱤᱱ ᱱᱚᱣᱟ ᱪᱷᱩᱸᱛ ᱯᱮ ᱦᱤᱨᱠᱟᱹᱜᱼᱟ, ᱟᱯᱮ ᱥᱮᱨᱢᱟ ᱴᱤᱨᱮ ᱤᱧᱟᱹᱜ 12 ᱪᱟᱸᱫᱚ ᱟᱯᱮ ᱦᱚᱲᱢᱚ ᱪᱷᱩᱸᱛᱚᱜ ᱛᱟᱯᱮᱭᱟ, ᱚᱱᱟ ᱪᱷᱩᱸᱛ ᱛᱟᱞᱟ ᱛᱮᱜᱮ ᱤᱧᱟᱹᱜ ᱥᱤᱥᱤᱨᱡᱚᱱ ᱨᱟᱹᱲ ᱫᱚ ᱞᱟᱦᱟ ᱦᱤᱡᱩᱜᱼᱟ᱾ ᱫᱷᱟᱹᱨᱛᱤ ᱨᱮ ᱡᱚᱛᱚ ᱟᱭᱳ ᱠᱚᱣᱟᱜ ᱠᱩᱲᱤ ᱦᱚᱯᱚᱱᱟᱜ ᱱᱮᱢᱟᱪᱟᱨ ᱟᱢ ᱜᱮᱢ ᱩᱫᱩᱜᱟ᱾ ᱢᱚᱱᱮ ᱟᱞᱚᱢ ᱠᱟᱹᱦᱤᱥ ᱛᱟᱢᱟ, ᱫᱩ ᱟᱹᱜᱩᱭᱮᱢ᱾" ᱡᱤᱣᱤ ᱞᱟᱲᱮᱡ ᱠᱮᱫ ᱛᱟᱭᱟ᱾ ᱞᱤᱴᱟᱹ ᱯᱟᱸᱡᱟᱭ ᱥᱮᱱ ᱮᱱᱟ, ᱯᱟᱛᱟᱞᱯᱩᱨᱤ ᱨᱮ ᱵᱚᱞᱚᱭᱮᱱᱟ᱾ ᱢᱮᱱ ᱠᱮᱫᱟ, "ᱤᱧ ᱫᱟᱹᱭ ᱛᱟᱹᱠᱤᱱ ᱠᱤᱱ ᱦᱤᱡᱩᱜ ᱠᱟᱱᱟ, ᱵᱟᱨᱭᱟ ᱠᱩᱲᱤ ᱦᱚᱯᱚᱱ ᱠᱤᱱ ᱦᱤᱡᱩᱜ ᱠᱟᱱᱟ, ᱩᱱᱠᱩ ᱢᱮᱛᱟᱜ ᱠᱚᱣᱟ, ᱢᱟᱸᱜᱟᱲ ᱨᱟᱡᱽ, ᱤᱪᱟᱹᱜ ᱨᱟᱡᱽ, ᱥᱟᱭᱚᱱ ᱨᱟᱡᱽ ᱮ ᱢᱮᱛᱟᱜ ᱠᱚᱣᱟ, ᱥᱤᱧ ᱠᱟᱜ ᱯᱮ, ᱟᱞᱚ ᱯᱮ ᱵᱚᱞᱚ ᱦᱚᱪᱚ ᱟᱹᱠᱤᱱᱟ᱾" ᱱᱩᱭ 12 7 ᱠᱟᱯᱟᱴ ᱵᱷᱤᱛᱤᱨ ᱨᱮ ᱥᱤᱧ ᱛᱟᱦᱮᱸᱭᱮᱱᱟ, ᱫᱷᱤᱨᱤ ᱜᱚᱨᱥᱤᱱᱤ ᱠᱟᱯᱟᱴ ᱨᱮ ᱵᱚᱞᱚᱭᱮᱱᱟ᱾ ᱛᱟᱦᱞᱮ ᱩᱱᱤ ᱟᱡ ᱫᱟᱹᱭ ᱥᱮᱱ ᱠᱟᱛᱮ ᱡᱚᱠᱷᱚᱱ ᱵᱟᱠᱚ ᱠᱷᱩᱞᱟᱹᱣ ᱟᱭ ᱠᱟᱱᱟ, ᱩᱱᱤ ᱚᱸᱰᱮ ᱨᱚᱫᱚᱱᱮ ᱯᱚᱛᱚᱱ ᱠᱮᱫᱟ᱾ ᱮᱱᱦᱤᱞᱳᱜ ᱱᱩᱠᱩᱣᱟᱜ ᱡᱟᱦᱟᱸ ᱨᱚᱫᱚᱱ ᱠᱚ ᱨᱚᱫᱚᱱᱮᱫ ᱫᱚ, ᱠᱟᱛᱷᱟ ᱠᱚ ᱞᱟᱹᱭᱮᱫ ᱫᱚ, ᱱᱚᱣᱟ ᱜᱮ ᱟᱵᱚ ᱛᱟᱞᱟ ᱨᱮᱫᱚ ᱵᱟᱦᱟ ᱥᱮᱨᱮᱧ ᱠᱟᱱᱟ᱾ ᱱᱚᱛᱮ ᱫᱨᱤᱵᱟᱬ ᱦᱟᱞᱮ ᱱᱟᱛᱮ ᱨᱚᱛᱚᱱ ᱠᱟᱨᱚ᱾ ᱡᱷᱤᱧ ᱢᱮᱞᱤᱴ ᱦᱳ᱾ ᱜᱟᱞᱚᱪᱤᱭᱟᱹ ᱠᱚ ᱢᱮᱱᱟᱜ ᱠᱚᱣᱟ᱾ ᱥᱟᱹᱨᱤ ᱫᱷᱚᱨᱚᱢ ᱨᱮᱱᱟᱜ ᱠᱟᱹᱢᱤ ᱯᱟᱞᱟᱣ ᱨᱮ ᱟᱵᱚ ᱥᱟᱹᱨᱤ ᱫᱷᱚᱨᱚᱢ ᱨᱮᱱᱟᱜ ᱪᱮᱫ ᱛᱮᱛᱮᱫ ᱠᱟᱛᱷᱟ ᱡᱩᱫᱤ ᱢᱟᱹᱱᱢᱤ ᱡᱤᱣᱤ ᱨᱮ ᱵᱟᱵᱚᱱ ᱨᱚᱦᱚᱭ ᱞᱮᱫᱟ, ᱪᱤᱠᱟᱹ ᱛᱮᱵᱚᱱ ᱥᱟᱨ ᱥᱟᱹᱜᱩᱱᱚᱜᱼᱟ ᱥᱟᱹᱨᱤ ᱫᱷᱚᱨᱚᱢ ᱟᱱᱫᱳᱞᱚᱱ? ᱚᱱᱟᱛᱮ ᱟᱵᱚ ᱥᱟᱹᱨᱤ ᱫᱷᱚᱨᱚᱢ ᱨᱮᱱᱟᱜ ᱪᱮᱫ ᱠᱟᱛᱷᱟ ᱠᱟᱱᱟ, ᱛᱮᱛᱮᱫ ᱠᱟᱛᱷᱟ ᱠᱟᱱᱟ, ᱠᱷᱟᱴᱚ ᱢᱟᱪᱷᱟ ᱛᱤᱧ ᱞᱟᱹᱭᱮᱫ ᱛᱟᱵᱚᱱᱟ, ᱡᱤᱣᱤ ᱨᱮ ᱠᱟᱱᱮᱠ ᱛᱟᱵᱚᱱ ᱯᱮ᱾ ᱟᱫᱚ ᱛᱟᱦᱞᱮ ᱚᱱᱠᱟ ᱨᱚᱫᱚᱱ ᱠᱮᱫ ᱠᱷᱟᱱ ᱠᱤᱱ, ᱡᱟᱦᱮᱨ ᱮᱨᱟ ᱟᱜ ᱨᱟᱦᱟᱭ ᱟᱸᱡᱚᱢ ᱠᱮᱫ ᱠᱷᱟᱱ ᱥᱮᱨᱢᱟ ᱯᱟᱛᱟᱞᱯᱩᱨᱤ ᱨᱮ ᱥᱟᱛ ᱠᱟᱯᱟᱴ ᱵᱷᱤᱛᱨᱤ ᱠᱷᱚᱱ ᱞᱤᱴᱟᱹ ᱦᱤ ᱦᱤ ᱠᱟᱛᱮ ᱠᱟᱹᱯᱤ ᱜᱚᱜ ᱠᱟᱛᱮ ᱱᱩᱠᱤᱱ ᱥᱟᱢᱟᱝ ᱨᱮ ᱫᱟᱹᱲ ᱩᱰᱩᱠ ᱮᱱᱟᱭ᱾ ᱢᱮᱱ ᱠᱮᱫᱟ, "ᱦᱮᱸ ᱫᱟᱹᱭ, ᱟᱢ ᱫᱚ ᱮᱱ ᱦᱤᱞᱳᱜ ᱮᱢ ᱞᱟᱜᱟ ᱠᱤᱫᱤᱧᱟ, ᱟᱨᱚ ᱛᱮᱦᱮᱧ ᱮᱢ ᱯᱟᱸᱡᱟᱧ ᱠᱟᱱᱟ, ᱤᱧ ᱫᱚ ᱵᱟᱹᱧ ᱪᱟᱞᱟᱜᱼᱟ᱾" ᱞᱤᱴᱟᱹᱭ ᱢᱮᱱ ᱠᱮᱫᱟ, "ᱮ ᱵᱟᱹᱵᱩ," ᱡᱟᱦᱮᱨ ᱮᱨᱟᱭ ᱢᱮᱱ ᱠᱮᱫᱟ, "ᱮ ᱵᱟᱹᱵᱩ ᱞᱤᱴᱟᱹ, ᱟᱢᱟᱜ ᱡᱟᱸᱜᱟᱧ ᱫᱤᱯᱤᱞ ᱛᱟᱢᱟ, ᱟᱢ ᱫᱚ ᱦᱩᱰᱤᱧ ᱜᱮᱛᱮ ᱵᱟᱹᱧ ᱫᱤᱯᱤᱞᱮᱫ ᱛᱟᱢᱟ, ᱪᱚᱞᱚ ᱪᱟᱞᱟᱜ ᱢᱮ, ᱴᱷᱟᱹᱠᱩᱨᱮ ᱢᱮᱱ ᱠᱟᱫᱟ, ᱵᱷᱟᱹᱜᱤ ᱵᱟᱭ ᱫᱚᱦᱚᱭᱤᱧᱟ᱾ ᱤᱧ ᱱᱚᱜᱼᱚᱭ ᱫᱷᱚᱨᱚᱢᱤᱧ ᱟᱹᱜᱩ ᱛᱚᱨᱟ ᱟᱠᱟᱫᱮᱭᱟ, ᱜᱚᱲᱚ ᱠᱟᱹᱫᱤᱧᱟᱹᱭ, ᱪᱚᱞᱚ ᱵᱚᱭᱦᱟ ᱪᱟᱞᱟᱜ ᱢᱮ ᱪᱚ᱾" ᱟᱫᱚ ᱞᱤᱴᱟᱹᱭ ᱢᱮᱱ ᱠᱮᱫᱟ, "ᱦᱮᱸ, ᱥᱮᱱᱚᱜ ᱟᱹᱧ, ᱡᱩᱫᱤ ᱢᱚᱧᱪᱚᱯᱩᱨᱤ ᱨᱮ ᱟᱭᱳ ᱦᱚᱲᱟᱜ ᱱᱮᱢᱟᱪᱟᱨ ᱟᱢᱮᱢ ᱩᱫᱩᱜᱟ, ᱤᱧ ᱥᱮᱱᱚᱜ ᱟᱹᱧ᱾ ᱤᱧ ᱫᱚ ᱠᱚᱲᱟ ᱦᱚᱯᱚᱱ ᱠᱟᱹᱱᱟᱹᱧ, ᱢᱟᱹᱱᱢᱤ ᱟᱹᱭᱩᱨ ᱥᱚᱫᱚᱨ ᱨᱮ ᱴᱷᱟᱹᱠᱩᱨ ᱤᱧᱮ ᱞᱮᱜᱟᱧ ᱠᱟᱱᱟ, ᱩᱱᱤ ᱞᱟᱜᱚᱛᱤᱧ ᱠᱟᱱᱟ ᱱᱚᱣᱟ ᱠᱟᱹᱢᱤ, ᱟᱭᱳ ᱦᱚᱲᱟᱜ ᱱᱮᱢᱟᱪᱟᱨ ᱪᱤᱠᱟᱹᱛᱤᱧ ᱩᱫᱩᱜᱟ ᱤᱧ ᱫᱚ? ᱛᱟᱦᱞᱮ ᱟᱢ ᱟᱭᱳᱣᱟᱜ ᱱᱮᱢᱟᱪᱟᱨᱮᱢ ᱩᱫᱩᱜᱟ ᱞᱟᱹᱭ ᱢᱮ, ᱤᱧ ᱥᱮᱱᱚᱜ ᱟᱹᱧ᱾" ᱡᱟᱦᱮᱨ ᱮᱨᱟᱭ ᱢᱮᱱ ᱠᱮᱫᱟ, "ᱦᱮᱸ, ᱤᱧ ᱛᱮᱧ ᱵᱟᱛᱟᱣᱟ, ᱩᱫᱩᱜᱟᱹᱧ ᱱᱮᱢᱟᱪᱟᱨ᱾" ᱢᱮᱱ ᱠᱮᱫᱟ, "ᱢᱚᱧᱪᱚᱯᱩᱨᱤ ᱨᱮ ᱢᱟᱹᱱᱢᱤ ᱟᱞᱟᱝ ᱠᱚ ᱫᱮᱵᱟ ᱥᱮᱵᱟ ᱟᱞᱟᱝᱟ, ᱤᱧ ᱟᱹᱞᱤᱭᱟᱹ ᱫᱟᱢᱠᱚᱢ ᱠᱚ ᱵᱚᱸᱜᱟ ᱟᱹᱧᱟ, ᱴᱷᱟᱹᱠᱩᱨ ᱥᱤᱨᱡᱚᱱ ᱡᱤᱵᱽ ᱡᱤᱭᱟᱹᱞᱤ ᱟᱞᱟᱝ ᱠᱚ ᱵᱚᱸᱜᱟ ᱵᱩᱨᱩ ᱟᱞᱟᱝᱟ, ᱟᱢ ᱱᱚᱣᱟᱢ ᱥᱟᱦᱟᱣ ᱞᱟᱹᱭ ᱢᱮ, ᱤᱧ ᱪᱟᱞᱟᱜ ᱟᱹᱧ᱾ ᱟᱢ ᱠᱟᱹᱨᱤᱵᱟᱹᱥᱤ ᱜᱟᱹᱭ ᱠᱚ ᱵᱚᱸᱜᱟ ᱟᱢᱟ, ᱟᱢ ᱪᱚᱞᱚᱢ ᱞᱟᱹᱭ ᱢᱮ ᱢᱟ, ᱪᱟᱞᱟᱜ ᱟᱹᱧ᱾" ᱡᱟᱦᱮᱨ ᱵᱩᱰᱷᱤ ᱢᱮᱱ ᱠᱮᱫᱟ, ᱩᱯᱟᱹᱫ ᱮᱱ ᱠᱷᱟᱱᱮ, ᱟᱨᱦᱚᱸ ᱟᱡ ᱵᱚᱠᱚᱛ ᱨᱮ ᱠᱩᱞᱤᱭᱮ ᱠᱟᱱᱟᱭ, "ᱮ ᱞᱤᱴᱟᱹ, ᱟᱢ ᱢᱟ ᱢᱟᱹᱱᱢᱤ ᱛᱟᱞᱟᱨᱮ ᱨᱟᱡᱽ ᱟᱠᱟᱱ, ᱨᱟᱡᱚᱜ ᱟᱢ, ᱴᱷᱟᱹᱠᱩᱨ ᱟᱢ ᱡᱚᱛᱚ ᱯᱟᱴᱟᱭ ᱪᱟᱞᱟᱢ ᱠᱟᱱᱟ, ᱮᱢᱟᱢ ᱠᱟᱱᱟᱭ, ᱛᱟᱦᱞᱮ ᱤᱧᱟᱹᱜ ᱫᱚ ᱪᱮᱫ ᱦᱩᱭᱩᱜᱼᱟ? ᱟᱢ ᱢᱚᱧᱪᱚᱯᱩᱨᱤ ᱨᱮ ᱤᱧ ᱯᱟᱹᱲᱤᱢ ᱟᱲᱟᱜ ᱤᱧᱟᱹ ᱞᱟᱹᱭ ᱢᱮ ᱢᱟ, ᱤᱧ ᱥᱮᱱᱚᱜ ᱟᱹᱧ᱾" ᱞᱤᱴᱟᱹᱭ ᱢᱮᱱ ᱠᱮᱫᱟ, "ᱦᱮᱸ, ᱛᱮᱧ ᱟᱲᱟᱜ ᱢᱮ ᱫᱟᱹᱭ᱾ ᱢᱚᱧᱪᱚᱯᱩᱨ ᱨᱮ ᱴᱷᱟᱹᱠᱩᱨᱟᱜ ᱡᱟᱦᱟᱸ ᱢᱩᱞ ᱥᱤᱥᱤᱨᱡᱚᱱ ᱰᱟᱹᱨ ᱨᱮᱱᱟᱜ ᱴᱷᱟᱶ, ᱚᱱᱟ ᱨᱮᱱᱟᱜ ᱧᱩᱛᱩᱢ ᱦᱩᱭᱩᱜᱼᱟ ᱡᱟᱦᱮᱨ ᱛᱷᱟᱱ᱾ ᱠᱷᱟᱴᱚ ᱠᱷᱟᱴᱚ ᱥᱮᱨᱮᱧ ᱟᱜ ᱵᱚᱱ ᱞᱟᱹᱭᱮᱫ ᱵᱚᱱ᱾ ᱚᱱᱟᱛᱮ ᱮᱱᱦᱤᱞᱳᱜ ᱜᱮ ᱵᱚᱸᱜᱟ ᱵᱩᱨᱩ ᱫᱮᱵᱟᱞᱳᱠ ᱛᱟᱞᱟᱨᱮ ᱡᱟᱦᱮᱨ ᱛᱷᱟᱱ ᱫᱚ ᱟᱭᱳᱣᱟᱜ ᱧᱩᱛᱩᱢ ᱛᱮ ᱯᱟᱹᱭᱞᱤ ᱟᱲᱟᱜ ᱟᱠᱟᱫᱟ ᱢᱟᱨᱟᱝ ᱵᱩᱨᱩ᱾ ᱜᱚᱨᱟ ᱠᱟᱹᱴᱤᱡ ᱢᱮᱫ ᱦᱟᱸ ᱦᱩᱛᱩᱢ ᱢᱮ, ᱤᱧ ᱵᱩᱡᱽ ᱫᱟᱲᱮᱭᱟᱜ ᱛᱤᱨᱮ ᱢᱩᱪᱟᱹᱫᱚᱜ ᱠᱟᱱᱟ᱾ ᱫᱚᱢᱮ ᱵᱟᱵᱚᱱ ᱡᱮᱞᱮᱧᱟ, ᱨᱩ ᱟᱞᱚᱵᱮᱱ ᱡᱮᱞᱮᱧᱟ᱾ ᱱᱚᱜᱼᱚᱭ ᱡᱮ ᱯᱟᱹᱭᱞᱤ ᱫᱚᱦᱚ ᱟᱠᱟᱫ ᱫᱚᱭ, ᱱᱚᱣᱟ ᱵᱟᱦᱟ ᱥᱮᱨᱮᱧ ᱧᱮᱞ ᱛᱟᱵᱚᱱ ᱯᱮ, ᱪᱮᱫ ᱮ ᱞᱟᱹᱭ? ᱛᱤᱱᱟᱹᱜ ᱵᱟᱦᱟ ᱥᱮᱨᱮᱧ ᱨᱮᱱᱟᱜ ᱵᱷᱮᱫ ᱨᱟᱹᱯᱩᱫ ᱨᱟᱹᱯᱩᱫ ᱠᱟᱛᱮ ᱥᱟᱹᱨᱤ ᱫᱷᱚᱨᱚᱢ ᱨᱮᱱᱟᱜ ᱠᱟᱛᱷᱟ ᱚᱸᱰᱮ ᱜᱮ ᱢᱮᱱᱟᱜᱼᱟ᱾ ᱱᱚᱣᱟ ᱫᱚ ᱱᱟᱣᱟ ᱛᱮᱭᱟᱨᱟᱜ ᱫᱚ ᱵᱟᱝ ᱠᱟᱱᱟ ᱡᱮ ᱱᱟᱣᱟ ᱠᱟᱛᱮ ᱥᱟᱹᱨᱤ ᱫᱷᱚᱨᱚᱢ ᱵᱮᱨᱮᱫ ᱦᱩᱭᱩᱜᱼᱟ᱾ ᱱᱚᱣᱟ ᱫᱚ ᱡᱤᱣᱤ ᱛᱟᱞᱟᱨᱮ ᱥᱮᱫᱟᱭ ᱵᱮᱨᱮᱫ ᱜᱮ ᱢᱮᱱᱟᱜᱼᱟ᱾ ᱱᱚᱣᱟ ᱵᱟᱦᱟ ᱥᱮᱨᱮᱧ ᱯᱚᱨᱮ ᱛᱟᱵᱚᱱ ᱯᱮ, ᱱᱚᱣᱟ ᱠᱟᱛᱷᱟ ᱞᱟᱹᱭ ᱠᱟᱱᱟ᱾ ᱥᱟᱹᱨᱤ ᱞᱟᱲᱮ ᱡᱟᱜᱚ ᱥᱟᱦᱮ ᱥᱟᱹᱨᱤ ᱞᱚᱨᱮ ᱨᱤᱞᱚ, ᱥᱟᱹᱨᱤ ᱞᱚᱨᱮ ᱨᱤᱞᱚ᱾ ᱡᱟᱜᱚ ᱥᱟᱦᱮ ᱥᱟᱹᱨᱤ ᱞᱚᱨᱮ ᱨᱤᱞᱚ᱾ ᱫᱚᱦᱚ ᱛᱮᱦᱚᱸᱭ ᱫᱚᱦᱚ ᱞᱮ ᱨᱮᱦᱚᱸ, ᱡᱟ ᱜᱚᱸᱥᱟᱭ ᱱᱟᱛᱷᱚᱨᱮ ᱯᱟᱹᱭᱲᱤ ᱫᱚ᱾ ᱡᱟ ᱜᱚᱸᱥᱟᱭ ᱱᱟᱛᱷᱚᱨᱮ ᱯᱟᱹᱭᱲᱤ ᱫᱚ᱾ ᱱᱚᱣᱟ ᱢᱚᱧᱪᱚᱯᱩᱨᱤ ᱵᱤᱨ ᱫᱤᱥᱚᱢ ᱫᱚ, ᱢᱟᱱᱮ ᱵᱚᱸᱜᱟ ᱵᱩᱨᱩ ᱛᱮ ᱥᱟᱡᱟᱣ ᱟᱠᱟᱱ ᱫᱤᱥᱚᱢ ᱫᱚ, ᱫᱟᱨᱮ ᱨᱩᱯ ᱨᱮ ᱵᱚᱸᱜᱟ ᱠᱚ ᱥᱟᱡᱟᱣ ᱠᱟᱛᱮ ᱵᱤᱨ ᱫᱤᱥᱚᱢ ᱠᱚ ᱛᱮᱭᱟᱨ ᱟᱠᱟᱫᱟ᱾ ᱱᱚᱣᱟ ᱫᱚ ᱢᱟᱨᱟᱝ ᱵᱩᱨᱩᱭ ᱪᱤᱭᱟᱹ ᱟᱠᱟᱫ ᱨᱮ ᱟᱛᱳ ᱨᱮ ᱯᱟᱹᱭᱲᱤ ᱫᱚ ᱡᱟᱦᱮᱨ ᱮᱨᱟ ᱜᱮᱭ ᱫᱚᱦᱚ ᱟᱠᱟᱫᱟ᱾ ᱮᱱᱦᱤᱞᱳᱜ ᱞᱤᱴᱟᱹ ᱟᱡ ᱫᱚ ᱱᱚᱣᱟ ᱫᱟᱭᱤᱛᱛᱚ ᱮᱢᱟᱫᱮ, ᱱᱚᱣᱟ ᱟᱺᱜᱤᱵᱷᱟᱨᱮ ᱮᱢᱟᱫᱮ ᱛᱟᱦᱮᱸᱫ, ᱱᱚᱣᱟ ᱯᱟᱹᱭᱲᱤ ᱟᱲᱟᱜ ᱟᱫᱮ ᱛᱟᱦᱮᱱ ᱠᱷᱟᱹᱛᱤᱨ ᱛᱮ ᱡᱟᱦᱮᱨ ᱮᱨᱟ ᱜᱮ ᱟᱵᱚ ᱫᱚ ᱥᱤᱥᱤᱨᱡᱚᱱ ᱫᱮᱣ ᱨᱮᱱ ᱯᱟᱞᱟᱣᱤᱡ ᱠᱟᱱᱟᱭ᱾ ᱚᱲᱟᱜ ᱨᱮ ᱡᱟᱦᱟᱸᱭ ᱟᱭᱳ ᱢᱮᱱᱟᱭ ᱫᱚ, ᱱᱩᱭ ᱜᱮ ᱡᱟᱦᱮᱨ ᱮᱨᱟ ᱠᱟᱱᱟᱭ᱾ ᱚᱱᱟᱛᱮ ᱚᱲᱟᱜ ᱨᱮᱱ ᱟᱭᱳ ᱫᱚ ᱵᱟᱠᱚ ᱛᱷᱤᱭᱟᱹ ᱠᱚᱣᱟ᱾ ᱟᱵᱚᱨᱮᱱ ᱡᱟᱦᱟᱸᱭ ᱚᱲᱟᱜ ᱨᱮᱱ ᱟᱭᱳ ᱵᱟᱠᱚ ᱱᱤᱥᱲᱟᱹ ᱠᱚᱛᱨᱚᱱ ᱠᱚᱣᱟ᱾ ᱱᱩᱭ ᱟᱭᱳ ᱜᱮ ᱥᱚᱝᱥᱟᱨ ᱨᱮᱱᱟᱜ ᱡᱚᱛᱚ ᱠᱷᱚᱱᱟᱜ ᱰᱷᱮᱨ ᱜᱚᱜ ᱵᱷᱟᱹᱨᱭᱟᱹ ᱫᱚᱭ ᱫᱚᱦᱚ ᱟᱠᱟᱫᱟ᱾ ᱚᱱᱟᱛᱮ ᱟᱵᱚ ᱥᱚᱢᱟᱡᱽ ᱨᱮ ᱟᱭᱳ ᱦᱚᱲᱟᱜ ᱠᱚᱪᱞᱚᱱ ᱵᱟᱹᱱᱩᱜᱼᱟ᱾ ᱡᱟᱦᱮᱨ ᱮᱨᱟ ᱨᱩᱯ ᱨᱮ ᱱᱩᱭ ᱢᱮᱱᱟᱭᱟ, ᱟᱨ ᱡᱟᱦᱮᱨ ᱛᱷᱟᱱ ᱨᱮ ᱡᱟᱦᱮᱨ ᱮᱨᱟ ᱢᱮᱱᱟᱭᱟ᱾ ᱚᱲᱟᱜ ᱨᱮ ᱚᱲᱟᱜ ᱮᱨᱟ, ᱡᱟᱦᱮᱨ ᱨᱮ ᱡᱟᱦᱮᱨ ᱮᱨᱟ᱾ ᱟᱵᱚ ᱥᱮᱨᱢᱟᱯᱩᱨᱤ ᱪᱚᱴ ᱨᱮ ᱵᱟᱯᱞᱟ ᱦᱩᱭᱩᱜ ᱠᱟᱱᱟ, ᱫᱟᱹᱲᱩᱣᱟᱹ ᱨᱮ ᱟᱬᱜᱚ ᱠᱟᱱᱟᱭ ᱡᱟᱦᱮᱨ ᱮᱨᱟ ᱨᱩᱯ ᱨᱮ᱾ ᱚᱠᱚᱭᱟᱜ ᱯᱟᱴᱟ ᱠᱟᱱᱟ? ᱴᱷᱟᱹᱠᱨᱟᱹᱱᱟᱜ ᱯᱟᱴᱟ ᱠᱟᱱᱟ᱾ ᱡᱟᱦᱟᱸ ᱫᱟᱹᱲᱩᱣᱟᱹ ᱡᱟᱦᱮᱨ ᱮᱨᱟ ᱱᱟᱭᱠᱮ ᱥᱟᱫᱚᱢ ᱪᱟᱛᱚᱢ ᱫᱮᱡ ᱠᱟᱛᱮ ᱡᱟᱦᱮᱨ ᱛᱷᱟᱱ ᱨᱮ ᱵᱟᱦᱟ ᱢᱟᱜ ᱢᱚᱬᱮ ᱨᱮ ᱫᱤᱯᱤᱞᱟᱭ, ᱚᱸᱰᱮ ᱡᱟᱦᱟᱸᱭ ᱟᱭᱳ ᱵᱚᱱ ᱜᱚᱝᱮ ᱠᱟᱱ ᱫᱚ, ᱡᱟᱦᱟᱸᱭ ᱵᱟᱹᱦᱩ ᱵᱚᱱ ᱟᱭᱳ ᱠᱚ ᱟᱹᱜᱩ ᱟᱠᱟᱫᱮ ᱫᱚ, ᱩᱱᱤ ᱚᱱᱟ ᱡᱟᱦᱮᱨ, ᱚᱱᱟ ᱫᱟᱹᱲᱩᱣᱟᱹ ᱞᱮᱵᱮᱫ ᱠᱟᱛᱮ ᱦᱮᱡ ᱟᱠᱟᱱᱟ ᱱᱚᱰᱮ᱾ ᱵᱟᱯᱞᱟ ᱦᱩᱭᱩᱜ ᱠᱟᱱᱟ ᱥᱮᱨᱢᱟ ᱪᱚᱴ ᱨᱮ, ᱢᱟᱹᱱᱢᱤ ᱥᱟᱫᱚᱢ ᱨᱮ ᱟᱬᱜᱚ ᱟᱠᱟᱱᱟᱭ ᱡᱟᱶᱟᱭ ᱨᱩᱯᱤ ᱴᱷᱟᱹᱠᱩᱨ ᱟᱠᱟᱱᱟᱭ, ᱢᱟᱨᱟᱝ ᱵᱩᱨᱩ ᱱᱩᱭᱟᱜ ᱫᱟᱭᱤᱛᱛᱚ, ᱱᱩᱭᱟᱜ ᱟᱺᱜᱤᱵᱷᱟᱨ ᱨᱮ ᱢᱮᱱᱟᱜ ᱟᱠᱟᱫᱟ᱾ ᱵᱟᱵᱟ ᱦᱩᱭᱩᱜ ᱠᱟᱱᱟ ᱯᱟᱞᱟ᱾ ᱤᱧ ᱵᱟᱵᱟ ᱡᱟᱦᱟᱸᱭ ᱪᱟᱞᱟᱧ ᱛᱟᱦᱮᱸ ᱥᱤᱸᱫᱩᱨ ᱥᱟᱠᱟᱢ ᱛᱟᱞᱟᱛᱮ, ᱤᱧ ᱟᱨᱦᱚᱸ ᱤᱧᱤᱡ ᱜᱤᱫᱽᱨᱟᱹᱧ ᱪᱟᱞᱟᱭ ᱠᱟᱱᱟ, ᱱᱮ ᱵᱮᱴᱟ, ᱟᱢ ᱦᱚᱸ ᱵᱟᱵᱟᱜ ᱢᱮ᱾ ᱚᱱᱟ ᱵᱟᱵᱟ ᱦᱩᱭᱩᱜ ᱨᱮᱱᱟᱜ ᱯᱟᱞᱟ ᱜᱮ ᱥᱟᱹᱨᱤ ᱫᱷᱚᱨᱚᱢ ᱨᱮ ᱵᱟᱯᱞᱟ ᱠᱟᱱᱟ᱾ ᱡᱟᱦᱟᱸ ᱮᱨᱟ ᱡᱩᱫᱤ ᱟᱹᱛᱩ ᱨᱮ ᱵᱟᱭ ᱛᱟᱦᱮᱸ ᱞᱮᱱᱟ, ᱟᱹᱛᱩ ᱨᱮ ᱵᱟᱹᱲᱤᱡ ᱚᱨᱥᱚᱝ ᱵᱚᱞᱚᱱᱟ᱾ ᱥᱤᱢᱟᱹ ᱥᱚᱲᱮ ᱵᱚᱸᱜᱟ ᱠᱚ ᱧᱟᱢ ᱠᱮᱜᱼᱟ᱾ ᱚᱲᱟᱜ ᱨᱮ ᱚᱲᱟᱜ ᱮᱨᱟ ᱡᱩᱫᱤ ᱵᱤᱨᱟᱹᱥᱟᱹᱞᱤᱭᱮᱱᱟᱭ, ᱚᱱᱟ ᱜᱷᱟᱨᱚᱸᱡᱽ ᱫᱚ ᱱᱟᱥᱟᱣ ᱮᱱᱟ᱾ ᱭᱩ ᱡᱟᱦᱟᱸ ᱚᱲᱟᱜ ᱨᱮ ᱠᱮᱴᱮᱡ ᱮ ᱛᱟᱦᱮᱱᱟ, ᱚᱱᱟ ᱚᱲᱟᱜ ᱨᱮᱫᱚ ᱚᱠᱚᱭ ᱦᱚᱸ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱭᱩ ᱡᱩᱫᱤ ᱚᱲᱟᱜ ᱨᱮ ᱵᱤᱨᱟᱹᱥᱟᱹᱞᱤᱭᱮᱱᱟ, ᱭᱩ ᱵᱟᱭ ᱛᱟᱦᱮᱸ ᱞᱮᱱᱟ, ᱛᱟᱦᱞᱮ ᱰᱚᱢ ᱛᱟᱢ, ᱦᱟᱹᱰᱤ ᱛᱟᱢ, ᱡᱟᱦᱟᱸᱭ ᱜᱮ ᱚᱱᱟ ᱚᱲᱟᱜ ᱫᱚ ᱵᱚᱞᱚᱱ ᱠᱟᱱᱟᱭ, ᱩᱰᱩᱠᱚᱜ ᱠᱟᱱᱟᱭ, ᱱᱟᱥᱟᱜ ᱠᱟᱱᱟᱭ᱾ ᱟᱵᱟᱨ ᱭᱩ ᱵᱟᱭ ᱛᱟᱦᱮᱸ ᱞᱮᱱ ᱠᱷᱟᱱ ᱫᱚ, ᱭᱩᱣᱟᱜ ᱱᱚᱣᱟ ᱜᱮᱸᱫᱟᱜ ᱠᱷᱟᱹᱰᱩᱣᱟᱹᱜ ᱨᱮ ᱚᱠᱚᱭ ᱜᱤᱛᱤᱡᱼᱟ? ᱯᱩᱥᱤ ᱠᱚ ᱜᱤᱛᱤᱡᱼᱟ, ᱵᱤᱧ ᱠᱚ ᱜᱤᱛᱤᱡᱼᱟ, ᱠᱤᱫᱤᱧ ᱠᱚ ᱜᱤᱛᱤᱡᱼᱟ, ᱥᱚᱝᱥᱟᱨ ᱢᱮᱥᱟᱠᱟᱨᱚᱜᱼᱟ᱾ ᱟᱹᱛᱩ ᱨᱮ ᱡᱟᱦᱟᱸᱭ ᱮᱨᱟ ᱡᱟᱦᱮᱨ ᱛᱷᱟᱱ ᱯᱨᱚᱛᱤᱥᱴᱷᱟ ᱵᱟᱭ ᱛᱟᱦᱮᱸ ᱞᱮᱱᱠᱷᱟᱱ, ᱚᱱᱟ ᱟᱹᱛᱩ ᱨᱮᱱᱟᱜ ᱡᱚᱛᱚ ᱠᱷᱚᱱᱟᱜ ᱵᱮᱥᱤ ᱱᱟᱲᱟ ᱯᱤᱲ ᱦᱤᱡᱩᱜᱼᱟ᱾ ᱥᱟᱹᱨᱤ ᱫᱷᱚᱨᱚᱢ ᱨᱮᱱᱟᱜ ᱢᱩᱞ ᱠᱟᱛᱷᱟ ᱟᱵᱚ ᱵᱟᱝ ᱵᱩᱡᱽ ᱠᱷᱟᱹᱛᱤᱨ ᱛᱮ, ᱦᱟᱹᱱᱤ ᱱᱟᱹᱭ ᱫᱤᱠᱩ ᱵᱚᱸᱜᱟ ᱚᱨᱥᱚᱝ ᱵᱚᱱ ᱟᱹᱜᱩ ᱡᱚᱝ ᱠᱟᱱ ᱠᱷᱟᱹᱛᱤᱨ ᱛᱮ ᱛᱮᱦᱮᱧ ᱱᱚᱝᱠᱟ ᱱᱟᱲᱟ ᱯᱤᱲ ᱨᱮᱵᱚᱱ ᱧᱩᱨ ᱟᱠᱟᱱᱟ᱾ ᱱᱚᱣᱟ ᱠᱷᱚᱱᱟᱜ ᱵᱟᱧᱪᱟᱜ ᱨᱮᱱᱟᱜ ᱮᱠᱢᱟᱛᱨᱚ ᱠᱟᱹᱢᱤ ᱦᱚᱨᱟ ᱠᱟᱱᱟ ᱡᱟᱦᱮᱨ ᱨᱮᱱᱟᱜ ᱱᱚᱣᱟ ᱵᱚᱸᱜᱟ ᱵᱩᱨᱩ ᱥᱚᱛ ᱥᱩᱪᱤ ᱛᱮ ᱯᱟᱞᱟᱣ ᱛᱮ, ᱜᱩᱱᱟᱹᱣ ᱛᱮ ᱥᱚᱝᱥᱟᱨ ᱨᱮ, ᱟᱵᱚ ᱫᱤᱥᱚᱢ ᱨᱮ, ᱫᱮᱥ ᱨᱮ, ᱫᱤᱥᱚᱢ ᱨᱮ ᱜᱷᱟᱨᱚᱸᱡᱽ ᱛᱮᱭᱟᱨᱚᱜ ᱛᱟᱵᱚᱱᱟ, ᱥᱟᱹᱨᱤ ᱫᱷᱚᱨᱚᱢ ᱨᱮᱱᱟᱜ ᱜᱷᱟᱨᱚᱸᱡᱽ᱾ ᱛᱟᱦᱞᱮ ᱚᱱᱟ ᱡᱟᱦᱮᱨ ᱮᱨᱟ ᱚᱱᱮ ᱮᱢ ᱟᱫᱮᱭᱟ, ᱪᱟᱞ ᱟᱫᱮᱭᱟᱭ, ᱩᱱᱠᱤᱱ ᱨᱩᱣᱟᱹᱲ ᱮᱱᱟ ᱠᱤᱱ, ᱥᱮᱨᱢᱟ ᱯᱩᱨᱤ ᱞᱤᱴᱟᱹᱭ ᱨᱩᱣᱟᱹᱲ ᱮᱱ ᱠᱷᱟᱱ, ᱛᱟᱦᱞᱮ ᱫᱮᱵᱟᱞᱳᱠ ᱠᱚ ᱢᱮᱱ ᱠᱮᱫᱟ, "ᱱᱚᱜᱼᱚᱭ ᱞᱤᱴᱟᱹ ᱦᱮᱡ ᱟᱠᱟᱱᱟ, ᱛᱟᱦᱞᱮ ᱡᱚᱛᱚ ᱵᱚᱱ ᱜᱟᱱᱟ ᱦᱟᱸᱜ᱾ ᱞᱤᱴᱟᱹ ᱵᱟᱹᱱᱩᱜ ᱢᱮᱱᱛᱮ ᱟᱞᱮ ᱢᱟ ᱵᱟᱝᱞᱮ ᱟᱪᱟᱨ ᱵᱤᱪᱟᱹᱨ ᱫᱟᱲᱮᱭᱟᱜ ᱠᱟᱱ᱾" ᱩᱱ ᱥᱚᱢᱚᱭ ᱥᱮᱨᱢᱟ ᱯᱩᱨᱤ ᱩᱱᱠᱤᱱ ᱪᱮᱬᱮ ᱠᱤᱱ ᱩᱰᱟᱹᱜ ᱠᱟᱱ ᱫᱚ, ᱨᱟᱜ ᱠᱮᱫᱟ ᱠᱤᱱ, "ᱦᱟᱭ ᱦᱟᱭ, ᱡᱟᱞᱟᱯᱩᱨᱤ ᱨᱮ ᱢᱟᱹᱱᱢᱤ ᱡᱟᱱᱟᱢᱮᱱ, ᱚᱠᱟ ᱨᱮᱞᱤᱧ ᱫᱚᱦᱚ ᱠᱤᱱᱟ ᱱᱩᱠᱤᱱ ᱢᱟᱹᱱᱢᱤ ᱫᱚ, ᱦᱟᱭ ᱦᱟᱭ ᱡᱟᱞᱟᱯᱩᱨᱤ ᱨᱮ᱾" ᱛᱟᱦᱞᱮ ᱞᱤᱴᱟᱹ ᱞᱟᱹᱭ ᱠᱮᱫᱟ, "ᱦᱟᱱᱠᱮ ᱫᱮᱵᱟᱞᱳᱠ ᱠᱚ ᱵᱟᱯᱮ ᱠᱟᱱᱦᱮᱲ ᱮᱫᱟ, ᱪᱤᱞᱤ ᱠᱤᱱ ᱨᱚᱫᱷᱚᱱ ᱫᱟ ᱦᱟᱱᱮ ᱪᱚᱴ ᱨᱮ?" ᱟᱫᱚ ᱞᱤᱴᱟᱹ ᱥᱮᱱ ᱠᱟᱛᱮ ᱴᱷᱟᱹᱠᱩᱨᱮ ᱢᱮᱱ ᱠᱮᱫᱮᱭᱟ, "ᱞᱤᱴᱟᱹ, ᱫᱩ ᱟᱢ ᱜᱮ ᱛᱚᱞᱟᱥ ᱟᱹᱜᱩᱭ ᱢᱮ, ᱱᱩᱠᱩ ᱢᱟ ᱵᱟᱠᱚ ᱜᱟᱱ ᱫᱟᱲᱮᱭᱟᱜ ᱠᱟᱱ᱾" ᱞᱤᱴᱟᱹ ᱦᱮᱡ ᱠᱟᱛᱮ ᱞᱟᱹᱭ ᱠᱮᱫᱟ, "ᱮ ᱴᱷᱟᱹᱠᱩᱨ, ᱮ ᱯᱨᱚᱵᱷᱩ, ᱤᱧᱟᱹᱜ ᱡᱚᱦᱟᱨ ᱟᱛᱟᱝ ᱢᱮ᱾ ᱡᱟᱦᱟᱸᱭ ᱵᱟᱨᱭᱟ ᱢᱟᱹᱱᱢᱤᱢ ᱥᱤᱨᱡᱚᱱ ᱞᱮᱫ ᱠᱤᱱ ᱫᱚ, ᱟᱢᱟᱜ ᱡᱤᱣᱤ ᱨᱮᱱᱟᱜ ᱦᱤᱸᱥᱮᱢ ᱟᱹᱲᱛᱤ ᱞᱮᱫ ᱫᱚ, ᱱᱩᱠᱤᱱ ᱠᱤᱱ ᱦᱟᱨᱟ ᱟᱠᱟᱱᱟ, ᱫᱟᱜ ᱨᱮᱠᱤᱱ ᱰᱩᱵᱩᱡᱚᱜ ᱠᱟᱱᱟ᱾ ᱚᱱᱟᱛᱮ ᱩᱱᱠᱤᱱ ᱨᱮᱱ ᱮᱸᱜᱟ ᱟᱨ ᱥᱟᱺᱰᱤ ᱦᱟᱸᱥ ᱦᱟᱸᱥᱤᱞ ᱠᱤᱱ ᱜᱩᱜᱩ ᱠᱟᱛᱮ ᱥᱮᱨᱢᱟ ᱨᱮᱠᱤᱱ ᱢᱟᱸᱰᱨᱟᱜ ᱠᱟᱱᱟ᱾ ᱟᱹᱠᱤᱱ ᱠᱤᱱ ᱫᱷᱟᱹᱨᱛᱤ ᱠᱤᱱ ᱠᱷᱚᱡᱽ ᱠᱟᱱᱟ, ᱚᱠᱟ ᱨᱮᱠᱤᱱ ᱫᱚᱦᱚ ᱠᱤᱱᱟ? ᱛᱟᱦᱞᱮ ᱴᱷᱟᱹᱠᱩᱨᱮ ᱢᱮᱱ ᱠᱮᱫᱟ, "ᱫᱮ ᱟᱵᱚ ᱤᱭᱟᱹ ᱨᱟᱠᱟᱵ ᱛᱟᱵᱚᱱ ᱯᱮ, ᱫᱟᱜ ᱞᱟᱛᱟᱨ ᱠᱷᱚᱱᱟᱜ ᱵᱚᱥᱩᱢᱚᱛᱟ ᱨᱟᱠᱟᱵ ᱯᱮ, ᱫᱷᱟᱹᱨᱛᱤ ᱨᱟᱠᱟᱵ ᱯᱮ᱾" ᱞᱤᱴᱟᱹ ᱥᱟᱹᱦᱤ ᱡᱩᱦᱤ ᱛᱮ ᱩᱱᱠᱩ ᱤᱴᱟᱹᱜ ᱨᱟᱡᱽ, ᱴᱟᱸᱜᱟ ᱨᱟᱡᱽ, ᱢᱟᱭᱟᱝ ᱨᱟᱡᱽ, ᱞᱮᱸᱰᱮᱫ ᱨᱟᱡᱽ ᱛᱮ ᱫᱷᱟᱹᱨᱛᱤ ᱨᱟᱠᱟᱵ ᱠᱟᱛᱮ ᱯᱮ ᱵᱷᱟᱜᱽ, ᱯᱩᱱ ᱵᱷᱟᱜᱽ ᱨᱮᱱᱟᱜ ᱢᱚᱴᱮ ᱢᱤᱫ ᱵᱷᱟᱜᱽ ᱫᱷᱟᱹᱨᱛᱤ ᱛᱮᱭᱟᱨᱮᱱᱟ᱾ ᱱᱤᱛᱚᱜ ᱵᱤᱜᱽᱜᱟᱱ ᱠᱚ ᱞᱟᱹᱭᱫᱟ ᱯᱨᱤᱛᱷᱤᱵᱤᱨ ᱪᱟᱨ ᱵᱷᱟᱜᱮᱨ ᱢᱚᱫᱽᱫᱷᱮ ᱛᱤᱱ ᱵᱷᱟᱜᱽ ᱡᱚᱞ, ᱮᱠ ᱵᱷᱟᱜᱽ ᱥᱛᱷᱚᱞ᱾ ᱟᱵᱚᱣᱟᱜ ᱡᱚᱢᱥᱤᱢ ᱵᱤᱱᱛᱤ ᱞᱟᱹᱭᱫᱟ ᱚᱱᱟ ᱯᱩᱱ ᱵᱷᱟᱜᱽ ᱫᱟᱜ ᱢᱚᱫᱽᱫᱷᱮ ᱨᱮ ᱢᱚᱴᱮ ᱢᱤᱫ ᱵᱷᱟᱜᱽ ᱨᱟᱠᱟᱵ ᱜᱟᱱ ᱞᱮᱱᱟ᱾ ᱥᱮᱨᱢᱟ ᱯᱩᱨᱤ ᱠᱷᱚᱱ ᱥᱟᱱᱟᱢ ᱵᱚᱸᱜᱟ ᱵᱩᱨᱩ ᱠᱚ ᱫᱟᱨᱮ ᱨᱩᱯ ᱨᱮ ᱴᱷᱟᱹᱠᱩᱨᱮ ᱨᱚᱦᱚᱭ ᱠᱮᱫ ᱠᱚᱣᱟ᱾ ᱢᱮᱱ ᱠᱟᱫᱟᱭ, ᱢᱟᱹᱱᱢᱤ ᱱᱩᱠᱩ ᱟᱲᱟᱜ ᱥᱟᱠᱟᱢ ᱮᱢᱟ ᱠᱚᱯᱮ, ᱡᱚ ᱵᱤᱞᱤ ᱮᱢᱟ ᱠᱚᱯᱮ, ᱟᱯᱱᱟᱨ ᱡᱚᱢ ᱛᱮᱠᱚ ᱵᱟᱧᱪᱟᱜᱼᱟ᱾ ᱟᱨ ᱡᱟᱦᱟᱸ ᱦᱚᱭ ᱠᱚ ᱦᱟᱛᱟᱣ, ᱤᱧᱟᱹᱜ ᱦᱚᱭ ᱠᱚ ᱦᱟᱛᱟᱣ ᱫᱚ, ᱚᱱᱟᱨᱮ ᱟᱯᱮ ᱯᱤᱭᱩᱨᱤᱯᱷᱟᱭ ᱠᱟᱛᱮ ᱚᱠᱥᱤᱡᱮᱱ ᱟᱲᱟᱜ ᱠᱚᱯᱮ, ᱠᱟᱨᱵᱚᱱ ᱰᱟᱭ ᱚᱠᱥᱟᱭᱤᱰ ᱟᱯᱮ ᱦᱟᱛᱟᱣ ᱯᱮ᱾ ᱫᱷᱟᱹᱨᱛᱤ ᱨᱮ ᱡᱤᱵᱽ ᱵᱟᱧᱪᱟᱣ ᱨᱮᱱᱟᱜ ᱠᱟᱹᱢᱤ ᱵᱚᱸᱜᱟ ᱛᱟᱞᱟᱛᱮ ᱦᱩᱭᱱᱟ᱾ ᱛᱟᱦᱞᱮ ᱱᱚᱰᱮ ᱩᱱᱠᱤᱱ ᱦᱟᱸᱥ ᱦᱟᱸᱥᱤᱞ ᱠᱚ ᱫᱚᱦᱚ ᱠᱮᱫ ᱠᱤᱱᱟ᱾ ᱱᱩᱠᱤᱱ ᱦᱟᱸᱥ ᱦᱟᱸᱥᱤᱞ ᱫᱚ ᱢᱮᱱᱠᱷᱟᱱ ᱴᱷᱟᱹᱠᱩᱨ ᱟᱨ ᱴᱷᱟᱹᱠᱨᱟᱹᱱ ᱠᱟᱱ ᱜᱮᱭᱟ ᱠᱤᱱ᱾ ᱦᱤᱦᱤᱲᱤ ᱯᱤᱯᱤᱲᱤ ᱨᱮ ᱯᱤᱞᱪᱩ ᱦᱟᱲᱟᱢ ᱯᱤᱞᱪᱩ ᱵᱩᱲᱦᱤ ᱫᱚᱦᱚ ᱦᱚᱴᱚ ᱠᱟᱛᱮ ᱱᱩᱠᱤᱱ ᱴᱷᱟᱹᱠᱩᱨᱟᱜ ᱴᱷᱟᱹᱠᱨᱟᱹᱱ ᱦᱚᱲᱢᱚ ᱨᱮᱠᱤᱱ ᱥᱮᱱ ᱢᱮᱥᱟᱭᱮᱱᱟ᱾ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱡᱟᱦᱟᱸ ᱡᱤᱣᱤ ᱮᱱ ᱴᱷᱟᱹᱠᱩᱨ ᱚᱝ ᱛᱮ ᱮᱢ ᱞᱮᱫ ᱫᱚᱭ, ᱩᱱᱤᱜᱮ ᱴᱷᱟᱹᱠᱩᱨᱟᱜ ᱡᱤᱣᱤ ᱩᱱᱤ ᱴᱷᱮᱱ ᱟᱹᱛᱤᱧ ᱟᱠᱟᱱᱟ, ᱩᱱᱤ ᱨᱮᱱ ᱯᱚᱝᱲᱟ ᱟᱵᱚ ᱵᱚᱱ ᱦᱩᱭ ᱟᱠᱟᱱᱟ ᱩᱱᱠᱩ ᱨᱮᱱ᱾ ᱚᱱᱟᱛᱮ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱦᱤᱱᱫᱩ ᱫᱷᱚᱨᱚᱢ ᱨᱮᱱ ᱡᱩᱜᱚ ᱯᱨᱚᱵᱚᱨᱛᱚᱠ ᱵᱤᱵᱮᱠᱟᱱᱚᱱᱫᱚ ᱢᱮᱱ ᱠᱟᱫᱟᱭ, "বহু মুখে সম্মুখে তোমারই সারি কথা কহিছে ঈশ্বর, জীবে প্রেম করে যেই জন সেই জন সেবিছে ঈশ্বর।" ᱱᱩᱭ ᱦᱤᱱᱫᱩ ᱥᱚᱝᱥᱠᱨᱤᱛᱤ ᱨᱮᱱᱟᱜ ᱵᱮᱫ ᱯᱩᱨᱟᱱ ᱨᱮᱱᱟᱜ ᱢᱩᱞ ᱠᱟᱛᱷᱟᱭ ᱞᱟᱹᱭ ᱠᱮᱫᱟ᱾ ᱟᱵᱚ ᱫᱚ ᱮᱱ ᱦᱤᱞᱳᱜ ᱡᱚᱢᱥᱤᱢ ᱵᱤᱱᱛᱤ ᱚᱱᱟ ᱠᱟᱛᱷᱟ ᱜᱮ ᱢᱮᱱᱟᱜ ᱛᱟᱵᱚᱱᱟ᱾ ᱚᱠᱟᱨᱮ ᱴᱷᱟᱹᱠᱩᱨᱮᱢ ᱯᱟᱸᱡᱟᱭᱮ ᱠᱟᱱᱟ? ᱟᱢᱟᱜ ᱡᱤᱣᱤ ᱛᱟᱞᱟᱨᱮ ᱡᱟᱦᱟᱸᱭ ᱢᱮᱱᱟᱭ ᱫᱚ, ᱱᱚᱰᱮ ᱜᱮ ᱴᱷᱟᱹᱠᱩᱨ ᱢᱮᱱᱟᱭᱟ᱾ ᱱᱚᱰᱮ ᱞᱩᱜᱩ ᱵᱩᱨᱩ ᱜᱷᱟᱱᱴᱟ ᱵᱟᱲᱮ ᱢᱮᱱᱟᱜᱼᱟ᱾ ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ ᱦᱚᱭ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ ᱦᱚᱭ᱾ ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭ ᱦᱟᱞᱟᱭ᱾ ᱯᱨᱚᱛᱤ ᱢᱩᱦᱩᱨᱛᱮ ᱨᱮ ᱟᱵᱚ ᱦᱚᱲᱢᱚ ᱨᱮ ᱞᱩᱜᱩ ᱵᱩᱨᱩ ᱨᱮᱱᱟᱜ ᱜᱷᱟᱱᱴᱟ ᱵᱟᱲᱮ ᱨᱮᱱᱟᱜ ᱦᱚᱭ ᱦᱤᱸᱥᱤᱫ ᱦᱤᱸᱥᱤᱫ ᱵᱚᱦᱮᱞᱚᱜ ᱠᱟᱱᱟ, ᱥᱟᱦᱮᱫ ᱫᱟᱵᱚᱱ, ᱴᱷᱟᱹᱠᱩᱨ ᱡᱤᱣᱤ ᱵᱟᱧᱪᱟᱣ ᱢᱮᱱᱟᱜᱼᱟ᱾ ᱛᱟᱦᱞᱮ ᱱᱩᱠᱤᱱ ᱦᱟᱨᱟᱭᱮᱱᱟ ᱠᱤᱱ, ᱫᱚᱦᱚ ᱠᱮᱫ ᱠᱤᱱᱟ ᱠᱤᱱ, ᱫᱚᱦᱚ ᱠᱟᱛᱮ ᱦᱟᱨᱟ ᱵᱩᱨᱩᱭᱮᱱᱟ ᱠᱤᱱ᱾ ᱞᱤᱴᱟᱹᱭ ᱢᱮᱱ ᱠᱮᱫᱟ, "ᱮ ᱴᱷᱟᱹᱠᱩᱨ, ᱮ ᱯᱨᱚᱵᱷᱩ, ᱱᱩᱠᱤᱱ ᱢᱟᱠᱤᱱ ᱦᱟᱨᱟ ᱟᱠᱟᱱ, ᱪᱤᱠᱟᱹᱛᱤᱧ ᱜᱟᱯᱟᱱ ᱠᱤᱱᱟᱹ?" ᱢᱮᱱ ᱠᱮᱫᱟᱭ, "ᱚᱱᱟ ᱴᱟᱹᱴᱤ ᱡᱷᱟᱹᱞ ᱨᱮ ᱤᱧ ᱵᱚᱸᱜᱟ ᱠᱩᱲᱤ ᱫᱟᱨᱮ ᱨᱩᱯ ᱨᱤᱧ ᱨᱚᱦᱚᱭ ᱠᱟᱫᱮᱭᱟ, ᱨᱟᱹᱱᱩ ᱢᱮᱱᱟᱭᱟ, ᱪᱟᱣᱞᱤ ᱟᱨ ᱴᱷᱚᱢᱯᱚ ᱢᱤᱞ ᱵᱚᱸᱜᱟ ᱠᱟᱱᱟ ᱠᱤᱱ, ᱩᱱᱠᱤᱱ ᱟᱹᱜᱩ ᱠᱟᱛᱮ ᱟᱵᱮᱱ ᱩᱠᱷᱩᱲ ᱨᱮ ᱞᱟᱹᱦᱩᱫ ᱠᱟᱛᱮ ᱥᱟᱜᱟᱫ ᱨᱮᱱᱟᱜ ᱪᱟᱣᱞᱮ ᱨᱮ ᱨᱚᱝ ᱵᱮᱱᱟᱣ ᱠᱟᱛᱮ, ᱨᱟᱹᱱᱩ ᱪᱟᱯᱟᱫ ᱠᱟᱛᱮ, ᱱᱩᱠᱤᱱᱟᱜ ᱫᱤᱥᱟᱹ ᱟᱫ ᱠᱟᱛᱮ ᱵᱚᱭᱦᱟ ᱨᱮ ᱜᱟᱯᱟᱱ ᱠᱤᱱ ᱢᱮ, ᱵᱟᱯᱞᱟ ᱠᱤᱱ ᱢᱮ, ᱛᱚᱵᱮ ᱮᱱᱟᱝ ᱢᱟᱹᱱᱢᱤ ᱠᱚ ᱯᱟᱨᱪᱟᱜᱼᱟ᱾" ᱮᱱᱦᱤᱞᱳᱜ ᱚᱱᱟ ᱞᱩᱜᱩᱵᱩᱨᱩ ᱨᱮᱱᱟᱜ ᱥᱚᱸᱜᱷᱟ ᱠᱷᱚᱱᱟᱜ, ᱴᱟᱹᱴᱤ ᱡᱷᱟᱹᱨᱤ ᱫᱷᱟᱨᱮ ᱠᱷᱚᱱᱟᱜ ᱨᱟᱹᱱᱩ ᱟᱛᱟᱲᱟᱣ ᱟᱹᱜᱩ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱩᱫᱩᱜ ᱟᱫ ᱠᱤᱱᱟ᱾ ᱚᱱᱟᱛᱮ ᱨᱟᱹᱱᱩ ᱵᱮᱱᱟᱣ ᱠᱟᱛᱮ ᱦᱟᱺᱰᱤ ᱫᱚᱦᱚ ᱠᱮᱫᱟ, ᱯᱚᱴᱚᱢ ᱠᱮᱫᱟᱭ᱾ ᱮᱱᱦᱤᱞᱳᱜ ᱨᱟᱹᱱᱩ ᱡᱟᱦᱟᱸᱭ ᱵᱚᱸᱜᱟ ᱴᱟᱠᱟ ᱦᱟᱺᱰᱤ ᱵᱚᱸᱜᱟ ᱞᱮᱫ ᱫᱚ, ᱛᱮᱦᱮᱧ ᱛᱟᱞᱟᱨᱮ ᱚᱱᱟ ᱟᱵᱚ ᱛᱟᱞᱟᱨᱮ ᱵᱟᱸᱠᱷᱮᱲ ᱠᱟᱱᱟ᱾ ᱞᱤᱴᱟᱹᱭ ᱵᱚᱸᱜᱟ ᱵᱟᱸᱠᱷᱮᱲ ᱮᱫᱟ, ᱯᱤᱞᱪᱩ ᱦᱟᱲᱟᱢ ᱵᱚᱸᱜᱟᱭᱮᱫᱟ᱾ ᱪᱮᱫ ᱮ ᱞᱟᱹᱭᱫᱟ? ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱪᱟᱠᱟ ᱦᱟᱺᱰᱤ ᱧᱩᱛᱩᱢ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ᱾ ᱱᱚᱣᱟ ᱦᱟᱺᱰᱤ ᱥᱤᱵᱤᱞ ᱠᱚ ᱥᱚᱲᱚᱢ ᱠᱚ, ᱱᱚᱣᱟ ᱱᱩᱠᱤᱱᱟᱜ ᱡᱤᱣᱤ ᱡᱟᱹᱛᱤ ᱨᱮ ᱜᱟᱯᱟᱱ ᱠᱚᱜ ᱢᱟ ᱜᱚᱸᱥᱟᱭ᱾ ᱚᱱᱟ ᱠᱟᱛᱷᱟ ᱨᱮᱜᱮ ᱚᱱᱟᱭ ᱞᱟᱹᱭᱫᱟ᱾ ᱟᱫᱚ ᱯᱤᱞᱪᱩ ᱦᱟᱲᱟᱢᱮ ᱪᱚᱰᱚᱨ ᱮᱫᱟ, ᱵᱚᱸᱜᱟᱭᱮᱫᱟ᱾ ᱟᱫᱚ ᱟᱨ ᱢᱤᱫᱴᱟᱝ ᱯᱷᱩᱲᱩᱜ ᱥᱟᱵ ᱢᱮ᱾ ᱟᱵᱟᱨᱮ ᱢᱮᱛᱟᱭ ᱠᱟᱱᱟ, ᱫᱮ ᱜᱚᱸᱥᱟᱭ, ᱡᱚᱦᱟᱨ ᱜᱚᱸᱥᱟᱭ ᱵᱟᱹᱧ ᱞᱟᱹᱭᱫᱟ᱾ ᱫᱮ ᱜᱚᱸᱥᱟᱭ ᱯᱤᱞᱪᱩ ᱦᱟᱲᱟᱢ, ᱱᱚᱜᱼᱚᱭ ᱛᱮᱦᱮᱧ ᱪᱟᱠᱟ ᱦᱟᱺᱰᱤ ᱧᱩᱛᱩᱢ ᱛᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱧᱩ ᱠᱟᱜ ᱥᱚᱲᱚ ᱠᱟᱜ ᱜᱚᱸᱥᱟᱭ᱾ ᱱᱚᱣᱟ ᱦᱟᱺᱰᱤ ᱥᱤᱵᱤᱞ ᱠᱚ ᱥᱚᱲᱚᱢ ᱠᱚ, ᱱᱚᱣᱟ ᱧᱩ ᱛᱮ ᱱᱩᱠᱤᱱ ᱛᱤᱨᱤ ᱡᱩᱨᱤ ᱨᱮ ᱜᱟᱯᱟᱱ ᱠᱚ ᱢᱟᱠᱤᱱ ᱜᱚᱸᱥᱟᱭ᱾ ᱞᱟᱹᱭᱟᱜ ᱠᱟᱱᱟ᱾ ᱟᱫᱚ ᱯᱤᱞᱪᱩ ᱦᱟᱲᱟᱢᱮ ᱢᱮᱱᱫᱟ, ᱮ ᱵᱩᱰᱷᱟᱹ ᱵᱟᱵᱟ, ᱚᱠᱟ ᱠᱚ ᱥᱟᱹᱜᱟᱹᱭ ᱡᱚᱝᱟ? ᱪᱮᱫ ᱞᱮᱠᱟᱢ ᱵᱟᱸᱠᱷᱮᱲ ᱦᱚᱪᱚᱧ ᱠᱟᱱᱟ? ᱤᱧ ᱜᱤᱧ ᱵᱚᱸᱜᱟᱭᱮᱫᱟ, ᱟᱵᱟᱨ ᱤᱧ ᱧᱩᱛᱩᱢ ᱛᱮᱜᱮᱢ ᱵᱟᱸᱠᱷᱮᱲ ᱦᱚᱪᱚᱧ ᱠᱟᱱᱟ? ᱟᱫᱚ ᱢᱮᱱᱫᱟ, ᱮᱭᱟ ᱱᱟᱹᱛᱤ, ᱛᱮᱦᱮᱧ ᱫᱚ ᱚᱱᱠᱟ ᱠᱚ ᱞᱟᱹᱭ᱾ ᱛᱮᱦᱮᱧ ᱱᱚᱝᱠᱟ ᱟᱞᱟᱝ ᱵᱟᱞᱟᱝ ᱵᱟᱸᱠᱷᱮᱲ ᱞᱮᱠᱷᱟᱱ ᱛᱟᱭᱚᱢ ᱫᱟᱨᱟᱢ ᱨᱮ ᱯᱚᱝᱲᱟ ᱟᱞᱟᱝ ᱪᱤᱠᱟᱹ ᱠᱚ ᱮᱢᱟ ᱵᱚᱱᱟ ᱟᱵᱚ ᱫᱚ? ᱞᱟᱹᱭᱫᱟ, ᱱᱩᱭ ᱛᱟᱦᱞᱮ ᱢᱟᱨᱟᱝ ᱵᱩᱨᱩ ᱫᱚ ᱚᱠᱚᱭ ᱠᱟᱱᱟᱭ? ᱵᱚᱞᱮ, ᱢᱟᱭᱟ ᱞᱟᱹᱭ ᱢᱮᱥᱮ, ᱡᱟᱦᱟᱸ ᱟᱡ ᱠᱟᱱ ᱜᱮ ᱢᱟᱨᱟᱝ ᱵᱩᱨᱩ᱾ ᱵᱟᱭ ᱞᱟᱹᱭ ᱜᱚᱫ ᱠᱟᱱᱟ᱾ ᱢᱟ ᱥᱮ ᱱᱚᱝᱠᱟ ᱜᱮ ᱦᱟᱸᱜ ᱠᱚ, ᱢᱟ ᱟᱨᱚ ᱯᱤᱞᱪᱩ ᱵᱩᱲᱦᱤ ᱮᱢᱟ ᱫᱮᱭᱟ᱾ ᱚᱱᱠᱟ ᱵᱚᱸᱜᱟ ᱠᱟᱛᱮ ᱵᱚᱸᱜᱟ ᱦᱟᱺᱰᱤ ᱧᱩ ᱦᱚᱪᱚ ᱠᱮᱫ ᱠᱤᱱᱟ᱾ ᱟᱡ ᱫᱚ ᱟᱯᱟᱜᱮᱫ ᱛᱮ ᱧᱩ ᱠᱮᱫᱟᱭ᱾ ᱱᱩᱠᱤᱱ ᱧᱩ ᱛᱮᱠᱤᱱ ᱵᱩᱞ ᱮᱱᱟ᱾ ᱵᱩᱞ ᱮᱱᱠᱷᱟᱱ ᱢᱤᱫᱴᱮᱱ ᱚᱨ ᱡᱟᱨᱚᱴ ᱮᱫ ᱠᱤᱱᱟ᱾ ᱵᱩᱞ ᱛᱮ ᱟᱹᱠᱤᱱᱟᱜ ᱵᱚᱭᱦᱟ ᱥᱟᱹᱜᱟᱹᱭ ᱦᱤᱲᱤᱧ ᱠᱟᱛᱮ ᱛᱤᱨᱤ ᱡᱩᱨᱤ ᱨᱮᱠᱤᱱ ᱜᱟᱯᱟᱱ ᱮᱱᱟ᱾ ᱥᱮ ᱱᱚᱣᱟ ᱵᱟᱹᱭ ᱞᱤᱴᱟᱹᱭ ᱨᱟᱠᱟᱵ ᱮᱱᱟ, ᱟᱨᱚ ᱟᱬᱜᱚ ᱠᱟᱛᱮ ᱫᱚᱥᱟᱨ ᱦᱤᱞᱳᱜ ᱠᱤᱱ ᱞᱟᱡᱟᱜ ᱠᱟᱱᱛᱮ ᱢᱮᱱ ᱠᱮᱫᱟ, "ᱵᱟᱝ ᱱᱟᱭᱟ, ᱵᱟᱝ ᱵᱟᱹᱲᱤᱡ ᱟᱠᱟᱱᱟ, ᱢᱟ ᱥᱮᱨᱢᱟᱯᱩᱨᱤ ᱫᱮᱵᱟᱞᱳᱠ ᱠᱚ ᱵᱟᱯᱞᱟᱜ ᱠᱟᱱᱟ, ᱫᱮᱞᱟᱝ ᱵᱟᱯᱞᱟ ᱠᱟᱵᱚᱱᱟ᱾" ᱩᱱᱠᱤᱱᱮ ᱵᱟᱯᱞᱟ ᱠᱮᱫ ᱠᱤᱱᱟ᱾ ᱚᱲᱟᱜ ᱵᱮᱱᱟᱣ ᱞᱮᱱ ᱠᱤᱱ, ᱛᱟᱦᱮᱸᱭᱮᱱᱟ ᱠᱤᱱ, ᱱᱩᱠᱤᱱ ᱨᱮᱱ ᱯᱚᱝᱲᱟ ᱠᱚ ᱯᱟᱨᱪᱟᱣ ᱮᱱᱟ᱾ ᱮᱱᱦᱤᱞᱳᱜ ᱢᱟᱹᱱᱢᱤᱭᱟᱜ ᱥᱟᱹᱜᱟᱹᱭ ᱨᱮ ᱡᱩᱨᱤ ᱞᱟᱹᱜᱤᱫ ᱜᱮ ᱦᱟᱺᱰᱤᱭᱟᱜ ᱥᱤᱨᱡᱚᱱ ᱫᱚ ᱦᱩᱭ ᱞᱮᱱᱟ᱾ ᱮᱱᱦᱤᱞᱳᱜ ᱞᱤᱴᱟᱹ ᱱᱚᱝᱠᱟ ᱧᱩ ᱯᱟᱹᱨᱠᱟᱹᱣ ᱦᱚᱪᱚ ᱞᱮᱫ ᱠᱤᱱ ᱠᱷᱟᱹᱛᱤᱨ ᱛᱮ ᱟᱵᱚ ᱦᱟᱯᱲᱟᱢ ᱠᱚᱨᱮᱱ ᱦᱟᱯᱲᱟᱢ ᱵᱚᱸᱜᱟ ᱠᱚ ᱟᱵᱚ ᱫᱚ ᱵᱚᱱ ᱧᱩᱭ ᱠᱷᱟᱹᱛᱤᱨ ᱛᱮ ᱟᱵᱚ ᱫᱚ ᱦᱟᱯᱲᱟᱢ ᱠᱚ ᱡᱚᱠᱷᱚᱱ ᱠᱚ ᱧᱩᱢᱩᱜᱼᱟ, ᱩᱱ ᱥᱚᱢᱚᱭ ᱜᱮ ᱦᱟᱺᱰᱤ ᱞᱟᱜᱟᱜ ᱛᱟᱵᱚᱱᱟ᱾ ᱵᱟᱠᱷᱟᱱ ᱟᱵᱚ ᱦᱟᱺᱰᱤ ᱚᱠᱚᱭ ᱵᱚᱸᱜᱟ ᱵᱟᱠᱚ ᱧᱩᱭ ᱛᱟᱵᱚᱱᱟ᱾ ᱢᱟᱨᱟᱝ ᱵᱩᱨᱩ ᱟᱯᱟᱱᱮᱫ ᱛᱮ ᱧᱩᱭᱟ ᱟᱨ ᱦᱟᱯᱲᱟᱢ ᱠᱚᱠᱚ ᱧᱩᱭᱟ᱾ ᱢᱚᱬᱮ ᱠᱚ ᱛᱩᱨᱩᱭ ᱠᱚᱫᱚ ᱦᱟᱯᱲᱟᱢ ᱨᱮᱱ ᱯᱳᱭᱞᱳ ᱯᱚᱝᱲᱟ ᱠᱟᱱ ᱠᱷᱟᱹᱛᱤᱨ ᱛᱮᱠᱚ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱠᱟᱱ ᱠᱷᱟᱹᱛᱤᱨ ᱛᱮ ᱩᱱᱠᱩ ᱠᱚ ᱧᱩᱭᱟ᱾ ᱵᱟᱠᱷᱟᱱ ᱟᱵᱚᱨᱮᱱ ᱚᱠᱚᱭ ᱵᱚᱸᱜᱟ ᱦᱚᱸ ᱦᱟᱺᱰᱤ ᱵᱟᱠᱚ ᱧᱩᱭ ᱛᱟᱵᱚᱱᱟ᱾ ᱯᱟᱹᱣᱨᱟᱹ ᱢᱟ ᱟᱹᱰᱤ ᱥᱟᱺᱜᱤᱧ ᱨᱮᱱᱟᱜ ᱠᱟᱛᱷᱟ, ᱯᱟᱹᱣᱨᱟᱹ ᱫᱚ ᱟᱵᱚ ᱫᱷᱚᱨᱚᱢ ᱨᱮᱱᱟᱜ ᱜᱮ ᱵᱟᱝ ᱠᱟᱱᱟ᱾ ᱟᱵᱚᱨᱮᱱ ᱡᱟᱦᱮᱨ ᱮᱨᱟ ᱡᱟᱦᱟᱸᱭ ᱡᱚᱛᱚ ᱠᱷᱚᱱᱟᱜ ᱟᱹᱛᱩ ᱨᱮ ᱯᱟᱹᱭᱲᱤ ᱫᱚᱦᱚ ᱠᱟᱫᱟ, ᱚᱲᱟᱜ ᱨᱮ ᱭᱩ ᱨᱩᱯ ᱨᱮ ᱯᱨᱚᱛᱤᱥᱴᱷᱟ ᱢᱮᱱᱟᱭᱟ, ᱡᱟᱦᱮᱨ ᱛᱷᱟᱱ ᱨᱮ ᱡᱟᱦᱮᱨ ᱟᱭᱳ ᱨᱩᱯ ᱨᱮ ᱢᱮᱱᱟᱭᱟ, ᱱᱩᱭ ᱦᱟᱺᱰᱤ ᱵᱟᱭ ᱧᱩᱭᱟ᱾ ᱚᱱᱟᱛᱮ ᱚᱲᱟᱜ ᱨᱮ ᱭᱩᱭ ᱦᱟᱺᱰᱤ ᱫᱚᱦᱚᱭ ᱨᱮᱦᱚᱸ, ᱭᱩ ᱫᱚ ᱦᱟᱺᱰᱤ ᱵᱟᱭ ᱧᱩᱭᱟ᱾ ᱵᱚᱸᱜᱟ ᱦᱟᱺᱰᱤ ᱫᱚᱦᱚᱭᱟ, ᱵᱟᱵᱟᱭ ᱪᱚᱰᱚᱨᱟ, ᱯᱷᱩᱲᱩᱜ ᱛᱮ ᱵᱟᱵᱟᱭ ᱧᱩᱭᱟ, ᱵᱚᱸᱜᱟ ᱯᱨᱚᱥᱟᱫᱮ ᱧᱩᱭᱟ᱾ ᱟᱵᱚᱨᱮᱱ ᱭᱩ ᱡᱟᱦᱮᱨ ᱮᱨᱟ ᱦᱟᱺᱰᱤ ᱵᱟᱭ ᱧᱩᱭᱟ᱾ ᱟᱵᱚᱨᱮᱱ ᱠᱟᱨᱟᱢ ᱵᱚᱸᱜᱟ ᱦᱟᱺᱰᱤ ᱵᱟᱭ ᱧᱩᱭᱟ᱾ ᱟᱵᱚᱨᱮᱱ ᱟᱵᱜᱮ ᱵᱚᱸᱜᱟ ᱦᱟᱺᱰᱤ ᱵᱟᱠᱚ ᱧᱩᱭᱟ᱾ ᱟᱵᱚᱨᱮᱱ ᱡᱚᱛᱚ ᱠᱷᱚᱱᱟᱜ ᱠᱟᱡᱟᱠ ᱵᱚᱸᱜᱟ ᱡᱟᱦᱮᱨ ᱨᱮᱱᱟᱜ ᱡᱚᱢᱥᱤᱢ ᱵᱤᱱᱛᱤ ᱠᱟᱛᱷᱟ ᱢᱮᱱᱟᱜ ᱫᱚ, ᱡᱟᱦᱟᱸᱭᱟᱜ ᱵᱚᱸᱜᱟ ᱵᱩᱨᱩ ᱨᱮ ᱱᱚᱣᱟ ᱠᱟᱛᱷᱟ ᱟᱹᱲᱛᱤ ᱠᱷᱟᱹᱛᱤᱨ ᱛᱮ ᱡᱚᱢᱥᱤᱢ ᱵᱤᱱᱛᱤ ᱠᱚ ᱢᱮᱱᱟᱜ ᱫᱚ, ᱡᱟᱦᱟᱸ ᱟᱵᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱠᱟᱱ ᱫᱚ, ᱩᱱᱤ ᱡᱚᱢᱥᱤᱢ ᱵᱚᱸᱜᱟ ᱦᱟᱺᱰᱤ ᱵᱟᱭ ᱧᱩᱭᱟ᱾ ᱛᱟᱦᱞᱮ ᱟᱵᱚ ᱪᱮᱫᱟᱜ ᱵᱚᱱ ᱧᱩᱭᱟ? ᱟᱵᱚ ᱡᱮ ᱢᱟᱛᱟᱞ ᱢᱮᱱᱛᱮ ᱠᱚ ᱴᱷᱟᱲᱟᱣ ᱠᱮᱫ ᱵᱚᱱᱟ ᱡᱚᱛᱚ ᱦᱚᱲ, ᱡᱮ ᱥᱟᱱᱛᱟᱲ ᱦᱚᱲ ᱠᱚᱫᱚ ᱡᱟᱱᱟᱢ ᱨᱮ ᱦᱟᱺᱰᱤ, ᱜᱩᱡᱩᱜ ᱨᱮ ᱦᱟᱺᱰᱤ, ᱱᱩᱠᱩ ᱦᱟᱺᱰᱤ ᱟᱨ ᱦᱟᱺᱰᱤ ᱛᱮᱠᱚ ᱴᱟᱺᱰᱤᱭᱮᱱᱟ᱾ ᱥᱚᱨᱠᱟᱨ ᱞᱟᱭᱥᱮᱱᱥ ᱮᱢ ᱠᱮᱫᱟ, ᱢᱟ ᱧᱩ ᱴᱟᱺᱰᱤᱜ ᱯᱮ ᱟᱯᱮ ᱫᱚ, ᱛᱚᱵᱮᱧ ᱥᱟᱥᱚᱱ ᱯᱮᱭᱟ᱾ ᱵᱨᱤᱴᱤᱥ ᱮ ᱮᱢ ᱠᱮᱫᱟ, ᱱᱩᱠᱩ ᱮᱢᱮᱫ ᱠᱚᱣᱟ ᱠᱚ, ᱢᱮᱱᱠᱷᱟᱱ ᱠᱟᱛᱷᱟ ᱫᱚ ᱵᱟᱝ ᱠᱟᱱᱟ᱾ ᱟᱵᱚᱨᱮᱱ ᱵᱚᱸᱜᱟ ᱫᱚ ᱦᱟᱺᱰᱤ ᱵᱟᱠᱚ ᱧᱩᱭᱟ᱾ ᱟᱵᱚ ᱫᱚ ᱚᱱᱟ ᱠᱟᱛᱷᱟ ᱵᱚᱦᱚᱜ ᱨᱮ ᱫᱚᱦᱚ ᱠᱟᱛᱮ ᱟᱵᱚ ᱥᱟᱹᱨᱤ ᱫᱷᱚᱨᱚᱢ ᱨᱮᱱᱟᱜ ᱠᱟᱹᱢᱤ ᱞᱟᱦᱟ ᱦᱩᱭᱩᱜ ᱛᱟᱵᱚᱱᱟ᱾ ᱡᱟᱦᱟᱸ ᱡᱟᱦᱮᱨ ᱛᱷᱟᱱ ᱨᱮ ᱦᱟᱺᱰᱤ ᱪᱟᱞᱟᱣ ᱮᱱᱟ, ᱚᱱᱟ ᱡᱟᱦᱮᱨ ᱛᱷᱟᱱ ᱨᱮ ᱩᱱᱤ ᱡᱟᱦᱮᱨ ᱮᱨᱟ ᱫᱚᱭ ᱫᱟᱹᱲ ᱡᱚᱝᱟ᱾ ᱛᱟᱦᱞᱮ ᱱᱚᱣᱟ ᱮᱱᱮᱡ ᱥᱤᱨᱡᱚᱱ ᱨᱮ ᱟᱵᱚ ᱩᱱᱤ ᱵᱟᱯᱮ, ᱛᱟᱦᱞᱮ ᱪᱮᱫᱟᱜ ᱵᱚᱱ ᱧᱩᱭᱟ? ᱵᱟᱵᱚᱱ ᱧᱩᱭᱟ᱾ ᱛᱟᱦᱞᱮ ᱱᱩᱠᱤᱱᱟᱜ ᱵᱟᱯᱞᱟ ᱦᱩᱭᱱᱟ, ᱵᱟᱯᱞᱟ ᱠᱟᱛᱮ ᱟᱨᱚ ᱢᱚᱬᱮ ᱠᱚᱲᱟ ᱛᱩᱨᱩᱭ ᱠᱩᱲᱤ ᱠᱚ ᱦᱩᱭᱱᱟ, ᱡᱚᱲ ᱡᱚᱲ ᱠᱚ ᱦᱩᱭᱱᱟ᱾ ᱯᱳᱭᱞᱳ ᱡᱚᱲ ᱡᱚᱲ ᱢᱚᱬᱮ ᱡᱚᱲ ᱠᱚᱨᱮ ᱢᱤᱫᱴᱟᱝ ᱮᱥᱠᱟᱨ ᱦᱩᱭ ᱞᱮᱱᱟ᱾ ᱱᱩᱠᱩ ᱜᱮ ᱟᱵᱚ ᱛᱟᱞᱟᱨᱮ ᱢᱚᱬᱮ ᱠᱚ ᱛᱩᱨᱩᱭ ᱠᱚ ᱠᱟᱱᱟ ᱠᱚ᱾ ᱱᱩᱠᱩ ᱢᱚᱬᱮ ᱠᱚ ᱛᱩᱨᱩᱭ ᱠᱚ ᱡᱚᱠᱷᱚᱱ ᱠᱚ ᱦᱩᱭᱩᱜᱚᱜ ᱠᱟᱱᱟ, ᱟᱵᱚᱣᱟᱜ ᱢᱟᱹᱱᱢᱤᱭᱟᱜ ᱜᱚᱲᱚᱢ ᱯᱟᱴᱟ ᱮᱱᱦᱤᱞᱳᱜ ᱞᱤᱴᱟᱹᱭ ᱦᱟᱛᱟᱣ ᱮᱫᱟ᱾ ᱚᱱᱟᱛᱮ ᱯᱳᱭᱞᱳ ᱦᱚᱯᱚᱱ ᱫᱚ ᱞᱤᱴᱟᱹ ᱠᱟᱹᱛᱨᱤ ᱠᱚ ᱢᱮᱛᱟᱭᱟ᱾ ᱢᱚᱬᱮ ᱠᱚᱨᱮ ᱯᱨᱚᱛᱷᱚᱢ ᱵᱚᱭᱦᱟᱜ ᱧᱩᱛᱩᱢ ᱞᱤᱴᱟᱹ ᱠᱟᱹᱛᱨᱤ᱾ ᱞᱤᱴᱟᱹ ᱠᱟᱹᱛᱨᱤ, ᱵᱷᱤᱢ ᱚᱨᱡᱩᱱ, ᱞᱟᱣ ᱞᱚᱠᱷᱚᱱ, ᱞᱩᱜᱩ ᱯᱩᱥᱩ, ᱨᱚᱛᱚᱱ ᱠᱚᱲᱟ, ᱢᱚᱬᱮ ᱦᱚᱲ ᱠᱚ, ᱢᱚᱬᱮ ᱠᱚ ᱠᱟᱱᱟ ᱠᱚ᱾ ᱠᱩᱲᱤ ᱠᱚᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱱᱜᱤ, ᱯᱩᱲᱠᱤ, ᱛᱩᱨᱩᱭ ᱦᱚᱲ ᱠᱟᱱᱟ ᱠᱚ, ᱛᱩᱨᱩᱭ ᱠᱚ ᱠᱟᱱᱟ ᱠᱚ᱾ ᱱᱩᱠᱩ ᱜᱮ ᱟᱵᱚ ᱞᱤᱴᱟᱹ ᱥᱚᱸᱜᱮ ᱫᱩᱲᱩᱵ ᱛᱤᱸᱜᱩᱱ ᱠᱷᱟᱹᱛᱤᱨ ᱛᱮ, ᱟᱵᱚᱣᱟᱜ ᱵᱚᱸᱜᱟ ᱵᱩᱨᱩ ᱨᱮᱱ ᱥᱟᱱᱟᱢ ᱦᱤᱸᱥ ᱠᱷᱟᱹᱛᱤᱨ ᱛᱮ ᱩᱱᱠᱩ ᱫᱚ ᱟᱵᱚᱣᱟᱜ ᱵᱚᱸᱜᱟ ᱵᱩᱨᱩ ᱨᱮᱱ ᱵᱚᱱ ᱫᱚᱦᱚ ᱠᱟᱠᱚᱣᱟ ᱵᱚᱱ᱾ ᱛᱟᱦᱞᱮ ᱚᱱᱟ ᱞᱤᱴᱟᱹᱭ ᱦᱟᱛᱟᱣ ᱠᱮᱫᱟ ᱟᱨ ᱪᱷᱤᱛᱟᱹᱭ ᱦᱟᱛᱟᱣ ᱠᱮᱫᱟ᱾ ᱪᱷᱤᱛᱟᱹ ᱧᱩᱛᱩᱢ ᱫᱚ ᱡᱟᱦᱮᱨ ᱮᱨᱟᱜ ᱠᱟᱱᱟ᱾ ᱚᱱᱟ ᱫᱚ ᱩᱱᱤᱭᱟᱜ ᱢᱟᱨᱟᱝ ᱠᱩᱲᱤᱭᱟᱜ ᱡᱟᱶᱟᱭ ᱛᱟᱹᱠᱤᱱ ᱩᱱᱤᱭᱟᱜ ᱜᱚᱲᱚᱢ᱾ ᱮᱱᱦᱤᱞᱳᱜ ᱡᱟᱦᱟᱸ ᱪᱷᱟᱹᱴᱭᱟᱹᱨ ᱠᱚ ᱥᱮᱨᱮᱧᱮᱫ ᱫᱚ, ᱫᱚᱢᱠᱮ ᱥᱮ ᱫᱚᱢᱮᱲᱚᱭ ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱟᱨ ᱜᱚ ᱞᱮᱠᱤᱱ ᱛᱮᱦᱚᱸ ᱢᱤᱨᱩ ᱦᱚᱯᱚᱱ, ᱦᱮᱸ ᱢᱮ ᱞᱮᱠᱤᱱ ᱛᱮᱦᱚᱸ ᱠᱟᱨᱮ ᱦᱚᱯᱚᱱ᱾ ᱮᱱᱦᱤᱞᱳᱜ ᱫᱚ ᱚᱠᱚᱭ ᱥᱮᱨᱮᱧ ᱫᱟ? ᱥᱮᱨᱢᱟ ᱯᱩᱨᱤ ᱠᱷᱚᱱ ᱫᱮᱵᱟᱞᱳᱠ ᱦᱮᱡ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱠᱚ ᱟᱛᱟᱝ ᱮᱫ ᱠᱚᱣᱟ᱾ ᱞᱤᱴᱤ ᱵᱩᱲᱦᱤ, ᱪᱟᱹᱢᱪᱤᱨ ᱵᱩᱲᱦᱤ ᱥᱮᱨᱢᱟ ᱯᱩᱨᱤ ᱠᱷᱚᱱ ᱢᱚᱧᱪᱚᱯᱩᱨᱤ ᱦᱮᱡ ᱠᱟᱛᱮ ᱱᱩᱠᱩᱭ ᱟᱛᱟᱝ ᱮᱫ ᱠᱚᱣᱟ᱾ ᱱᱚᱣᱟ ᱜᱮ ᱛᱮᱦᱮᱧ ᱟᱵᱚ ᱪᱷᱟᱹᱴᱭᱟᱹᱨ ᱠᱟᱹᱢᱤ ᱫᱚ ᱟᱵᱚ ᱛᱟᱞᱟᱨᱮ ᱞᱟᱹᱠᱛᱤ ᱠᱟᱱᱟ᱾ ᱛᱟᱦᱞᱮ ᱩᱱᱠᱩ ᱜᱤᱫᱽᱨᱟᱹ ᱠᱚ ᱦᱟᱨᱟᱭᱮᱱᱟ ᱠᱚ, ᱵᱩᱨᱩᱭᱮᱱᱟ ᱠᱚ, ᱱᱩᱠᱩ ᱡᱚᱠᱷᱚᱱ ᱠᱚ ᱡᱩᱣᱟᱹᱱ ᱮᱱᱟ ᱠᱚ, ᱟᱨᱚ ᱥᱮ ᱦᱟᱱᱟ ᱥᱩᱲᱩᱠᱩᱡ ᱵᱤᱨ ᱨᱮ ᱟᱨ ᱠᱷᱟᱸᱰᱮᱨᱟ ᱵᱤᱨ ᱛᱮ ᱟᱫ ᱠᱟᱛᱮ ᱱᱩᱠᱩᱣᱟᱜ ᱵᱟᱯᱞᱟ ᱦᱩᱭᱱᱟ᱾ ᱱᱚᱣᱟ ᱵᱟᱯᱞᱟ ᱛᱟᱞᱟᱛᱮ ᱢᱟᱹᱱᱢᱤ ᱠᱚ ᱥᱟᱸᱜᱮ ᱤᱫᱤᱭᱮᱱᱟ ᱠᱚ, ᱯᱟᱨᱪᱟᱣ ᱮᱱᱟ ᱠᱚ᱾ ᱞᱤᱴᱟᱹ ᱥᱚᱸᱜᱮ ᱨᱮ ᱛᱟᱦᱮᱸᱭᱮᱱᱟ, ᱥᱟᱥᱟᱝ ᱵᱮᱰᱟ ᱨᱮ ᱡᱟᱹᱛᱤ ᱯᱟᱹᱨᱤᱥ ᱮ ᱤᱫᱤᱭᱟᱫ ᱠᱚᱣᱟ, ᱢᱮᱱᱠᱷᱟᱱ ᱢᱟᱹᱱᱢᱤ ᱯᱟᱯ ᱨᱮᱠᱚ ᱰᱩᱵᱩᱡ ᱮᱱᱟ᱾ ᱢᱟᱹᱱᱢᱤ ᱯᱟᱯ ᱨᱮᱠᱚ ᱰᱩᱵᱩᱡ ᱮᱱ ᱠᱷᱟᱱ ᱥᱮᱨᱢᱟ ᱯᱩᱨᱤ ᱴᱷᱟᱹᱠᱩᱨ ᱥᱮᱸᱜᱮᱞ ᱫᱟᱜ ᱡᱟᱹᱲᱤ ᱠᱮᱫᱟ᱾ ᱢᱟᱹᱱᱢᱤ ᱠᱚ ᱱᱟᱥᱟᱣ ᱮᱱᱟ, ᱯᱩᱦᱩᱭ ᱟᱲᱟᱜ ᱠᱮᱫ ᱠᱚᱣᱟ᱾ ᱱᱤᱛᱚᱜ ᱦᱚᱸ ᱯᱩᱦᱩᱭ ᱟᱲᱟᱜ ᱟᱠᱟᱫ ᱠᱚᱫᱚ ᱴᱷᱟᱹᱠᱩᱨ ᱱᱚᱜᱼᱚᱭ ᱠᱚᱨᱳᱱᱟ ᱵᱷᱟᱭᱨᱟᱥ ᱡᱚᱠᱷᱚᱱ ᱯᱩᱦᱩ ᱦᱮᱡ ᱟᱠᱟᱱ ᱫᱚ, ᱚᱠᱚᱭ ᱜᱩᱨᱩ ᱩᱨᱟᱹᱞ ᱛᱮ ᱯᱩᱦᱩ ᱫᱚᱠᱚ ᱟᱬᱜᱚᱭᱮᱱ, ᱚᱠᱚᱭ ᱪᱮᱞᱟ ᱵᱟᱦᱮᱨ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱠᱮᱫ᱾ ᱚᱱᱟ ᱥᱮᱨᱮᱧ ᱢᱮᱱᱟᱜ ᱛᱟᱵᱚᱱᱟ, ᱫᱟᱸᱥᱟᱭ ᱨᱮᱱᱟᱜ ᱠᱟᱹᱢᱤ ᱯᱚᱨᱛᱚᱱ ᱮᱱᱟ᱾ ᱴᱷᱟᱹᱠᱨᱟᱹᱱ ᱨᱮᱱᱟᱜ ᱠᱟᱹᱢᱤ ᱦᱚᱨᱟ ᱛᱮ ᱥᱩᱱᱩᱢ ᱥᱤᱸᱫᱩᱨ ᱟᱸᱫᱳᱲ ᱛᱟᱞᱟᱛᱮ ᱢᱟᱹᱱᱢᱤ ᱠᱚ ᱫᱩᱜ ᱮᱱᱟ᱾ ᱢᱟᱹᱱᱢᱤ ᱟᱵᱟᱨ ᱠᱚ ᱠᱟᱹᱭ ᱠᱮᱫᱟ, ᱡᱤᱱᱤᱥ ᱡᱚᱲᱟ ᱠᱚ ᱚᱵᱚᱦᱮᱞᱟ ᱠᱮᱫ ᱠᱚᱣᱟ, ᱛᱷᱤᱭᱟᱹ ᱠᱮᱫ ᱠᱚᱣᱟ ᱰᱟᱹᱝᱨᱤ, ᱡᱚᱱᱚᱜ ᱛᱮᱠᱚ ᱫᱟᱞ ᱠᱮᱫ ᱠᱚᱣᱟ, ᱵᱟᱝ ᱡᱚᱢ ᱠᱟᱛᱮ, ᱵᱚᱸᱜᱟ ᱵᱟᱝ ᱮᱢ ᱠᱟᱛᱮ ᱩᱱᱠᱩᱣᱟᱜ ᱛᱚᱣᱟ ᱠᱚ ᱧᱩ ᱪᱟᱵᱟ ᱠᱮᱫᱟ᱾ ᱥᱮᱨᱢᱟ ᱯᱩᱨᱤ ᱴᱷᱟᱹᱠᱩᱨᱮ ᱨᱟᱸᱜᱟᱣ ᱮᱱᱟ, ᱰᱟᱹᱝᱨᱤ ᱠᱟᱲᱟ ᱨᱟᱠᱟᱵ ᱨᱮᱱᱟᱜ ᱠᱟᱹᱢᱤ ᱦᱚᱨᱟᱭ ᱥᱟᱵ ᱠᱮᱫᱟ᱾ ᱟᱨᱚ ᱥᱮᱸᱜᱮᱞ ᱫᱟᱜ, ᱟᱨᱚ ᱴᱷᱟᱹᱠᱨᱟᱹᱱ ᱴᱷᱟᱹᱠᱩᱨᱟᱜ ᱛᱤ ᱥᱟᱵ ᱠᱟᱛᱮ ᱢᱟᱹᱱᱢᱤ ᱠᱷᱚᱱ ᱵᱟᱧᱪᱟᱣ ᱮᱱᱟ᱾ ᱟᱵᱚᱣᱟᱜ ᱛᱟᱞᱟᱨᱮ ᱜᱳ ᱯᱟᱨᱵᱚᱱ ᱥᱮ ᱜᱟᱹᱭ ᱡᱤᱱᱤᱥ ᱡᱚᱲᱟ ᱯᱚᱨᱚᱵᱽ ᱥᱚᱦᱨᱟᱭ ᱯᱚᱨᱛᱚᱱ ᱮᱱᱟ᱾ ᱜᱚᱴ ᱴᱟᱺᱰᱤ ᱨᱮ ᱵᱚᱸᱜᱟ ᱠᱟᱛᱮ ᱟᱹᱛᱩ ᱛᱮ ᱥᱚᱦᱨᱟᱭ ᱵᱚᱱ ᱜᱷᱩᱨᱟᱹ ᱟᱹᱜᱩᱭᱟ᱾ ᱱᱚᱝᱠᱟ ᱵᱟᱨ ᱵᱟᱨ ᱡᱚᱠᱷᱚᱱ ᱢᱟᱹᱱᱢᱤ ᱫᱷᱚᱨᱚᱢ ᱠᱚ ᱯᱟᱹᱦᱩᱲ ᱮᱫᱟ ᱠᱚ, ᱟᱵᱚᱣᱟᱜ ᱡᱟᱦᱟᱸ ᱵᱟᱯᱞᱟ ᱨᱮᱱᱟᱜ ᱠᱟᱹᱢᱤ ᱠᱚᱫᱚ ᱢᱚᱬᱮ ᱠᱚ ᱛᱩᱨᱩᱭ ᱠᱚᱣᱟᱜ ᱠᱟᱹᱢᱤ ᱦᱚᱨᱟ ᱛᱟᱞᱟᱛᱮ ᱥᱮᱱ ᱟᱠᱟᱱᱟ᱾ ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ, ᱢᱟᱨᱟᱝ ᱵᱩᱨᱩ ᱡᱟᱦᱮᱨ ᱮᱨᱟ ᱥᱟᱹᱨᱟᱭ ᱥᱟᱹᱜᱩᱱᱟᱭ ᱥᱟᱹᱨ ᱥᱟᱹᱜᱩᱱᱟᱭ, ᱟᱹᱛᱩ ᱢᱟᱹᱡᱷᱤ ᱫᱤᱥᱚᱢ ᱵᱟᱵᱟ ᱥᱳᱭᱟᱭ ᱵᱩᱞᱟᱹᱣᱟᱭ ᱥᱳᱭ ᱵᱩᱞᱟᱹᱣᱟᱭ᱾ ᱟᱵᱚ ᱡᱚᱠᱷᱚᱱ ᱢᱟᱞᱟ ᱪᱚᱱᱫᱚᱱ ᱵᱚᱱ ᱪᱟᱞᱟᱜᱼᱟ, ᱵᱟᱹᱦᱩ ᱵᱚᱱ ᱦᱚᱨᱚᱜᱮᱭᱟ, ᱡᱟᱶᱟᱭ ᱵᱚᱱ ᱦᱚᱨᱚᱜᱮᱭᱟ, ᱥᱮᱨᱮᱧ ᱟᱵᱚᱱ᱾ ᱢᱚᱬᱮ ᱛᱩᱨᱩᱭ ᱠᱚ ᱦᱚᱨ ᱰᱟᱦᱟᱨ ᱛᱮ ᱦᱩᱭᱱᱟ, ᱡᱮ ᱡᱚᱠᱷᱚᱱ ᱱᱩᱠᱩ ᱦᱟᱨᱟ ᱵᱩᱨᱩᱭᱮᱱᱟ ᱠᱚ, ᱥᱩᱨᱩᱠᱩᱡ ᱵᱤᱨ ᱟᱨ ᱠᱟᱸᱰᱨᱟ ᱵᱤᱨ ᱨᱮᱠᱚ ᱟᱫ ᱮᱱᱟ ᱠᱚ, ᱮᱱᱠᱟᱱ ᱚᱠᱛᱚ ᱨᱮ ᱴᱷᱟᱹᱠᱩᱨ ᱢᱤᱫᱴᱟᱝ ᱞᱤᱴᱟᱹᱭ ᱢᱮᱛᱟ ᱫᱮᱭᱟ, ᱢᱤᱫᱴᱟᱝ ᱥᱟᱹᱞ ᱨᱩᱯ ᱨᱮ ᱫᱮᱵᱟᱞᱳᱠ ᱠᱩᱲᱤᱭ ᱠᱩᱞ ᱠᱮᱫᱮᱭᱟ, ᱥᱟᱹᱞ ᱯᱟᱹᱴᱷᱤᱭ ᱠᱩᱞ ᱠᱮᱫᱮᱭᱟ, ᱩᱱᱤ ᱠᱚ ᱛᱩᱧ ᱠᱮᱫᱮᱭᱟ᱾ ᱱᱩᱭ ᱟᱹᱭᱩᱨ ᱤᱫᱤ ᱠᱟᱛᱮ ᱦᱟᱱᱮ ᱪᱟᱢᱯᱟᱠᱤᱭᱟᱹ ᱫᱟᱨᱮ ᱵᱟᱲᱮ ᱵᱩᱴᱟᱹ ᱨᱮ ᱦᱟᱨᱟ ᱦᱟᱢᱟᱞ ᱟᱠᱟᱱ, ᱟᱫ ᱟᱠᱟᱱ ᱱᱩᱠᱩ ᱛᱩᱨᱩᱭ ᱠᱚ ᱥᱚᱸᱜᱮ ᱧᱟᱯᱟᱢ ᱦᱩᱭᱮᱱ ᱛᱟᱭᱟ᱾ ᱚᱸᱰᱮ ᱱᱩᱠᱩ ᱠᱚ ᱥᱟᱹᱞ ᱠᱚ ᱥᱮᱱᱚᱜ ᱠᱟᱱᱟ᱾ ᱵᱟᱯᱞᱟ ᱠᱟᱹᱢᱤ ᱥᱟᱵ ᱮᱱᱟ, ᱥᱟᱹᱞ ᱮ ᱫᱟᱹᱲ ᱮᱫᱟ, ᱩᱱᱤ ᱥᱟᱹᱞ ᱧᱮᱞᱛᱮ ᱛᱩᱨᱩᱭ ᱠᱚᱠᱚ ᱡᱷᱚᱞᱮᱜ ᱠᱟᱱᱟ ᱠᱚ, ᱥᱮᱨᱮᱧ ᱫᱟᱠᱚ᱾ ᱥᱟᱹᱞ ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ, ᱥᱟᱹᱞ ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ, ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱥᱟᱞᱚ ᱯᱚᱱ ᱫᱟᱭᱱᱟ ᱛᱟᱨᱮ᱾ ᱥᱟᱞᱚ ᱯᱚᱱ ᱫᱟᱭᱱᱟ ᱛᱟᱨᱮ᱾ ᱟᱫᱚ ᱚᱱᱟ ᱪᱟᱯᱟᱠᱤᱭᱟᱹ ᱞᱟᱛᱟᱨ ᱛᱮ ᱥᱟᱹᱞᱮ ᱯᱟᱨᱚᱢᱮᱱᱟ᱾ ᱩᱱᱤ ᱞᱟᱜᱟᱛᱮ ᱥᱮᱱ ᱠᱟᱛᱮ ᱥᱟᱹᱞ ᱦᱤᱲᱤᱧ ᱠᱟᱛᱮ ᱱᱩᱠᱩ ᱮᱫᱮᱞ ᱠᱟᱯᱟᱴ ᱡᱷᱟᱢᱟᱞ ᱟᱠᱟᱱ ᱛᱩᱨᱩᱭ ᱠᱚ ᱟᱫ ᱟᱠᱟᱱ ᱢᱤᱥᱨᱟᱛᱮ ᱛᱟᱠᱚ ᱥᱚᱸᱜᱮ ᱧᱟᱯᱟᱢ ᱠᱟᱛᱮ ᱠᱚᱲᱟ ᱠᱚᱠᱚ ᱞᱟᱹᱭ ᱠᱮᱫᱟ, ᱱᱩᱠᱩᱭᱟᱜ ᱠᱩᱲᱤ ᱠᱚ ᱢᱮᱱᱟᱜ ᱠᱚᱫᱚ ᱛᱷᱩᱛᱤ ᱠᱚᱣᱟ ᱵᱚᱱ ᱫᱮᱱ᱾ ᱢᱟᱨᱟᱝ ᱵᱚᱭᱦᱟ ᱞᱤᱴᱟᱹ ᱠᱟᱹᱛᱨᱤ ᱢᱮᱱ ᱠᱮᱫᱟ, ᱦᱟᱯᱮ ᱪᱮᱫ ᱡᱟᱹᱛᱤ ᱯᱟᱹᱨᱤᱥ ᱠᱟᱱ ᱛᱟᱵᱚ ᱠᱩᱞᱤ ᱞᱮᱱ ᱵᱚᱱ᱾ ᱟᱫᱚ ᱚᱸᱰᱮ ᱩᱱᱠᱩ ᱠᱩᱞᱤ ᱠᱮᱫ ᱠᱚᱣᱟ ᱥᱮᱨᱮᱧ ᱨᱚᱲ ᱛᱮ, ᱦᱳᱭ ᱵᱚᱱ ᱥᱮᱨᱮᱧᱟ ᱡᱮ ᱟᱯᱮ ᱨᱮᱭᱟᱜ ᱡᱟᱹᱛᱤ ᱯᱟᱹᱨᱤᱥ ᱪᱮᱛᱮ ᱛᱟᱯᱮ ᱱᱟ ᱠᱩᱲᱤ ᱠᱚ? ᱠᱩᱲᱤ ᱠᱚᱠᱚ ᱢᱮᱱ ᱠᱮᱫᱟ, ᱟᱞᱮ ᱨᱮᱭᱟᱜ ᱡᱟᱹᱛᱤ ᱯᱟᱹᱨᱤᱥ ᱵᱟᱲᱟᱭ ᱯᱮ ᱭᱟ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱰᱷᱩᱢ᱾ ᱟᱵᱚ ᱢᱟᱹᱱᱢᱤ ᱡᱟᱹᱛᱤᱭᱟᱜ ᱠᱚᱲᱟ ᱯᱟᱹᱨᱤᱥ ᱟᱨ ᱠᱩᱲᱤ ᱯᱟᱹᱨᱤᱥ ᱛᱮ ᱫᱷᱟᱹᱨᱛᱤ ᱨᱮ ᱥᱤᱨᱡᱚᱱ ᱦᱩᱭ ᱞᱮᱱᱟ᱾ ᱥᱟᱥᱟᱝ ᱵᱮᱰᱟ ᱨᱮ ᱟᱨᱚ ᱡᱟᱹᱛᱤ ᱯᱟᱹᱨᱤᱥ ᱫᱚ ᱯᱚᱨᱮ ᱦᱟᱹᱴᱤᱧ ᱞᱮᱱᱟ᱾ ᱩᱱ ᱫᱚ ᱫᱮᱵᱟᱞᱳᱠ ᱵᱷᱟᱵᱽ ᱨᱮᱜᱮ ᱢᱟᱹᱱᱢᱤ ᱢᱮᱱᱟᱜ ᱠᱚᱣᱟ᱾ ᱢᱟᱱᱮ ᱞᱤᱴᱟᱹ ᱥᱚᱸᱜᱮ ᱫᱩᱲᱩᱵ ᱛᱤᱸᱜᱩ ᱨᱮ, ᱫᱮᱵᱟᱞᱳᱠ ᱥᱚᱸᱜᱮ ᱫᱩᱲᱩᱵ ᱛᱤᱸᱜᱩ ᱨᱮ ᱱᱩᱠᱩᱣᱟᱜ ᱡᱤᱭᱚᱱ ᱰᱟᱸᱰᱟ ᱢᱮᱱᱟᱜ ᱛᱟᱠᱚᱣᱟ᱾ ᱚᱱᱟᱛᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱛᱟᱦᱞᱮ ᱟᱵᱟᱨ ᱠᱩᱲᱤ ᱠᱚᱠᱚ ᱢᱮᱱ ᱠᱮᱫᱟ, ᱟᱯᱮ ᱨᱮᱭᱟᱜ ᱡᱟᱹᱛᱤ ᱯᱟᱹᱨᱤᱥ ᱪᱮᱛᱮ ᱛᱟᱯᱮ ᱭᱟ ᱠᱚᱲᱟ ᱠᱚ? ᱠᱚᱲᱟ ᱠᱚᱠᱚ ᱢᱮᱱ ᱠᱮᱫᱟ, ᱟᱞᱮ ᱨᱮᱭᱟᱜ ᱡᱟᱹᱛᱤ ᱯᱟᱹᱨᱤᱥ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱛᱟᱦᱞᱮ ᱠᱩᱲᱤ ᱯᱟᱹᱨᱤᱥ ᱫᱚ ᱨᱮᱭᱟᱲ ᱠᱟᱸᱰᱟ ᱠᱤᱛᱟᱹ ᱠᱟᱹᱰᱷᱩᱢ, ᱠᱚᱲᱟ ᱯᱟᱹᱨᱤᱥ ᱫᱚ ᱠᱚᱪᱮ ᱠᱟᱬᱵᱟ ᱦᱮᱸᱥᱮᱞ ᱯᱟᱭᱲᱟ᱾ ᱱᱩᱠᱩ ᱛᱟᱦᱞᱮ ᱟᱵᱚ ᱮᱭᱟ ᱡᱩᱫᱟᱹ ᱜᱮᱭᱟᱵᱚᱱ, ᱫᱮᱵᱚᱱ ᱛᱷᱩᱛᱤᱭᱟ᱾ ᱟᱵᱚ ᱱᱚᱣᱟ ᱫᱮᱥ ᱫᱤᱥᱚᱢ ᱨᱮ ᱡᱚᱠᱷᱚᱱ ᱜᱮ ᱠᱩᱲᱤ ᱜᱤᱫᱽᱨᱟᱹ ᱠᱚᱲᱟ ᱜᱤᱫᱽᱨᱟᱹ ᱦᱟᱨᱟ ᱟᱠᱟᱱ ᱠᱚᱲᱟ ᱜᱤᱫᱽᱨᱟᱹ ᱠᱩᱲᱤ ᱜᱮ ᱡᱚᱠᱷᱚᱱ ᱜᱮ ᱟᱹᱠᱤᱱ ᱡᱤᱭᱚᱱ ᱡᱩᱜᱚᱞ ᱨᱮ ᱛᱷᱩᱛᱤ ᱞᱟᱹᱜᱤᱫ ᱠᱤᱱ ᱜᱟᱞᱢᱟᱨᱟᱣᱟ, ᱯᱳᱭᱞᱳ ᱠᱤᱱ ᱠᱩᱞᱤᱭᱟ, "ᱪᱮᱫ ᱛᱟᱯᱮ ᱯᱟᱹᱨᱤᱥ?" ᱡᱩᱫᱤ ᱢᱤᱫ ᱯᱟᱹᱨᱤᱥ ᱠᱤᱱ ᱦᱩᱭᱱᱟ, ᱵᱟᱠᱤᱱ ᱛᱷᱩᱛᱤᱭᱟ, ᱟᱨ ᱵᱚᱭᱦᱟ ᱠᱟᱱᱟ ᱞᱟᱝ᱾ ᱠᱤᱥᱠᱩ ᱢᱟᱱᱰᱤ ᱠᱤᱱ ᱦᱩᱭᱱᱟ, ᱵᱟᱠᱤᱱ ᱛᱷᱩᱛᱤᱭᱟ, ᱟᱵᱚ ᱚᱱᱟ ᱫᱚ ᱵᱟᱭ ᱜᱟᱱᱚᱜᱼᱟ, ᱞᱤᱴᱟᱹᱭ ᱵᱟᱪᱚᱠ ᱠᱟᱫᱟ᱾ ᱡᱩᱫᱤ ᱴᱩᱰᱩ ᱵᱮᱥᱨᱟ ᱠᱤᱱ ᱧᱟᱯᱟᱢ ᱮᱱᱟ, ᱢᱮᱱᱟᱭ, "ᱵᱟᱞᱟᱝ ᱛᱷᱩᱛᱤᱭᱟ᱾" ᱱᱚᱣᱟ ᱡᱚᱢᱥᱤᱢ ᱵᱤᱱᱛᱤ ᱨᱮᱱᱟᱜ ᱢᱩᱞ ᱠᱟᱛᱷᱟ, ᱠᱩᱲᱤ ᱜᱤᱫᱽᱨᱟᱹ ᱠᱚᱲᱟ ᱜᱤᱫᱽᱨᱟᱹ ᱡᱩᱫᱤ ᱵᱟᱵᱚᱱ ᱥᱮᱬᱟ ᱟᱠᱚᱣᱟ, ᱛᱟᱦᱞᱮ ᱫᱚ ᱠᱤᱥᱠᱩ ᱢᱟᱱᱰᱤ ᱦᱚᱸᱠᱚ ᱵᱟᱯᱞᱟᱜᱼᱟ, ᱴᱩᱰᱩ ᱵᱮᱥᱨᱟ ᱠᱚ ᱵᱟᱯᱞᱟᱜᱼᱟ, ᱢᱤᱫ ᱯᱟᱹᱨᱤᱥ ᱠᱚ ᱵᱟᱯᱞᱟᱜᱼᱟ᱾ ᱱᱚᱣᱟ ᱢᱤᱫ ᱯᱟᱹᱨᱤᱥ ᱨᱮ ᱟᱵᱚᱣᱟᱜ ᱵᱟᱯᱞᱟ ᱵᱟᱹᱱᱩᱜ ᱠᱷᱟᱹᱛᱤᱨ ᱛᱮ ᱱᱩᱱᱟᱹᱜ ᱡᱩᱜᱽ ᱯᱤᱲᱦᱤ ᱨᱮᱦᱚᱸ ᱟᱵᱚᱣᱟᱜ ᱡᱟᱹᱛᱤ ᱨᱮ ᱵᱚᱨᱚᱡ ᱨᱳᱜᱽ ᱵᱟᱹᱱᱩᱜ ᱛᱟᱵᱚᱱᱟ᱾ ᱱᱚᱣᱟ ᱡᱤᱱ ᱛᱚᱛᱛᱚ ᱨᱮ ᱟᱵᱚᱣᱟᱜ ᱱᱚᱣᱟ ᱡᱤᱱ ᱵᱟᱝ ᱰᱤᱥᱴᱨᱚᱭ ᱠᱟᱱᱟ, ᱵᱟᱝ ᱫᱷᱚᱝᱥᱚ ᱟᱠᱟᱱᱟ᱾ ᱟᱹᱰᱤ ᱟᱹᱫᱤᱵᱟᱹᱥᱤ ᱠᱚ ᱱᱚᱣᱟ ᱫᱤᱥᱚᱢ ᱨᱮ ᱚᱱᱟ ᱢᱤᱫ ᱡᱟᱹᱛᱤ ᱨᱮ ᱢᱤᱫ ᱯᱟᱹᱨᱤᱥ ᱨᱮ ᱵᱟᱯᱞᱟᱜ ᱠᱷᱟᱹᱛᱤᱨ ᱛᱮ ᱱᱩᱠᱩ ᱱᱟᱥᱟᱣ ᱮᱱᱟ ᱠᱚ, ᱡᱟᱨᱣᱟ ᱠᱚ ᱥᱚᱝᱠᱷᱟ ᱨᱮᱠᱚ ᱦᱮᱡ ᱠᱟᱱᱟ, ᱴᱳᱴᱳ ᱠᱚ ᱢᱚᱴᱮ 300-400 ᱨᱮᱠᱚ ᱦᱮᱡ ᱠᱟᱱᱟ, ᱢᱩᱪᱟᱹᱫᱚᱜ ᱠᱟᱱᱟ ᱠᱚ᱾ ᱱᱤᱛᱚᱜ ᱡᱤᱱ ᱛᱚᱛᱛᱚᱭ ᱢᱮᱱ ᱮᱫᱟ ᱡᱮ ᱢᱤᱫ ᱫᱤᱱ ᱨᱮ ᱡᱩᱫᱤ ᱢᱤᱫᱴᱟᱝ ᱵᱨᱤᱰᱤᱝ ᱦᱩᱭᱩᱜᱼᱟ, ᱛᱟᱦᱞᱮ ᱥᱮᱵᱷᱮᱱᱛᱷ ᱵᱨᱤᱰᱤᱝ ᱨᱮ ᱱᱩᱭ ᱫᱚ ᱰᱤᱥᱴᱨᱚᱭᱚᱜᱼᱟᱭ᱾ ᱟᱵᱚ ᱦᱚᱲᱟᱜ ᱫᱚ ᱥᱤᱨᱡᱚᱱ ᱨᱮᱱᱟᱜ ᱱᱚᱣᱟ ᱠᱟᱛᱷᱟ ᱢᱮᱱᱟᱜ ᱛᱟᱵᱚᱱᱟ, ᱵᱟᱵᱚᱱ ᱱᱟᱥᱟᱣ ᱠᱟᱱᱟ᱾ ᱟᱵᱚ ᱦᱚᱲ ᱡᱩᱫᱤ ᱢᱤᱫ ᱯᱟᱹᱨᱤᱥ ᱨᱮᱠᱚ ᱵᱟᱯᱞᱟᱜᱼᱟ, ᱵᱟᱨ ᱠᱚᱣᱟ ᱵᱚᱱ᱾ ᱟᱵᱚ ᱠᱤᱥᱠᱩ ᱢᱟᱱᱰᱤ ᱡᱩᱫᱤ ᱠᱤᱱ ᱵᱟᱯᱞᱟᱭᱮᱱᱟ, ᱡᱩᱫᱤ ᱵᱟᱦᱟ ᱥᱟᱶ ᱦᱩᱭᱱᱟ, ᱯᱟᱹᱲᱦᱟᱹ ᱛᱟᱦᱮᱸ ᱦᱩᱭᱱᱟ, ᱠᱤᱱᱛᱩ ᱢᱤᱫ ᱥᱮᱨᱢᱟ ᱵᱟᱹᱠᱤᱱ ᱯᱟᱨᱚᱢᱟ, ᱦᱟᱹᱴᱤᱧᱚᱜ ᱜᱮᱭᱟ ᱠᱤᱱ᱾ ᱡᱩᱫᱤ ᱠᱤᱥᱠᱩ ᱟᱨ ᱢᱟᱱᱰᱤ ᱠᱚᱲᱟ ᱵᱟᱯᱞᱟ ᱨᱮ ᱱᱚᱣᱟ ᱠᱟᱹᱢᱤ ᱦᱩᱭᱱᱟ, ᱴᱩᱰᱩ ᱵᱮᱥᱨᱟ ᱠᱟᱹᱢᱤ ᱨᱮ ᱦᱩᱭᱱᱟ, ᱡᱟᱦᱟᱸ ᱯᱟᱹᱲᱦᱟᱹ ᱛᱟᱦᱮᱸ ᱨᱮᱱᱟᱜ ᱪᱟᱹᱰᱤ ᱠᱩᱴᱟᱹᱢ ᱦᱩᱭᱩᱜᱼᱟ, ᱚᱸᱰᱮ ᱫᱚ ᱢᱟᱭᱟᱝ ᱫᱚ ᱵᱟᱝ ᱡᱚᱨᱚᱜᱼᱟ᱾ ᱧᱮᱞ ᱯᱮ ᱯᱚᱨᱚᱠ ᱠᱟᱛᱮ᱾ ᱪᱮᱫᱟᱜ ᱮᱱ ᱦᱤᱞᱳᱜ ᱴᱩᱰᱩ ᱵᱮᱥᱨᱟ ᱠᱟᱹᱭᱡᱟᱹ ᱦᱩᱭ ᱞᱮᱱ ᱨᱮ ᱞᱤᱴᱟᱹ ᱛᱤᱸᱜᱩ ᱠᱟᱛᱮ ᱞᱟᱹᱭ ᱞᱮᱫᱟ, "ᱟᱞᱚᱯᱮ ᱵᱟᱯᱞᱟᱜᱼᱟ ᱟᱯᱮ ᱫᱚ ᱛᱤᱥ ᱦᱚᱸ᱾" ᱠᱤᱥᱠᱩ ᱢᱟᱱᱰᱤᱭᱟᱜ ᱵᱟᱯᱞᱟ ᱨᱮ ᱥᱤᱢᱟᱹ ᱤᱫᱤ ᱠᱟᱛᱮ, ᱵᱟᱯᱞᱟ ᱤᱫᱤ ᱠᱟᱛᱮ ᱠᱟᱹᱭᱡᱟᱹ ᱦᱩᱭ ᱞᱮᱱᱟ᱾ ᱜᱚᱫᱟ ᱢᱟᱱᱰᱤ ᱱᱩᱠᱤᱱ ᱠᱤᱥᱠᱩ ᱦᱚᱯᱚᱱ ᱮᱨᱟ ᱤᱫᱤ ᱠᱟᱛᱮ ᱱᱚᱣᱟ ᱜᱚᱯᱚᱱ ᱠᱟᱛᱮ ᱜᱚᱫᱟ ᱢᱟᱱᱰᱤ ᱠᱚ ᱜᱚᱝ ᱞᱮᱫᱟ, ᱨᱟᱯᱟᱡᱽ ᱵᱟᱭ ᱠᱚᱭ ᱞᱮᱫᱟ, ᱛᱟᱯᱟᱢ ᱦᱩᱭᱱᱟ, ᱛᱩᱯᱩᱧ ᱦᱩᱭᱱᱟ᱾ ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱨᱠᱤ ᱦᱳ, ᱠᱚᱭᱰᱟ ᱠᱚ ᱥᱟᱹᱨᱤ ᱞᱚᱨᱮ ᱨᱮᱫᱚ᱾ ᱦᱳ ᱵᱟᱫᱚᱞᱤ ᱠᱚ ᱟᱹᱯᱟᱹᱨᱤᱡᱟ ᱜᱚᱸᱥᱟᱭ, ᱠᱚᱭᱰᱟ ᱠᱚ ᱥᱟᱹᱨᱤ ᱞᱚᱨᱮ ᱨᱮᱫᱚ᱾ ᱠᱚᱭᱰᱟ ᱠᱚᱫᱚ ᱠᱤᱥᱠᱩ ᱠᱚ, ᱵᱟᱫᱚᱞᱤ ᱠᱚᱫᱚ ᱢᱟᱱᱰᱤ ᱠᱚ᱾ ᱛᱟᱦᱞᱮ ᱤᱪᱟᱹᱜ ᱵᱟᱦᱟ ᱥᱟᱨ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ, ᱜᱚᱯᱚᱡ ᱠᱟᱱᱟ ᱠᱚ᱾ ᱞᱤᱴᱟᱹᱭ ᱢᱮᱱ ᱠᱮᱫᱟ, ᱟᱯᱮ ᱫᱚᱯᱮ ᱜᱚᱡ ᱪᱟᱵᱟᱜᱼᱟ, ᱴᱷᱟᱹᱠᱩᱨᱟᱜ ᱥᱤᱨᱡᱚᱱ ᱱᱟᱥᱟᱜᱼᱟ᱾ ᱟᱯᱮ ᱤᱧ ᱛᱟᱞᱟᱨᱤᱧ ᱞᱟᱹᱭᱫᱟ, ᱠᱤᱥᱠᱩ ᱢᱟᱱᱰᱤ ᱢᱚᱧᱪᱚᱯᱩᱨ ᱨᱮ ᱛᱤᱥ ᱟᱞᱚᱯᱮ ᱯᱮᱲᱟᱜᱼᱟ᱾ ᱱᱚᱣᱟ ᱢᱟ ᱢᱤᱫ ᱫᱤᱱ ᱨᱮᱱᱟᱜ ᱠᱟᱛᱷᱟ ᱠᱟᱱᱟ, ᱢᱚᱬᱮ ᱥᱤᱧ ᱢᱚᱬᱮ ᱧᱤᱫᱟᱹ ᱚᱱᱟ ᱵᱤᱱᱛᱤ ᱞᱟᱜᱟᱜᱼᱟ᱾ ᱱᱤᱛᱚᱜ ᱚᱠᱛᱚ ᱠᱷᱟᱴᱚ ᱨᱮᱱᱟᱜ ᱠᱟᱛᱷᱟ ᱠᱚ ᱞᱟᱹᱭ ᱠᱮᱫᱟ, ᱚᱱᱟ ᱠᱚᱫᱚ ᱟᱫᱚ ᱵᱟᱹᱧ ᱞᱟᱹᱭ ᱛᱟᱵᱚᱱᱟ, ᱠᱷᱟᱴᱚ ᱠᱟᱛᱮᱧ ᱢᱩᱪᱟᱹᱫ, ᱟᱨᱦᱚᱸ ᱤᱭᱟᱹ ᱠᱚ ᱢᱮᱱᱟᱜ ᱠᱚᱣᱟ᱾ ᱛᱟᱦᱞᱮ ᱩᱱᱤ ᱚᱱᱠᱟ ᱢᱟᱹᱱᱢᱤ ᱠᱚ ᱦᱟᱨᱟᱭᱮᱱᱟ, ᱥᱟᱸᱜᱮᱭᱮᱱᱟ ᱠᱚ, ᱯᱟᱯ ᱠᱮᱫᱟ ᱠᱚ᱾ ᱛᱟᱦᱞᱮ ᱥᱮᱨᱢᱟᱯᱩᱨᱤ ᱠᱷᱚᱱ ᱴᱷᱟᱹᱠᱩᱨ ᱞᱤᱴᱟᱹᱭ ᱢᱮᱛᱟᱫᱮ, ᱫᱷᱚᱨᱚᱢ ᱧᱟᱢ ᱟᱠᱚ ᱢᱮ᱾ ᱢᱟᱹᱱᱢᱤ ᱫᱷᱚᱨᱚᱢ ᱠᱚ ᱯᱟᱸᱡᱟ ᱠᱮᱫᱟ᱾ ᱮᱲᱮ ᱟᱛᱱᱟᱜ ᱠᱷᱚᱱ ᱮᱦᱚᱵ ᱠᱟᱛᱮ ᱥᱟᱹᱨᱤ ᱥᱟᱨᱡᱚᱢ ᱞᱮ ᱥᱮᱴᱮᱨᱱᱟ, ᱧᱩᱛᱩᱢ ᱦᱩᱭᱩᱜ ᱠᱟᱱᱟ ᱫᱷᱚᱨᱚᱢ ᱯᱟᱸᱡᱟ᱾ মিথ্যা থেকে সত্যে উত্তীর্ণ নাম হচ্ছে ᱫᱷᱚᱨᱚᱢ ᱯᱟᱸᱡᱟ᱾ ᱮᱲᱮ ᱟᱛᱱᱟᱜ ᱠᱷᱚᱱᱟᱜ ᱥᱟᱹᱨᱤ ᱥᱟᱨᱡᱚᱢ ᱥᱮᱴᱮᱨ ᱨᱮᱱᱟᱜ ᱠᱟᱹᱢᱤ ᱦᱩᱭᱩᱜ ᱠᱟᱱᱟ ᱟᱵᱚᱣᱟᱜ ᱫᱷᱚᱨᱚᱢ ᱯᱟᱸᱡᱟ᱾ ᱡᱚᱠᱷᱚᱱ ᱢᱤᱫᱴᱟᱝ ᱜᱤᱫᱽᱨᱟᱹ ᱡᱟᱱᱟᱢᱚᱜ ᱠᱟᱱᱟ, ᱟᱛᱱᱟᱜ ᱥᱟᱠᱟᱢ ᱨᱮ ᱦᱚᱵᱚᱨ ᱠᱟᱛᱮ ᱫᱟᱹᱭ ᱵᱩᱰᱷᱤ ᱟᱨ ᱛᱩᱣᱟᱹ ᱛᱮᱠᱤᱱ ᱪᱟᱯᱟᱞ ᱠᱟᱱᱟ᱾ ᱪᱷᱩᱛ ᱠᱷᱚᱱ ᱨᱟᱠᱟᱵ ᱠᱟᱛᱮ ᱥᱮᱨᱢᱟ ᱯᱩᱨᱤ ᱨᱮᱱ ᱫᱮᱵᱟᱞᱳ ᱫᱟᱹᱭ ᱢᱚᱧᱪᱚᱯᱩᱨᱤ ᱨᱮᱱ ᱢᱟᱹᱱᱢᱤ ᱟᱭᱳ ᱴᱷᱮᱱᱮ ᱪᱟᱞᱮ ᱠᱟᱱᱟ᱾ ᱢᱟᱹᱱᱢᱤᱭᱟᱜ ᱡᱟᱱᱟᱢ ᱢᱤᱪᱷᱟᱹ ᱜᱮᱭᱟ᱾ ᱟᱨᱚ ᱡᱚᱠᱷᱚᱱ ᱢᱤᱫᱴᱟᱝ ᱦᱚᱲᱮ ᱜᱩᱡᱩᱜ ᱠᱟᱱᱟ, ᱢᱩᱪᱟᱹᱫ ᱠᱟᱹᱢᱤ ᱦᱩᱭᱩᱜ ᱠᱟᱱᱟ ᱥᱟᱨᱡᱚᱢ ᱰᱟᱹᱨ ᱵᱤᱫ ᱠᱟᱛᱮ ᱱᱩᱭᱟᱜ ᱵᱷᱟᱸᱰᱟᱱ ᱨᱮᱱᱟᱜ ᱠᱟᱹᱢᱤ ᱦᱩᱭᱩᱜ ᱠᱟᱱᱟ᱾ ᱛᱟᱦᱞᱮ ᱢᱤᱛᱷᱭᱟ ᱛᱷᱮᱠᱮ ᱥᱚᱛᱭᱮ ᱩᱛᱛᱤᱨᱱᱚ ᱦᱚᱣᱟᱨ ᱱᱟᱢ ᱦᱚᱞᱚ ᱥᱟᱹᱨᱤ ᱥᱟᱨᱡᱚᱢ᱾ ᱟᱛᱱᱟᱜ ᱵᱩᱴᱟᱹ ᱨᱮᱠᱚ ᱪᱟᱞᱟᱣᱱᱟ, ᱠᱟᱛᱷᱟ ᱮᱲᱮᱭᱮᱱᱟ, ᱮᱲᱮ ᱟᱛᱱᱟᱜ᱾ ᱵᱟᱲᱮ ᱵᱩᱴᱟᱹ ᱨᱮᱠᱚ ᱪᱟᱞᱟᱣᱱᱟ, ᱠᱟᱛᱷᱟ ᱯᱮᱴᱮᱨ ᱮᱱᱟ, ᱯᱮᱴᱮᱨ ᱵᱟᱲᱮ᱾ ᱛᱮᱨᱮᱞ ᱵᱩᱴᱟᱹ ᱠᱚ ᱪᱟᱞᱟᱣᱱᱟ, ᱠᱟᱛᱷᱟ ᱞᱮᱯᱷᱮᱡ ᱮᱱᱟ, ᱞᱮᱯᱷᱮᱡ ᱛᱮᱨᱮᱞ᱾ ᱛᱟᱞᱮ ᱵᱩᱴᱟᱹ ᱨᱮᱠᱚ ᱪᱟᱞᱟᱣᱱᱟ, ᱛᱟᱞᱮ ᱞᱟᱯᱷᱟᱝ ᱮᱱᱟ, ᱦᱤᱨᱞᱟᱹᱢ ᱛᱟᱞᱮ᱾ ᱦᱮᱸᱥᱟᱜ ᱵᱩᱴᱟᱹ ᱨᱮᱠᱚ ᱪᱟᱞᱟᱣᱱᱟ, ᱦᱮᱸᱥᱟᱜ ᱵᱟᱭ ᱞᱟᱹᱭ ᱫᱟᱲᱮᱭᱟᱫᱟ, ᱦᱚᱨᱮ ᱞᱟᱹᱭ ᱠᱮᱫᱟ, ᱦᱚᱨᱮ ᱦᱮᱸᱥᱟᱜ᱾ ᱱᱚᱝᱠᱟᱛᱮ ᱪᱟᱞᱟᱜ ᱯᱮ, ᱴᱷᱟᱹᱠᱩᱨ ᱯᱮ ᱧᱟᱢᱮᱭᱟ᱾ ᱥᱮᱨᱢᱟ ᱢᱚᱧᱪᱚᱯᱩᱨᱤ ᱨᱮ ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱟᱬᱜᱚᱭᱮᱱᱟ, ᱱᱩᱭ ᱠᱟᱛᱷᱟ ᱜᱮᱡᱮᱨᱮᱱ ᱛᱮ ᱠᱷᱚᱫᱮ ᱢᱟᱛᱠᱚᱢ᱾ ᱥᱟᱨᱡᱚᱢ ᱫᱟᱨᱮ ᱨᱩᱯ ᱨᱮ ᱴᱷᱟᱹᱠᱩᱨᱮ ᱟᱬᱜᱚᱭᱮᱱᱟ, ᱱᱩᱭ ᱜᱮ ᱥᱟᱹᱨᱤ ᱥᱟᱨᱡᱚᱢ᱾ ᱚᱱᱮ ᱟᱬᱜᱚ ᱠᱟᱛᱮ ᱞᱤᱴᱟᱹ ᱢᱟᱹᱱᱢᱤ ᱢᱮᱛᱟᱫ ᱠᱚᱣᱟ, ᱮᱦᱚ ᱢᱟᱹᱱᱢᱤ, ᱱᱚᱜᱼᱚᱭ ᱛᱮᱦᱮᱧ ᱢᱚᱧᱪᱚᱯᱩᱨᱤ ᱨᱮ ᱥᱟᱨᱡᱚᱢ ᱫᱟᱨᱮ ᱨᱩᱯ ᱨᱮ ᱡᱟᱦᱟᱸ ᱦᱮᱡ ᱮᱱ ᱫᱚᱭ, ᱱᱩᱭ ᱜᱮ ᱴᱷᱟᱹᱠᱩᱨ ᱠᱟᱱᱟᱭ, ᱱᱩᱭ ᱜᱮ ᱥᱟᱹᱨᱤᱭᱟᱭ᱾ ᱟᱯᱮ ᱛᱟᱞᱟᱨᱮ ᱡᱤᱣᱤ ᱨᱩᱯ ᱨᱮ ᱡᱟᱦᱟᱸᱭ ᱢᱮᱱᱟᱭ ᱫᱚ, ᱯᱤᱞᱪᱩ ᱦᱟᱲᱟᱢ ᱠᱷᱚᱱᱟᱜ, ᱦᱟᱸᱥ ᱦᱟᱸᱥᱤᱞ ᱠᱷᱚᱱᱟᱜ ᱥᱮᱴᱮᱨ ᱠᱟᱛᱮ ᱟᱯᱮ ᱴᱷᱮᱱ ᱦᱮᱡ ᱟᱠᱟᱱ ᱫᱚ, ᱱᱩᱭ ᱜᱮ ᱴᱷᱟᱹᱠᱩᱨ ᱠᱟᱱᱟᱭ᱾ ᱱᱩᱭ ᱡᱤᱣᱤ ᱥᱮ ᱦᱚᱲᱢᱚ ᱠᱷᱚᱱ ᱚᱪᱚᱜ ᱞᱮᱱᱠᱷᱟᱱ ᱫᱚ, ᱟᱫᱚ ᱱᱚᱣᱟ ᱦᱚᱲᱢᱚ ᱫᱚ ᱮᱲᱮᱭᱮᱱᱟ᱾ ᱚᱱᱟᱛᱮ ᱱᱚᱣᱟ ᱴᱷᱟᱹᱠᱩᱨ ᱵᱮᱲᱦᱟᱭ ᱛᱮ ᱯᱟᱞᱟᱣ ᱨᱮᱱᱟᱜ ᱡᱟᱦᱟᱸ ᱫᱷᱚᱨᱚᱢ, ᱱᱚᱣᱟ ᱫᱚ ᱥᱟᱹᱨᱤ ᱫᱷᱚᱨᱚᱢ᱾ ᱡᱤᱣᱤ ᱜᱮ ᱥᱟᱹᱨᱤᱭᱟ, ᱵᱟᱠᱷᱟᱱ ᱥᱟᱱᱟᱢ ᱫᱷᱟᱹᱨᱛᱤ ᱨᱮ ᱡᱚᱛᱚ ᱜᱮ ᱮᱲᱮᱭᱟ᱾ ᱞᱤᱴᱟᱹ ᱧᱩᱛᱩᱢᱟᱱ ᱚᱱᱟ ᱥᱟᱹᱨᱤ ᱫᱷᱚᱨᱚᱢ ᱟᱵᱚ ᱛᱟᱞᱟᱨᱮ ᱱᱤᱛ ᱦᱚᱸ ᱵᱚᱦᱚᱨ ᱵᱚᱦᱚᱨ ᱞᱤᱸᱡᱤ ᱟᱠᱟ ᱜᱮ ᱢᱮᱱᱟᱜᱼᱟ᱾ ᱚᱱᱟ ᱡᱤᱣᱤ ᱨᱮᱱᱟᱜ ᱟᱨᱟᱫᱷᱚᱱ ᱜᱮ ᱵᱟᱦᱟ ᱯᱚᱨᱚᱵᱽ ᱛᱟᱵᱚᱱ᱾ ᱡᱟᱦᱟᱸᱭ ᱡᱟᱦᱟᱸᱭ ᱫᱟᱨᱮ ᱠᱚ ᱠᱟᱛᱷᱟ ᱵᱟᱠᱚ ᱞᱟᱹᱭ ᱫᱟᱲᱮᱭᱟᱫᱟ, ᱱᱚᱣᱟ ᱫᱟᱨᱮ ᱧᱮᱞ ᱯᱮ ᱵᱟᱝ ᱵᱟᱦᱟᱜᱼᱟ᱾ ᱟᱛᱱᱟᱜ ᱠᱟᱛᱷᱟ ᱵᱟᱭ ᱞᱟᱹᱭ ᱫᱟᱲᱮᱭᱟᱫᱟ, ᱫᱩ ᱧᱮᱞ ᱯᱮ ᱟᱛᱱᱟᱜ ᱫᱟᱨᱮ ᱵᱟᱝ ᱵᱟᱦᱟᱜᱼᱟ, ᱰᱚᱸᱵᱮ ᱵᱩᱡᱷᱟᱹᱜᱼᱟ᱾ ᱵᱟᱲᱮ ᱱᱚᱣᱟ ᱠᱟᱛᱷᱟ ᱵᱟᱭ ᱞᱟᱹᱭ ᱫᱟᱲᱮ ᱠᱟᱫᱟ, ᱵᱟᱲᱮ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱛᱮᱨᱮᱞ ᱵᱟᱭ ᱞᱟᱹᱭ ᱠᱟᱛᱷᱟ ᱞᱮᱯᱮᱡ ᱮᱱ ᱛᱟᱭᱟ, ᱩᱱᱤ ᱵᱟᱝ ᱵᱟᱦᱟᱜᱼᱟ᱾ ᱛᱟᱞᱮ ᱵᱟᱝ ᱵᱟᱦᱟᱜᱼᱟ᱾ ᱦᱮᱸᱥᱟᱜ ᱵᱟᱝ ᱵᱟᱦᱟᱜᱼᱟ, ᱮᱠᱢᱟᱛᱨᱚ ᱥᱟᱨᱡᱚᱢ ᱜᱮ ᱵᱟᱦᱟᱜᱼᱟ᱾ ᱟᱨ ᱢᱟᱛᱠᱚᱢ ᱫᱚ ᱟᱹᱭᱩᱵ ᱠᱟᱱᱛᱮ ᱢᱟᱛᱠᱚᱢ ᱥᱟᱲ ᱠᱟᱛᱮ, ᱜᱚᱡ ᱠᱟᱛᱮ ᱧᱩᱨᱩᱜᱼᱟ, ᱵᱟᱝ ᱥᱟᱲᱚᱜᱼᱟ᱾ ᱚᱱᱟ ᱴᱷᱟᱹᱠᱩᱨᱟᱜ ᱚᱱᱟ ᱵᱟᱦᱟ ᱜᱮ ᱟᱵᱚᱣᱟᱜ ᱵᱟᱦᱟ ᱠᱟᱱᱟ, ᱡᱤᱣᱤ ᱨᱮᱱᱟᱜ ᱟᱫᱷᱟᱨ ᱠᱟᱱᱟ᱾ ᱛᱚ ᱥᱟᱹᱨᱤ ᱥᱟᱨᱡᱚᱢ ᱵᱩᱴᱟᱹ ᱨᱮ ᱞᱤᱴᱟᱹ ᱥᱮᱴᱮᱨ ᱠᱟᱛᱮ ᱡᱚᱠᱷᱚᱱ ᱱᱚᱝᱠᱟᱭ ᱢᱮᱛᱟᱫ ᱠᱚᱣᱟ, ᱥᱮᱨᱢᱟ ᱯᱩᱨᱤ ᱠᱷᱚᱱ ᱥᱮᱨᱢᱟ ᱟᱲᱟᱝ ᱛᱟᱨᱠᱚᱭᱮᱱᱟ, ᱞᱟᱭ ᱞᱟᱠ ᱢᱟᱹᱱᱢᱤ 2.5 ᱦᱟᱛ ᱠᱟᱱᱟᱭ, ᱟᱵ ᱧᱟᱢ ᱵᱮᱸᱡᱟ, ᱦᱩᱛᱩᱢ ᱧᱟᱢ ᱵᱚᱲᱟ, ᱱᱟᱲᱠᱟ ᱧᱟᱢ ᱪᱮᱬᱮ, ᱡᱟᱹᱛᱤ ᱠᱤᱱ ᱛᱤᱨᱭᱳ᱾ ᱱᱚᱣᱟ ᱠᱟᱛᱷᱟ ᱛᱮ ᱟᱵ ᱞᱮᱱᱠᱷᱟᱱ ᱟᱵ ᱮᱱ ᱫᱚᱵᱚᱱ, ᱜᱟᱞᱚᱪ ᱠᱮᱫ ᱫᱚᱵᱚᱱ, ᱱᱚᱣᱟ ᱠᱟᱛᱷᱟ ᱛᱮ ᱟᱵ ᱞᱮᱱᱠᱷᱟᱱ ᱢᱮᱫ ᱨᱮᱱᱟᱜ ᱵᱮᱸᱡᱟ ᱚᱪᱚᱜ ᱠᱟᱛᱮ ᱜᱮᱭᱟᱱ ᱪᱚᱠᱠᱷᱩ ᱟᱹᱪᱩᱨᱚᱜᱼᱟ᱾ ᱱᱚᱣᱟ ᱠᱟᱛᱷᱟ ᱛᱮ ᱦᱩᱛᱩᱢ ᱞᱮᱱᱠᱷᱟᱱ ᱢᱚᱪᱟ ᱨᱮᱱᱟᱜ ᱵᱚᱰᱟ ᱚᱪᱚᱜ ᱠᱟᱛᱮ ᱟᱵᱚ ᱵᱚᱸᱜᱟ ᱟᱲᱟᱝ ᱛᱟᱨᱠᱚᱜᱼᱟ᱾ ᱱᱚᱣᱟ ᱠᱟᱛᱷᱟ ᱛᱮ ᱱᱟᱲᱠᱟ ᱞᱮᱱᱠᱷᱟᱱ ᱵᱚᱦᱚᱜ ᱨᱮᱱᱟᱜ ᱪᱮᱨᱮ ᱥᱮ ᱢᱟᱹᱭᱞᱟᱹ ᱚᱪᱚᱜᱚᱜᱼᱟ᱾ ᱚᱱᱟ ᱢᱟᱹᱭᱞᱟᱹ ᱚᱪᱚᱜ ᱞᱮᱱᱠᱷᱟᱱ ᱵᱟᱲᱟᱭᱚᱜᱼᱟ ᱡᱮ ᱱᱩᱠᱤᱱ ᱫᱚ ᱛᱤᱨᱭᱳ ᱨᱩᱯ ᱨᱮ ᱢᱮᱱᱟᱜ ᱠᱤᱱᱟ, ᱴᱷᱟᱹᱠᱩᱨ ᱟᱨ ᱴᱷᱟᱹᱠᱨᱟᱹᱱ᱾ ᱢᱤᱫᱴᱟᱝ ᱛᱤᱨᱭᱳ ᱨᱮᱱᱟᱜ ᱛᱤᱱᱟᱹᱜ ᱠᱷᱚᱞ, ᱛᱤᱱᱟᱹᱜ ᱵᱷᱩᱜᱟᱹᱜ ᱠᱟᱱᱟ? ᱮᱭᱟᱭ ᱜᱚᱴᱟᱝ, ᱥᱟᱛᱴᱤ ᱵᱷᱩᱜᱟᱹᱜ ᱠᱟᱱᱟ᱾ ᱟᱵᱚᱣᱟᱜ ᱢᱟᱹᱱᱢᱤ ᱦᱚᱲᱢᱚ ᱨᱮ ᱴᱷᱟᱹᱠᱩᱨ ᱟᱨ ᱴᱷᱟᱹᱠᱨᱟᱹᱱ ᱛᱤᱨᱭᱳ ᱨᱩᱯ ᱨᱮ ᱟᱭᱳ ᱠᱷᱚᱞ ᱟᱨ ᱵᱟᱵᱟ ᱠᱷᱚᱞ ᱨᱩᱯ ᱨᱮ ᱢᱮᱱᱟᱜ ᱠᱤᱱᱟ᱾ ᱢᱟᱹᱱᱢᱤ ᱦᱚᱲᱢᱚ ᱨᱮ ᱛᱤᱱᱟᱹᱜ ᱵᱷᱩᱜᱟᱹᱜ ᱢᱮᱱᱟᱜᱼᱟ? ᱥᱟᱛᱴᱤ ᱵᱷᱩᱜᱟᱹᱜ ᱢᱮᱱᱟᱜᱼᱟ᱾ ᱛᱤᱨᱭᱳ ᱠᱤ ᱵᱟᱨᱟ᱾ ᱢᱚᱪᱟ ᱢᱤᱫᱴᱟᱝ ᱵᱷᱩᱜᱟᱹᱜ, ᱵᱟᱨᱭᱟ ᱢᱩ, ᱯᱮᱭᱟ, ᱞᱩᱛᱩᱨ ᱵᱟᱨᱭᱟ, ᱢᱚᱬᱮ ᱜᱚᱴᱟᱝ, ᱫᱟᱜ ᱥᱮᱫ ᱡᱚᱝ ᱦᱚᱨ, ᱨᱟᱪᱟ ᱦᱚᱨ᱾ ᱱᱚᱜᱼᱚᱭ ᱥᱟᱛᱴᱤ ᱵᱷᱩᱜᱟᱹᱜ ᱛᱮ ᱭᱩ ᱠᱷᱚᱞ ᱟᱨ ᱵᱟᱵᱟ ᱠᱷᱚᱞ ᱨᱮᱱᱟᱜ ᱚᱨᱥᱚᱝ ᱛᱮ, ᱚᱨᱚᱝ ᱛᱮ, ᱛᱤᱨᱭᱳ ᱡᱚᱲ ᱠᱟᱛᱮ ᱟᱵᱚ ᱨᱟᱦᱟ ᱵᱚᱱ, ᱟᱵᱚ ᱯᱚᱝᱲᱟ ᱨᱟᱦᱟ ᱵᱚᱱ ᱯᱟᱨᱪᱟᱣ ᱠᱟᱱᱛᱮ ᱨᱟᱦᱟ ᱤᱫᱤᱜ ᱠᱟᱱᱟ᱾ ᱱᱚᱣᱟ ᱜᱮ ᱥᱟᱹᱨᱤ ᱫᱷᱚᱨᱚᱢ ᱢᱩᱞ ᱛᱮᱛᱮᱫ ᱠᱟᱱᱟ᱾ ᱱᱚᱣᱟ ᱵᱮᱲᱦᱟᱭ ᱛᱮ ᱥᱟᱱᱟᱢ ᱦᱚᱲ ᱵᱚ ᱛᱟᱦᱮᱱᱟ᱾ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ, ᱡᱤᱣᱤ ᱨᱮᱱᱟᱜ ᱠᱟᱛᱷᱟ ᱛᱟᱦᱮᱱᱟᱵᱚᱱ᱾ ᱟᱨᱦᱚᱸ ᱮᱠᱮᱱ ᱫᱷᱚᱨᱚᱢ, ᱱᱚᱣᱟ ᱡᱚᱢᱥᱤᱢ ᱵᱤᱱᱛᱤ ᱨᱮᱱᱟᱜ ᱠᱟᱛᱷᱟ ᱞᱟᱹᱭ ᱞᱟᱹᱜᱤᱫ ᱟᱨᱦᱚᱸ ᱱᱚᱝᱠᱟᱱᱟᱜ ᱥᱚᱵᱷᱟ ᱵᱚᱱ ᱮᱨᱮᱧᱡᱽᱢᱮᱱᱴᱟ᱾ ᱮᱱᱦᱤᱞᱳᱜ ᱫᱚ ᱢᱚᱬᱮ ᱥᱤᱧ ᱢᱚᱬᱮ ᱧᱤᱫᱟᱹ ᱠᱷᱟᱹᱞᱤ ᱱᱚᱣᱟ ᱜᱮᱵᱚᱱ ᱛᱷᱩᱛᱤᱭᱟ᱾ ᱛᱮᱦᱮᱧ ᱫᱚ ᱟᱹᱰᱤ ᱱᱩᱠᱩ ᱟᱵᱚᱨᱮᱱ ᱢᱟᱹᱱᱤᱢᱟᱱ ᱢᱮᱱᱟᱜ ᱠᱚᱣᱟ᱾ ᱥᱟᱱᱟᱢ ᱦᱚᱲ ᱠᱚᱴᱷᱮᱱ ᱤᱧᱟᱹᱜ ᱥᱟᱹᱨᱤ ᱫᱷᱚᱨᱚᱢ ᱪᱟᱞ ᱠᱟᱛᱮ ᱱᱚᱣᱟ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮᱱᱟᱜ ᱛᱮᱛᱮᱫ ᱠᱟᱛᱷᱟ ᱠᱷᱟᱴᱚ ᱢᱟᱪᱷᱟᱛᱮ ᱢᱮᱱ ᱠᱟᱛᱮ ᱥᱟᱱᱟᱢ ᱠᱚᱴᱷᱮᱱ ᱤᱧᱟᱹᱜ ᱡᱤᱣᱤ ᱨᱮᱱᱟᱜ ᱥᱟᱹᱨᱤ ᱫᱷᱚᱨᱚᱢ ᱪᱟᱞ ᱠᱟᱛᱮ ᱱᱚᱣᱟ ᱠᱟᱛᱷᱟᱧ ᱢᱩᱪᱟᱹᱫ ᱮᱫ ᱛᱟᱵᱚᱱᱟ᱾ ᱡᱚᱦᱟᱨ, ᱜᱚᱸᱥᱟᱭ ᱢᱟᱨᱟᱝ ᱵᱩᱨᱩ, ᱥᱟᱱᱟᱢ ᱠᱚᱜᱮ ᱡᱚᱦᱟᱨ᱾